ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱟᱨ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱟᱹᱫᱤᱵᱟᱹᱥᱤ ᱠᱚᱣᱟᱜ ᱡᱚᱛᱚ ᱠᱷᱚᱱᱟᱜ ᱢᱟᱨᱟᱝ ᱠᱷᱚᱡᱽ ᱠᱟᱱ ᱛᱟᱠᱚᱣᱟ ᱥᱮ ᱢᱟᱝ ᱠᱟᱱᱟ ᱱᱤᱛᱚᱜ ᱚᱠᱛᱚ ᱨᱮ ᱫᱷᱚᱨᱚᱢ ᱠᱳᱰ᱾ ᱟᱨ ᱱᱚᱣᱟ ᱫᱷᱚᱨᱚᱢ ᱠᱳᱰ ᱵᱟᱵᱚᱫ ᱛᱮ ᱟᱭᱢᱟ ᱫᱷᱟᱣ, ᱟᱭᱢᱟ ᱴᱷᱟᱶ ᱨᱮ, ᱟᱭᱢᱟ ᱞᱮᱠᱟᱱᱟᱜ ᱠᱟᱛᱷᱟ ᱥᱟᱢᱟᱝ ᱨᱮ ᱦᱮᱡ ᱟᱠᱟᱱᱟ᱾ ᱢᱮᱱᱠᱷᱟᱱ ᱞᱟᱹᱠᱛᱤ ᱛᱚ ᱠᱟᱱᱟ ᱢᱤᱫᱴᱟᱝ ᱫᱷᱚᱨᱚᱢ ᱠᱳᱰ᱾ ᱟᱨ ᱱᱚᱣᱟ ᱵᱟᱵᱚᱫ ᱛᱮ ᱨᱟᱯᱟᱪᱟᱜ ᱛᱚᱸᱜᱮ ᱢᱮᱱᱟᱜ ᱟᱠᱟᱫᱟ᱾ ᱟᱨ ᱚᱱᱟ ᱛᱟᱞᱟ ᱨᱮᱜᱮ ᱟᱯᱱᱟᱨ ᱟᱯᱱᱟᱨᱟᱜ ᱡᱟᱦᱟᱸ ᱵᱤᱪᱟᱹᱨ ᱠᱟᱱᱟ, ᱚᱱᱟ ᱠᱚᱦᱚᱸ ᱠᱚ ᱥᱚᱫᱚᱨ ᱟᱠᱟᱫᱟ᱾ ᱢᱮᱱᱠᱷᱟᱱ ᱢᱤᱫ ᱵᱟᱨ ᱠᱟᱛᱷᱟ ᱵᱟᱝ ᱢᱮᱱ ᱨᱮᱦᱚᱸ ᱵᱟᱝ ᱜᱟᱱᱚᱜᱚᱜᱼᱟ᱾ ᱛᱤᱦᱤᱧ ᱞᱮᱠᱟᱱ ᱫᱤᱱ ᱨᱮ ᱫᱷᱚᱨᱚᱢ ᱱᱚᱝᱠᱟᱱ ᱢᱤᱫᱴᱟᱝ ᱦᱚᱨ ᱛᱮ ᱱᱤᱛᱚᱜ ᱮ ᱛᱟᱲᱟᱢ ᱟᱠᱟᱫᱟ ᱡᱮ ᱢᱟᱹᱱᱢᱤ ᱴᱷᱮᱱ ᱡᱚᱛᱚ ᱠᱷᱚᱱᱟᱜ ᱢᱟᱨᱟᱝ ᱢᱤᱫᱴᱟᱝ ᱠᱷᱚᱡᱽ ᱨᱮᱱᱟᱜ ᱱᱚᱣᱟ ᱫᱷᱚᱨᱚᱢ ᱡᱚᱛᱚ ᱦᱚᱲ ᱴᱷᱮᱱ ᱜᱮ ᱱᱤᱛ ᱵᱟᱥᱟ ᱩᱛᱟᱹᱨ ᱟᱠᱟᱱᱟ᱾ ᱟᱨ ᱡᱚᱛᱚ ᱠᱷᱚᱱᱟᱜ ᱢᱟᱨᱟᱝ ᱢᱤᱫᱴᱟᱝ ᱟᱱᱟᱴ ᱡᱟᱦᱟᱸ ᱛᱤᱱ ᱥᱤᱨᱡᱟᱹᱣ ᱟᱠᱟᱱᱟ, ᱢᱤᱫᱴᱟᱝ ᱫᱷᱚᱨᱚᱢ ᱨᱮ ᱡᱚᱠᱷᱚᱱ ᱢᱤᱫᱴᱟᱝ ᱢᱟᱹᱱᱢᱤ ᱯᱟᱹᱛᱭᱟᱹᱣ ᱦᱮᱡ ᱩᱛᱟᱹᱨ ᱟᱭᱟ, ᱩᱱᱤ ᱟᱫᱚ ᱚᱱᱟ ᱫᱷᱚᱨᱚᱢ ᱠᱷᱚᱱ ᱵᱟᱭ ᱥᱟᱦᱟ ᱫᱟᱲᱮᱭᱟᱜᱼᱟ, ᱚᱸᱰᱮ ᱠᱷᱚᱱᱟᱜ ᱚᱪᱚᱜ ᱜᱮ ᱵᱟᱭ ᱚᱪᱚᱜ ᱫᱟᱲᱮᱭᱟᱜᱼᱟ᱾ ᱱᱚᱣᱟ ᱟᱹᱰᱤ ᱵᱮᱥᱤᱵᱤᱞᱟᱱ ᱢᱤᱫᱴᱟᱝ ᱥᱟᱹᱨᱤ ᱠᱟᱛᱷᱟ ᱠᱟᱱᱟ᱾ ᱟᱨ ᱛᱤᱦᱤᱧ ᱚᱱᱟ ᱠᱷᱟᱹᱛᱤᱨ ᱛᱮᱜᱮ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱱᱚᱣᱟ ᱞᱟᱹᱲᱦᱟᱹᱭ ᱧᱮᱞ ᱧᱟᱢᱚᱜᱚᱜ ᱠᱟᱱᱟ᱾ ᱦᱟᱦᱟᱲᱟᱜ ᱨᱮᱱᱟᱜ ᱠᱟᱛᱷᱟ ᱱᱚᱰᱮ ᱟᱨᱦᱚᱸ ᱢᱤᱫᱴᱟᱝ, ᱛᱤᱱᱟᱹᱜ ᱜᱟᱱ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱚᱱᱟ ᱢᱩᱫᱽᱨᱮ ᱡᱟᱹᱥᱛᱤ ᱠᱟᱭᱛᱮ ᱱᱚᱣᱟ ᱞᱟᱹᱲᱦᱟᱹᱭ ᱠᱤᱱᱛᱩ ᱧᱮᱞᱚᱜᱚᱜ ᱠᱟᱱᱟ ᱥᱟᱱᱛᱟᱲ ᱦᱚᱯᱚᱱ ᱴᱷᱮᱱ᱾ ᱥᱟᱱᱛᱟᱲ ᱦᱚᱯᱚᱱ ᱜᱮ ᱯᱟᱞᱮᱱ ᱰᱷᱮᱨ ᱛᱮᱫ ᱥᱮ ᱡᱟᱹᱥᱛᱤ ᱛᱮᱫ ᱠᱚ ᱦᱟᱱᱛᱮ ᱱᱟᱛᱮ ᱟᱠᱟᱱᱟ, ᱡᱟᱹᱥᱛᱤ ᱛᱮᱫ ᱟᱭᱢᱟ ᱥᱮᱫ ᱟᱠᱟᱱᱟ ᱠᱚ, ᱦᱤᱨᱤᱡ ᱯᱟᱹᱥᱤᱨ ᱟᱠᱟᱱᱟ ᱠᱚ, ᱡᱟᱦᱟᱸ ᱠᱷᱟᱹᱛᱤᱨ ᱦᱚᱭᱛᱳ ᱢᱚᱱᱮ ᱨᱮᱱᱟᱜ ᱢᱤᱞ ᱵᱟᱹᱱᱩᱜ ᱟᱠᱟᱫᱟ, ᱟᱯᱱᱟᱨᱟᱜ ᱡᱟᱦᱟᱸ ᱟᱭᱰᱤᱭᱳᱞᱚᱡᱤ ᱠᱟᱱᱟ ᱱᱚᱣᱟ ᱴᱷᱟᱹᱣᱠᱟᱹ ᱵᱟᱹᱱᱩᱜ ᱟᱠᱟᱫᱟ, ᱡᱟᱦᱟᱸ ᱠᱷᱟᱹᱛᱤᱨ ᱱᱚᱣᱟ ᱨᱟᱯᱟᱪᱟᱜ ᱢᱤᱫ ᱞᱮᱛᱟᱲ ᱥᱤᱨᱡᱟᱹᱣ ᱟᱠᱟᱱᱟ᱾ ᱴᱷᱤᱠ ᱱᱚᱝᱠᱟ ᱜᱮ ᱟᱨᱦᱚᱸ ᱢᱤᱫᱴᱟᱝ ᱫᱷᱚᱨᱚᱢ ᱵᱟᱠᱷᱨᱟ ᱟᱹᱫᱤᱢ ᱠᱚᱣᱟᱜ, ᱟᱹᱫᱤᱵᱟᱹᱥᱤ ᱠᱚᱣᱟᱜ ᱞᱟᱲᱟᱣᱱᱟ ᱧᱮᱞ ᱧᱟᱢ ᱟᱠᱟᱱᱟ ᱠᱳᱞᱠᱟᱛᱟ ᱨᱮ᱾ ᱠᱳᱞᱠᱟᱛᱟ ᱨᱮ ᱱᱚᱣᱟ ᱵᱟᱵᱚᱛ ᱫᱩᱯᱲᱩᱵ ᱦᱩᱭ ᱟᱠᱟᱱᱟ, ᱜᱟᱞᱢᱟᱨᱟᱣ ᱠᱮᱫᱟ ᱠᱚ ᱡᱮ ᱟᱹᱫᱤᱢ ᱠᱚᱣᱟᱜ, ᱟᱹᱫᱤᱵᱟᱹᱥᱤ ᱠᱚᱣᱟᱜ ᱢᱤᱫᱴᱟᱝ ᱫᱷᱚᱨᱚᱢ ᱠᱳᱰ ᱱᱤᱦᱟᱹᱛᱤ ᱡᱟᱹᱨᱩᱲ ᱠᱟᱱᱟ, ᱮᱠᱟᱞ ᱡᱟᱹᱨᱩᱲ ᱠᱟᱱᱟ᱾ ᱢᱮᱱᱠᱷᱟᱱ ᱚᱠᱟᱴᱟᱜ ᱫᱷᱚᱨᱚᱢ? ᱢᱤᱫ ᱥᱮᱫ ᱥᱟᱱᱛᱟᱲ ᱢᱮᱱᱟᱜ ᱟᱠᱟᱫ ᱠᱚᱣᱟ ᱡᱟᱦᱟᱸᱭ ᱫᱚ ᱥᱟᱹᱨᱤ ᱫᱷᱚᱨᱚᱢ ᱠᱚ ᱠᱷᱚᱡᱚᱜᱚᱜ ᱠᱟᱱᱟ, ᱢᱤᱫ ᱥᱮᱫ ᱥᱟᱱᱛᱟᱲ ᱢᱮᱱᱟᱜ ᱟᱠᱟᱫ ᱠᱚᱣᱟ ᱥᱟᱨᱱᱟ ᱫᱷᱚᱨᱚᱢ ᱠᱚ ᱠᱷᱚᱡᱚᱜᱚᱜ ᱠᱟᱱᱟ, ᱠᱤᱪᱷᱩ ᱵᱤᱫᱤᱱ ᱫᱷᱚᱨᱚᱢ ᱠᱚ ᱠᱷᱚᱡᱚᱜᱚᱜ ᱠᱟᱱᱟ᱾ ᱱᱚᱝᱠᱟ ᱠᱟᱛᱮᱫ ᱟᱭᱢᱟ ᱦᱟᱱᱛᱮ ᱱᱟᱛᱮ ᱢᱮᱱᱟᱜ ᱟᱠᱟᱫ ᱠᱚᱣᱟ ᱟᱹᱫᱤᱢ ᱠᱚ᱾ ᱟᱨᱦᱚᱸ ᱮᱴᱟᱜ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ ᱡᱟᱦᱟᱸᱭ, ᱩᱱᱠᱩ ᱦᱚᱸ ᱟᱠᱚ ᱡᱟᱦᱟᱸ ᱨᱮ ᱯᱟᱹᱛᱭᱟᱹᱣ ᱢᱮᱱᱟᱜ ᱟᱠᱟᱫ ᱛᱟᱠᱚᱣᱟ, ᱚᱠᱚᱭᱟᱜ ᱫᱚ ᱥᱟᱨᱱᱟ ᱨᱮ ᱯᱟᱹᱛᱭᱟᱹᱣ ᱢᱮᱱᱟᱜ ᱟᱠᱟᱫ ᱛᱟᱭᱟ, ᱜᱳᱸᱰ ᱠᱚᱣᱟᱜ ᱡᱟᱦᱟᱸ ᱫᱷᱚᱨᱚᱢ ᱠᱟᱱᱟ ᱚᱱᱟ ᱨᱮ ᱩᱱᱠᱩᱣᱟᱜ ᱯᱟᱹᱛᱭᱟᱹᱣ ᱢᱮᱱᱟᱜ ᱟᱠᱟᱫ ᱛᱟᱠᱚᱣᱟ᱾ ᱛᱚ ᱱᱚᱜᱼᱚᱝᱠᱟ ᱵᱷᱟᱵᱽᱛᱮ ᱦᱟᱹᱴᱤᱧ ᱢᱮᱱᱟᱜ ᱟᱠᱟᱫ ᱠᱚᱣᱟ ᱥᱮ ᱦᱟᱹᱴᱤᱧ ᱩᱛᱟᱹᱨ ᱟᱠᱟᱱᱟ ᱠᱚ ᱛᱤᱦᱤᱧ᱾ ᱵᱟᱝ ᱫᱚ ᱟᱯᱱᱟᱨ ᱛᱮᱜᱮ ᱦᱟᱹᱴᱤᱧ ᱦᱩᱭ ᱟᱠᱟᱱ, ᱵᱟᱝ ᱫᱚ ᱨᱟᱡᱽᱟᱹᱨᱤ ᱦᱚᱲ ᱜᱮᱭ ᱦᱟᱹᱴᱤᱧ ᱟᱠᱟᱫ ᱢᱮ᱾ ᱪᱮᱫᱟᱜ ᱥᱮ ᱠᱩᱠᱞᱤ ᱟᱹᱰᱤ ᱫᱷᱟᱣ ᱱᱚᱣᱟ ᱦᱮᱡ ᱜᱚᱫᱚᱜᱚᱜ ᱜᱮᱭᱟ, ᱟᱭᱢᱟ ᱦᱚᱲᱟᱜ ᱢᱮᱱ ᱠᱟᱱᱟ ᱡᱮ ᱵᱟᱝᱢᱟ ᱨᱟᱡᱽᱟᱹᱨᱤ ᱟᱹᱜᱩᱣᱟᱹᱱ ᱠᱚᱣᱟᱜ ᱱᱚᱣᱟ ᱟᱹᱰᱤ ᱢᱟᱨᱟᱝ ᱢᱤᱫᱴᱟᱝ ᱯᱷᱟᱭᱫᱟ ᱡᱮ ᱟᱹᱫᱤᱵᱟᱹᱥᱤ ᱠᱚ ᱵᱟᱝ ᱡᱩᱢᱤᱫ ᱦᱚᱪᱚ ᱠᱚ ᱨᱮᱱᱟᱜ, ᱟᱹᱫᱤᱵᱟᱹᱥᱤ ᱠᱚ ᱦᱟᱹᱴᱤᱧ ᱠᱟᱠᱚ ᱨᱮᱱᱟᱜ᱾ ᱮᱱᱛᱮ ᱠᱷᱟᱱ ᱚᱱᱟ ᱜᱮ ᱠᱤ ᱥᱟᱹᱨᱤᱭᱟ? ᱱᱚᱣᱟ ᱟᱭᱢᱟ ᱠᱤᱪᱷᱩ ᱠᱩᱠᱞᱤ ᱢᱮᱱᱟᱜ ᱟᱠᱟᱫᱟ, ᱢᱮᱱᱠᱷᱟᱱ ᱠᱳᱞᱠᱟᱛᱟ ᱨᱮ ᱡᱟᱦᱟᱸ ᱜᱟᱯᱟᱞᱢᱟᱨᱟᱣ ᱦᱩᱭᱱᱟ, ᱱᱚᱣᱟ ᱜᱟᱯᱟᱞᱢᱟᱨᱟᱣ ᱨᱮ ᱟᱭᱢᱟ ᱢᱟᱹᱱᱟᱱ ᱦᱚᱲ ᱠᱚ ᱛᱟᱦᱮᱸ ᱠᱟᱱᱟ, ᱟᱭᱢᱟ ᱜᱚᱱᱚᱴᱷᱚᱱ ᱨᱮᱱ ᱟᱹᱜᱩᱣᱟᱹᱱ ᱠᱚ ᱥᱮᱴᱮᱨ ᱞᱮᱱᱟ, ᱟᱨ ᱩᱱᱠᱩ ᱠᱚᱣᱟᱜ ᱢᱮᱱ ᱚᱸᱰᱮ ᱡᱮ ᱵᱟᱝᱢᱟ ᱟᱹᱫᱤᱵᱟᱹᱥᱤ ᱠᱚᱣᱟᱜ ᱞᱟᱹᱜᱤᱫ ᱫᱚ ᱟᱹᱫᱤᱵᱟᱹᱥᱤ ᱫᱷᱚᱨᱚᱢ ᱠᱳᱰ ᱞᱟᱹᱠᱛᱤ ᱠᱟᱱᱟ᱾ ᱟᱸᱡᱚᱢᱟᱵᱚᱱ ᱪᱮᱫ ᱮ ᱢᱮᱱ ᱠᱟᱫᱟ ᱱᱤᱛᱭᱟᱱᱚᱱᱫᱚ ᱦᱮᱢᱵᱨᱚᱢ, ᱢᱮᱱᱫᱚ ᱥᱮᱫᱟᱭ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱦᱮᱸ ᱠᱟᱱᱟ, ᱚᱱᱟ ᱨᱮᱱ ᱫᱤᱥᱚᱢ ᱯᱟᱨᱜᱟᱱᱟᱭ ᱛᱟᱦᱮᱸ ᱠᱟᱱ ᱛᱟᱦᱮᱸᱫ᱾ ᱱᱤᱛᱚᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱡ ᱵᱷᱮᱜᱟᱨ ᱛᱮ ᱢᱤᱫᱴᱟᱝ ᱮ ᱵᱮᱱᱟᱣ ᱟᱠᱟᱫᱟ, ᱚᱱᱟ ᱨᱮᱱ ᱦᱚᱸ ᱟᱡ ᱯᱟᱨᱜᱟᱱᱟ ᱠᱟᱱᱟᱭ᱾ ᱟᱸᱡᱚᱢᱟᱵᱚᱱ ᱪᱮᱫ ᱮ ᱢᱮᱱ ᱟᱠᱟᱫᱟ᱾ ᱫᱩᱯᱲᱩᱵ ᱫᱚ ᱦᱩᱭᱱᱟ ᱵᱟᱹᱵᱩ, ᱤᱧᱟᱹᱜ ᱧᱩᱛᱩᱢ ᱫᱚ ᱦᱩᱭᱩᱜ ᱠᱟᱱᱟ ᱱᱤᱛᱭᱟᱱᱚᱱᱫᱚ ᱦᱮᱢᱵᱨᱚᱢ, ᱫᱤᱥᱚᱢ ᱯᱟᱨᱜᱟᱱᱟ ᱠᱟᱹᱱᱟᱹᱧ᱾ ᱟᱫᱚ ᱱᱚᱰᱮ ᱫᱩᱯᱲᱩᱵ ᱫᱚ ᱦᱩᱭ ᱞᱮᱱᱟ ᱛᱮᱦᱮᱧ ᱢᱤᱫᱴᱮᱱ ᱫᱷᱚᱨᱚᱢ ᱠᱳᱰ ᱪᱮᱛᱟᱱ ᱨᱮ, ᱫᱷᱚᱨᱚᱢ ᱠᱳᱰ ᱪᱮᱛᱟᱱ ᱨᱮ ᱟᱹᱰᱤ ᱵᱮᱥᱤ ᱜᱳᱞᱢᱟᱞ ᱪᱟᱞᱟᱜ ᱠᱟᱱᱟ᱾ ᱱᱚᱰᱮ ᱵᱟᱵᱚ ᱵᱩᱡᱷᱟᱹᱣ ᱫᱟᱲᱮᱭᱟᱜ ᱠᱟᱱᱟ ᱜᱚᱵᱷᱢᱮᱱᱴᱟᱜ ᱪᱮᱫ ᱤᱪᱪᱷᱟᱹ ᱠᱟᱱᱟ᱾ ᱜᱚᱵᱷᱢᱮᱱᱴᱟᱜ ᱤᱪᱪᱷᱟᱹ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮ ᱟᱹᱫᱤᱵᱟᱹᱥᱤ ᱵᱟᱹᱧ ᱫᱚᱦᱚ ᱠᱚᱣᱟ᱾ ᱟᱫᱚ ᱱᱤᱛᱚᱜ ᱫᱚ ᱱᱚᱝᱠᱟᱱ ᱠᱳᱰ ᱫᱚᱦᱚ ᱦᱩᱭᱩᱜ ᱛᱟᱵᱚᱱᱟ ᱚᱠᱟᱛᱮ ᱟᱹᱫᱤᱵᱟᱹᱥᱤ ᱵᱟᱧᱪᱟᱣ ᱵᱚ ᱛᱟᱦᱮᱱᱟ᱾ ᱟᱡ ᱫᱚ ᱞᱟᱹᱭ ᱦᱚᱪᱚ ᱥᱮ, ᱟᱡ ᱫᱚ ᱚᱠᱟᱭ ᱢᱚᱱᱮ ᱠᱟᱫᱟ ᱜᱚᱵᱷᱢᱮᱱᱴ ᱫᱚ ᱟᱭᱟᱜ ᱠᱟᱹᱢᱤ ᱠᱟᱹᱢᱤ ᱠᱟᱱᱟᱭ, ᱢᱮᱱᱠᱷᱟᱱ ᱩᱱᱤ ᱥᱟᱶ ᱡᱟᱛᱮ ᱱᱟᱥᱮᱱᱟᱜ ᱦᱚᱸ ᱜᱚᱲᱚ ᱟᱞᱚᱭ ᱧᱟᱢ ᱢᱟ, ᱩᱱᱤ ᱵᱚ ᱵᱤᱨᱳᱫᱷᱮ ᱢᱟ, ᱡᱮ ᱪᱟᱵᱟ ᱨᱮᱭᱟᱜ ᱮᱢ ᱪᱮᱥᱴᱟᱭᱮᱫᱟ, ᱟᱞᱮ ᱫᱚ ᱚᱦᱚᱢ ᱪᱟᱵᱟ ᱠᱮᱞᱮᱭᱟ᱾ ᱥᱤᱫᱩ ᱠᱟᱹᱱᱦᱩ ᱵᱟᱠᱚ ᱪᱟᱵᱟ ᱦᱚᱪᱚ ᱟᱠᱟᱫ ᱞᱮᱭᱟ, ᱫᱟᱲᱮ ᱠᱚ ᱮᱢ ᱦᱚᱴᱚ ᱠᱟᱜ ᱞᱮᱭᱟ᱾ ᱟᱞᱮ ᱦᱚᱸ ᱚᱱᱟ ᱫᱟᱲᱮ ᱩᱫᱩᱜ ᱠᱟᱛᱮ ᱟᱞᱮ ᱱᱚᱣᱟ ᱟᱹᱫᱤᱵᱟᱹᱥᱤ ᱱᱚᱰᱮ ᱵᱷᱟᱨᱚᱛ ᱫᱤᱥᱚᱢ ᱨᱮᱱ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱡᱚᱛᱚ ᱡᱤᱭᱟᱹᱲ ᱞᱮ ᱫᱚᱦᱚ ᱠᱚᱣᱟ, ᱚᱱᱟ ᱞᱟᱹᱜᱤᱫ ᱜᱮ ᱢᱤᱫᱴᱮᱱ ᱢᱤᱴᱤᱝ ᱦᱩᱭᱱᱟ᱾ ᱠᱳᱰ ᱫᱚ ᱵᱟᱝ ᱠᱟᱱᱟ, ᱚᱱᱟ ᱫᱚ ᱫᱷᱚᱨᱚᱢ ᱨᱮᱭᱟᱜ ᱧᱩᱛᱩᱢ ᱠᱟᱱ ᱛᱟᱢᱟ ᱱᱚᱰᱮᱱᱟᱜ ᱞᱳᱠᱮᱞ᱾ ᱡᱮ ᱱᱚᱰᱮ ᱫᱚ ᱟᱢ ᱫᱚ ᱱᱤᱛᱚᱜ ᱫᱚᱞᱮ ᱢᱮᱛᱟᱢ ᱠᱟᱱᱟ ᱡᱮ ᱚᱡᱳᱫᱽᱫᱷᱟ ᱫᱚ ᱟᱛᱳ ᱨᱮᱫᱚ ᱟᱡ ᱡᱚᱠᱷᱚᱱ ᱥᱟᱞᱠᱷᱟᱱ ᱠᱚ ᱢᱮᱛᱟᱭᱟ ᱥᱮ ᱪᱤᱞᱤ ᱠᱚ ᱧᱩᱛᱩᱢ ᱠᱟᱣᱫᱮᱭᱟ, ᱟᱛᱳ ᱵᱟᱵᱚ ᱞᱟᱹᱭ ᱠᱮᱭᱟ᱾ ᱢᱮᱱᱠᱷᱟᱱ ᱟᱛᱳ ᱨᱮᱭᱟᱜ ᱧᱩᱛᱩᱢ ᱡᱩᱫᱤ ᱩᱱᱤ ᱥᱟᱞᱠᱷᱩ ᱛᱟᱭ, ᱥᱟᱞᱠᱷᱩ ᱛᱮᱜᱮ ᱟᱛᱳ ᱨᱮᱫᱚ ᱜᱚᱴᱟ ᱟᱱᱟ, ᱚᱠᱚᱭ ᱦᱚᱸ ᱵᱟᱠᱚ ᱞᱟᱹᱭᱟ ᱱᱩᱭ ᱥᱟᱞᱠᱷᱟᱱ ᱫᱚ᱾ ᱟᱵᱚ ᱫᱚ ᱥᱟᱞᱠᱷᱟᱱ ᱵᱚ ᱵᱟᱰᱟᱭᱟ, ᱡᱷᱚᱛᱚ ᱵᱚ ᱵᱟᱰᱟᱭ ᱛᱮ ᱛᱮᱦᱮᱧ ᱫᱚ ᱥᱟᱞᱠᱷᱟᱱ ᱵᱚ ᱞᱟᱹᱭ ᱠᱟᱱᱟ᱾ ᱚᱱᱠᱟᱜᱮ ᱟᱵᱚ ᱫᱷᱚᱨᱚᱢ ᱠᱳᱰ ᱦᱚᱸ ᱚᱲᱟᱜ ᱨᱮᱭᱟᱜ ᱚᱠᱟ ᱧᱩᱛᱩᱢ ᱢᱮᱱᱟᱜᱼᱟ, ᱚᱱᱟ ᱧᱩᱛᱩᱢ ᱫᱚ ᱵᱟᱹᱧ ᱢᱮᱛᱟᱢ ᱠᱟᱱ ᱫᱚ, ᱟᱢ ᱫᱚ ᱚᱲᱟᱜ ᱨᱮᱭᱟᱜ ᱧᱩᱛᱩᱢ ᱪᱮᱫᱟᱜ ᱵᱟᱢ ᱦᱚᱦᱚᱣᱟᱭᱟ? ᱚᱠᱚᱭ ᱠᱚᱪᱚ ᱯᱟᱪᱮ ᱵᱚᱠᱚᱢ ᱵᱟᱹᱦᱩ ᱛᱟᱠᱚ ᱢᱮᱱᱟᱜ ᱠᱚ, ᱩᱱᱠᱩ ᱫᱚ ᱟᱢᱟᱜ ᱧᱩᱛᱩᱢ ᱞᱟᱹᱭ ᱜᱮ ᱵᱟᱠᱚ ᱞᱟᱹᱭᱟ, ᱮᱴᱟᱜ ᱧᱩᱛᱩᱢ ᱛᱮᱜᱮ ᱠᱚ ᱦᱚᱦᱚᱭᱟ᱾ ᱛᱟᱨᱯᱚᱨᱮ ᱟᱫᱚ ᱵᱟᱠᱚ ᱦᱚᱦᱚ ᱫᱟᱲᱮᱭᱟᱜᱼᱟ᱾ ᱚᱱᱠᱟ ᱜᱮ ᱠᱤᱱᱛᱩ ᱡᱩᱫᱤ ᱥᱟᱢᱚᱜᱽᱨᱤᱠ ᱠᱚ ᱧᱮᱧᱟᱢ ᱠᱟᱱᱟ, ᱵᱷᱟᱨᱚᱛ ᱫᱤᱥᱚᱢ ᱨᱮ ᱡᱷᱚᱛᱚ ᱜᱮ ᱚᱱᱟ ᱧᱩᱛᱩᱢ ᱛᱮᱠᱚ ᱵᱟᱰᱟᱭ ᱢᱟ, ᱚᱱᱠᱟᱱᱟᱜ ᱵᱚᱱ ᱧᱟᱢ ᱠᱷᱟᱱ ᱡᱷᱚᱛᱚ ᱦᱚᱲᱟᱜ ᱢᱚᱛ ᱦᱟᱛᱟᱣ ᱠᱟᱛᱮ ᱜᱮ ᱧᱩᱛᱩᱢ ᱫᱚ ᱞᱟᱹᱭ ᱦᱩᱭᱩᱜᱼᱟ᱾ ᱱᱚᱝᱠᱟ ᱤᱧᱟᱹᱜ ᱚᱲᱟᱜ ᱨᱮ ᱤᱧ ᱫᱚ ᱚᱠᱚᱭ ᱦᱚᱸ ᱵᱟᱠᱚ ᱦᱚᱦᱚᱣᱟᱹᱧ ᱛᱮ, ᱵᱟᱠᱚ ᱧᱩᱛᱩᱢᱤᱧ ᱛᱮ, ᱵᱟᱲᱮ ᱦᱟᱲᱟᱢᱟᱜ ᱧᱩᱛᱩᱢ ᱠᱟᱱᱟ, ᱵᱟᱠᱚ ᱧᱩᱛᱩᱢᱤᱧ ᱛᱮ ᱱᱮᱛᱟᱨ ᱫᱚᱠᱚ ᱧᱩᱛᱩᱢ ᱠᱟᱣᱫᱤᱧᱟ ᱡᱟᱦᱟᱱᱟᱜ ᱜᱮ᱾ ᱟᱫᱚ ᱚᱱᱟ ᱧᱩᱛᱩᱢ ᱜᱮ ᱜᱚᱴᱟᱧ ᱞᱟᱹᱭ ᱟᱹᱪᱩᱨᱟ, ᱱᱚᱛᱮ ᱵᱟᱠᱚ ᱵᱟᱲᱟᱭᱟ ᱫᱤᱥᱚᱢ ᱦᱚᱲ ᱫᱚ᱾ ᱚᱱᱟᱛᱮ ᱫᱤᱥᱚᱢ ᱦᱚᱲ ᱵᱩᱡᱷᱟᱹᱣ ᱠᱟᱛᱮ, ᱫᱤᱥᱚᱢ ᱦᱚᱲ ᱢᱤᱫᱴᱮᱱ ᱫᱤᱥᱚᱢ ᱦᱚᱲ ᱟᱛᱮ ᱜᱮ ᱱᱚᱣᱟ ᱡᱟᱹᱛ ᱫᱚ, ᱟᱹᱫᱤᱵᱟᱹᱥᱤ ᱫᱚ ᱠᱷᱟᱹᱞᱤ ᱱᱚᱰᱮ ᱥᱟᱞᱠᱷᱟᱱ ᱢᱩᱨᱢᱩᱣᱟᱜ ᱥᱮ ᱵᱮᱝᱜᱚᱞ ᱥᱮ ᱡᱷᱟᱲᱠᱷᱚᱸᱰ ᱥᱮ ᱩᱲᱤᱥᱥᱟ ᱟᱛᱮ ᱫᱚ ᱵᱟᱝ ᱠᱟᱱᱟ᱾ ᱟᱹᱫᱤᱵᱟᱹᱥᱤ ᱫᱚ ᱜᱚᱴᱟ ᱵᱷᱟᱨᱚᱛ ᱫᱤᱥᱚᱢ ᱨᱮ ᱢᱮᱱᱟᱜ ᱠᱚᱣᱟ᱾ ᱡᱚᱛᱚ ᱟᱹᱫᱤᱵᱟᱹᱥᱤ ᱵᱚᱭᱦᱟ ᱟᱠᱚᱣᱟᱜ ᱡᱚᱛᱚ ᱠᱚᱛᱮ ᱚᱠᱟ ᱵᱚ ᱜᱚᱴᱟᱭᱟ, ᱚᱱᱟ ᱜᱮ ᱦᱩᱭᱩᱜ ᱢᱟ᱾ ᱟᱡ ᱜᱮ ᱡᱩᱫᱤ ᱢᱚᱱᱮᱭᱮᱫ ᱠᱷᱟᱱᱮ, ᱚᱠᱟᱭ ᱜᱚᱴᱟᱭ ᱢᱚᱱᱮ ᱠᱟᱫᱟ, ᱛᱟᱦᱞᱮ ᱦᱤᱡᱩᱜ ᱢᱟᱭ, ᱫᱩᱲᱩᱵ ᱠᱟᱱ ᱫᱚᱵᱚ, ᱚᱱᱟ ᱫᱩᱲᱩᱵ ᱨᱮ ᱦᱤᱡᱩᱜ ᱢᱟᱭ, ᱦᱮᱡ ᱠᱟᱛᱮ ᱟᱨ ᱟᱡ ᱜᱮ ᱵᱟᱠᱷᱟᱱ ᱦᱚᱦᱚᱭ ᱢᱟ, ᱦᱚᱦᱚ ᱠᱟᱛᱮ ᱵᱚ ᱪᱟᱞᱟᱜ ᱛᱮᱵᱚ ᱵᱩᱡᱷᱟᱹᱣ ᱮᱭᱟ᱾ ᱟᱨ ᱨᱟᱜᱮ ᱨᱩᱥᱩ ᱫᱚ ᱵᱟᱝ ᱠᱟᱱᱟ᱾ ᱩᱱᱤ ᱫᱚ ᱟᱡ ᱢᱚᱱᱮ ᱛᱮᱫᱚ ᱴᱷᱤᱠ ᱜᱮ ᱵᱩᱡᱷᱟᱹᱣ ᱮᱫᱟᱭ ᱡᱮ ᱤᱧᱟᱹᱜ ᱧᱩᱛᱩᱢ ᱫᱚ ᱱᱚᱣᱟ ᱠᱟᱱᱟ, ᱟᱫᱚ ᱟᱛᱳ ᱨᱮ ᱡᱷᱚᱛᱚ ᱠᱚ ᱦᱚᱦᱚᱣᱟᱹᱧ ᱠᱷᱟᱱ ᱡᱚᱛᱚ ᱫᱩᱱᱤᱭᱟᱹ ᱜᱮᱠᱚ ᱵᱟᱲᱟᱭᱟ, ᱚᱱᱠᱟ ᱫᱚ ᱵᱟᱝ ᱠᱟᱱᱟ᱾ ᱫᱩᱱᱤᱭᱟᱹ ᱫᱚᱠᱚ ᱵᱟᱲᱟᱭᱟ, ᱚᱱᱟ ᱧᱩᱛᱩᱢ ᱛᱮᱜᱮ ᱫᱩᱱᱤᱭᱟᱹ ᱫᱚ ᱞᱟᱹᱞᱟᱹᱭ ᱦᱩᱭᱩᱜᱼᱟ᱾ ᱫᱩᱱᱤᱭᱟᱹ ᱴᱷᱮᱱ ᱫᱚ ᱟᱢᱟᱜ ᱚᱲᱟᱜ ᱨᱮ ᱧᱩᱛᱩᱢ ᱪᱮᱫ, ᱵᱩᱲᱦᱤ ᱵᱟᱹᱦᱩ ᱪᱮᱫ ᱠᱚ ᱦᱚᱦᱚᱣᱟᱢᱟᱭ, ᱚᱱᱟ ᱧᱩᱛᱩᱢ ᱞᱟᱹᱭ ᱠᱟᱛᱮ ᱫᱚ ᱫᱩᱱᱤᱭᱟᱹ ᱦᱚᱲ ᱫᱚ ᱵᱟᱠᱚ ᱵᱩᱡᱷᱟᱹᱣᱟ᱾ ᱚᱱᱟ ᱨᱮᱭᱟᱜ ᱜᱮ ᱱᱚᱰᱮ ᱫᱚ ᱢᱤᱴᱤᱝ ᱦᱩᱭᱮᱱ ᱛᱟᱞᱮᱭᱟ, ᱡᱮ ᱡᱟᱦᱟᱸ ᱫᱚ ᱚᱱᱠᱟ ᱫᱚᱠᱚ ᱞᱟᱹᱭ ᱜᱮᱭᱟ, ᱟᱹᱰᱤ ᱦᱚᱲ ᱵᱟᱵᱚ ᱵᱩᱡᱷᱟᱹᱣ ᱠᱟᱫᱟ᱾ ᱤᱧᱟᱹᱜ ᱧᱩᱛᱩᱢ ᱫᱚ ᱱᱚᱣᱟ ᱛᱮᱜᱮ ᱡᱷᱚᱛᱚ ᱦᱚᱲ ᱠᱚ ᱵᱩᱡᱷᱟᱹᱣᱤᱧ ᱠᱟᱱᱟ᱾ ᱡᱷᱚᱛᱚ ᱦᱚᱲ ᱞᱟᱹᱭ ᱛᱮ ᱟᱡ ᱜᱮ ᱡᱩᱫᱤ ᱟᱭᱟᱜ ᱚᱲᱟᱜ ᱥᱮ ᱟᱛᱳ ᱜᱮ ᱵᱩᱡᱷᱟᱹᱣᱟᱭ, ᱚᱸᱰᱮ ᱫᱚ ᱦᱩᱭᱩᱜ ᱠᱟᱱᱟ᱾ ᱡᱷᱚᱛᱚ ᱦᱚᱲ ᱞᱟᱹᱭᱛᱮ ᱱᱤᱛᱚᱜ ᱫᱚ ᱱᱚᱝᱠᱟᱱᱟᱜ ᱠᱮᱥ ᱠᱟᱱᱟ ᱱᱚᱣᱟ ᱫᱚ, ᱜᱚᱴᱟ ᱵᱷᱟᱨᱚᱛ ᱫᱤᱥᱚᱢ ᱨᱮ ᱛᱤᱱᱟᱹᱜ ᱜᱟᱱ ᱠᱚᱬ ᱠᱚᱬ ᱨᱮ ᱟᱹᱫᱤᱵᱟᱹᱥᱤ ᱢᱮᱱᱟᱜ ᱠᱚᱣᱟ, ᱡᱷᱚᱛᱚ ᱦᱚᱲ ᱠᱚ ᱵᱩᱡᱷᱟᱹᱣ ᱢᱟ᱾ ᱟᱨ ᱚᱱᱟ ᱦᱚᱲ ᱦᱚᱦᱚ ᱛᱮ ᱨᱟᱹᱥᱠᱟᱹ ᱠᱚ ᱵᱩᱡᱷᱟᱹᱣ ᱢᱟ᱾ ᱟᱨ ᱚᱱᱟ ᱧᱩᱛᱩᱢ ᱫᱚ ᱢᱮᱱᱟᱜ ᱛᱟᱢ ᱫᱚ, ᱚᱱᱟ ᱧᱩᱛᱩᱢ ᱪᱮᱫᱟᱜ ᱨᱟᱹᱥᱠᱟᱹ ᱫᱚ ᱵᱟᱢ ᱵᱩᱡᱷᱟᱹᱣᱟ? ᱡᱩᱫᱤ ᱢᱮᱱᱟᱜ ᱠᱷᱟᱱ, ᱚᱱᱟ ᱵᱚ ᱯᱟᱸᱡᱟ ᱧᱟᱢᱟ ᱟᱨ ᱚᱱᱟ ᱛᱮᱜᱮ ᱵᱚ ᱦᱚᱦᱚᱜᱼᱟ᱾ ᱮᱱᱛᱮ ᱠᱷᱟᱱ ᱟᱸᱡᱚᱢ ᱠᱮᱫᱟ ᱵᱚᱱ ᱪᱮᱫ ᱮ ᱢᱮᱱ ᱠᱮᱫᱟ, ᱟᱨ ᱱᱚᱣᱟ ᱵᱟᱵᱚᱫ ᱛᱮᱜᱮ ᱨᱚᱯᱚᱲ ᱦᱚᱸ ᱦᱩᱭᱩᱜᱚᱜᱼᱟ᱾ ᱡᱩᱫᱤᱭᱳ ᱱᱚᱰᱮ ᱢᱤᱫᱴᱟᱝ ᱫᱟᱹᱭᱠᱟᱹ ᱱᱚᱰᱮ ᱥᱟᱢᱟᱝ ᱥᱚᱫᱚᱨ ᱟᱠᱟᱫᱟᱭ ᱡᱮ ᱢᱤᱫ ᱦᱚᱲᱟᱜ ᱧᱩᱛᱩᱢ ᱡᱟᱦᱟᱸ ᱠᱟᱱ ᱛᱟᱭᱟ, ᱫᱤᱥᱚᱢ ᱨᱮᱱ ᱦᱚᱲ ᱫᱚ ᱦᱚᱭᱛᱳ ᱚᱱᱟ ᱧᱩᱛᱩᱢ ᱛᱮᱜᱮ ᱠᱚ ᱩᱨᱩᱢᱮᱭᱟ, ᱢᱮᱱᱠᱷᱟᱱ ᱟᱹᱛᱩ ᱚᱲᱟᱜ ᱨᱮᱱ ᱦᱚᱲ ᱫᱚ ᱚᱱᱟ ᱧᱩᱛᱩᱢ ᱵᱟᱝ ᱠᱟᱛᱮ ᱱᱟᱥᱮᱱᱟᱜ ᱵᱷᱮᱜᱟᱨ ᱛᱮᱠᱚ ᱦᱚᱦᱚᱣᱟᱭᱟ᱾ ᱢᱮᱱᱠᱷᱟᱱ ᱱᱚᱣᱟ ᱦᱚᱸ ᱢᱤᱫᱴᱟᱝ ᱠᱟᱛᱷᱟ ᱠᱟᱱᱟ, ᱚᱱᱟ ᱫᱚ ᱫᱩᱞᱟᱹᱲ ᱛᱮᱠᱚ ᱦᱚᱦᱚᱣᱟᱭᱟ᱾ ᱚᱱᱟ ᱠᱷᱚᱱᱟᱜ ᱟᱥᱚᱞ ᱧᱩᱛᱩᱢ ᱡᱟᱦᱟᱸ ᱠᱟᱱ ᱛᱟᱭᱟ, ᱚᱱᱟ ᱟᱥᱚᱞ ᱧᱩᱛᱩᱢ ᱜᱮ ᱱᱟᱥᱮᱱᱟᱜ ᱥᱤᱵᱤᱞ ᱥᱚᱲᱚᱢ ᱧᱚᱜ ᱠᱟᱛᱮ ᱟᱨ ᱵᱟᱠᱷᱟᱱ ᱱᱟᱥᱮᱱᱟᱜ ᱦᱟᱲᱦᱟᱫ ᱧᱚᱜ ᱠᱟᱛᱮ, ᱪᱟᱦᱮ ᱫᱩᱞᱟᱹᱲ ᱛᱮ ᱦᱩᱭ ᱦᱚᱪᱚᱱᱤᱡ, ᱪᱟᱦᱮ ᱨᱟᱹᱜᱤ ᱛᱮ ᱦᱩᱭ ᱦᱚᱪᱚᱱᱤᱡ, ᱩᱱᱤ ᱠᱚ ᱦᱚᱦᱚᱣᱟᱭᱟ᱾ ᱴᱷᱤᱠ ᱱᱚᱜᱼᱚ ᱱᱚᱣᱟ ᱫᱟᱹᱭᱠᱟᱹ ᱚᱠᱟ ᱴᱷᱮᱱ ᱪᱚᱝ ᱵᱟᱝ ᱵᱟᱹᱭᱥᱟᱹᱜ ᱠᱟᱱ ᱞᱮᱠᱟ ᱢᱚᱱᱮ ᱦᱩᱭᱩᱜᱚᱜ ᱠᱟᱱᱟ᱾ ᱢᱮᱱᱠᱷᱟᱱ ᱮᱱ ᱨᱮᱦᱚᱸ ᱨᱚᱯᱚᱲᱟᱵᱚᱱ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮᱭᱟ ᱢᱚᱛᱤᱞᱟᱞ ᱥᱚᱨᱮᱱ, All India Adivasi Coordination Committee ᱨᱮᱱ ᱥᱮᱠᱨᱮᱴᱟᱨᱤ ᱥᱟᱶᱨᱮ ᱢᱮᱱᱟᱭ ᱠᱟᱫᱮᱭᱟ᱾ ᱨᱚᱯᱚᱲᱟᱵᱚᱱ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱜᱮ, ᱥᱟᱹᱜᱩᱱ᱾ ᱮᱠᱟᱞ, ᱮᱱᱛᱮ ᱠᱷᱟᱱ ᱢᱚᱛᱤᱞᱟᱞ ᱜᱚᱢᱠᱮ, ᱱᱚᱣᱟ ᱡᱟᱦᱟᱸ ᱟᱯᱮᱭᱟᱜ ᱜᱟᱯᱟᱞᱢᱟᱨᱟᱣ ᱦᱩᱭ ᱟᱠᱟᱱᱟ, ᱱᱚᱣᱟ ᱜᱟᱯᱟᱞᱢᱟᱨᱟᱣ ᱨᱮ ᱡᱚᱛᱚ ᱠᱷᱚᱱ ᱢᱟᱨᱟᱝ ᱟᱯᱮᱭᱟᱜ ᱠᱷᱚᱡᱽ ᱪᱮᱫ? ᱟᱹᱫᱤᱵᱟᱹᱥᱤ ᱫᱷᱚᱨᱚᱢ ᱠᱳᱰ ᱜᱮ? ᱡᱚᱦᱟᱨ ᱜᱮ᱾ ᱟᱞᱮ ᱫᱚ ᱢᱩᱞᱚᱛᱚ ᱞᱮ ᱠᱷᱚᱡᱚᱜ ᱠᱟᱱᱟ ᱟᱵᱚ ᱥᱟᱱᱛᱟᱲ ᱢᱚᱛᱚᱭᱟᱜ ᱫᱚ ᱵᱟᱝ, ᱜᱚᱴᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱡᱚᱛᱚ ᱦᱚᱲ ᱞᱟᱹᱜᱤᱫ ᱛᱮᱜᱮ ᱫᱷᱚᱨᱚᱢ ᱠᱳᱰ ᱞᱟᱹᱠᱛᱤ ᱠᱟᱱᱟ᱾ ᱡᱚᱛᱚ ᱟᱯᱚᱱ ᱟᱯᱚᱱ, ᱟᱯᱚᱱ ᱟᱹᱣᱞᱤᱭᱟᱹ ᱫᱷᱚᱨᱚᱢ ᱠᱳᱰ ᱠᱚ ᱠᱷᱚᱡᱚᱜ ᱠᱟᱱᱟ᱾ ᱢᱮᱱᱠᱷᱟᱱ ᱚᱱᱠᱟ ᱞᱮᱠᱷᱟᱱ ᱫᱚ ᱠᱳᱰ ᱫᱚ ᱦᱚᱭᱛᱚ ᱵᱟᱵᱚ ᱧᱟᱢᱟ᱾ ᱟᱨ ᱱᱚᱣᱟ ᱨᱮ ᱡᱟᱦᱟᱸ ᱧᱮᱞ ᱟᱠᱟᱱᱟ, ᱱᱤᱭᱟᱹ ᱞᱟᱦᱟᱨᱮ 2011 ᱥᱟᱞ ᱨᱮ ᱡᱟᱦᱟᱸ ᱡᱚᱱᱚᱜᱚᱱᱚᱱᱟ ᱚᱱᱩᱥᱟᱨ ᱨᱮ ᱥᱟᱨᱱᱟ ᱫᱷᱚᱨᱚᱢ ᱡᱟᱹᱥᱛᱤ ᱠᱚ ᱚᱞ ᱞᱮᱫᱟ᱾ 100 ᱜᱟᱱ ᱫᱷᱚᱨᱚᱢ ᱠᱚ ᱚᱞ ᱟᱠᱟᱱᱟ ᱟᱫᱟᱨᱥ ᱨᱮ ᱴᱤᱠ ᱢᱟᱨᱟᱣ ᱠᱟᱛᱮ᱾ ᱢᱮᱱᱠᱷᱟᱱ ᱥᱟᱱᱟᱢ ᱠᱚᱛᱮ 100 ᱠᱷᱚᱱ ᱡᱟᱹᱥᱛᱤ ᱫᱷᱚᱨᱚᱢ ᱠᱚ ᱚᱞ ᱟᱠᱟᱱᱟ ᱮᱵᱚᱝ ᱡᱚᱛᱚ ᱦᱚᱲ ᱠᱚ ᱢᱮᱱ ᱠᱟᱫᱟ ᱱᱚᱣᱟ ᱟᱞᱮᱭᱟᱜ ᱫᱷᱚᱨᱚᱢ ᱠᱟᱱᱟ᱾ ᱚᱱᱟ ᱞᱮᱠᱟᱛᱮ ᱥᱟᱨᱱᱟ ᱢᱚᱦᱟᱥᱚᱵᱷᱟ ᱨᱮᱱ ᱡᱟᱦᱟᱸᱭ ᱠᱚᱱᱵᱷᱮᱱᱟᱨ ᱮ ᱛᱟᱦᱮᱸ ᱞᱮᱱᱟ ᱩᱱ ᱚᱠᱛᱚ, ᱫᱮᱵ ᱠᱩᱢᱟᱨ ᱫᱷᱟᱱ, ᱡᱷᱟᱲᱠᱷᱚᱸᱰ ᱨᱤᱱᱤᱡ, ᱩᱱᱤ ᱢᱤᱫᱴᱮᱱ ᱪᱤᱴᱷᱤ ᱟᱵᱚ ᱥᱚᱨᱠᱟᱨᱮ ᱚᱞ ᱟᱫᱮ ᱛᱟᱦᱮᱱᱟ᱾ ᱟᱫᱚ ᱚᱱᱟ ᱪᱤᱴᱷᱤ ᱛᱤᱦᱤᱧ ᱵᱟᱝ ᱚᱞ ᱵᱷᱮᱡᱟ ᱫᱟᱲᱮᱭᱟᱫᱟ, ᱟᱢ ᱴᱷᱮᱱ ᱵᱟᱝ ᱠᱩᱞ ᱫᱟᱲᱮᱭᱟᱫᱟ᱾ ᱚᱱᱟ ᱪᱤᱴᱷᱤ ᱨᱮ ᱡᱟᱦᱟᱸ ᱛᱮᱞᱟ ᱧᱟᱢ ᱟᱠᱟᱱᱟ ᱡᱮ ᱥᱟᱨᱱᱟ, ᱩᱱᱠᱩ ᱠᱚ ᱚᱞ ᱠᱟᱫᱟ ᱡᱮ ᱡᱮᱦᱮᱛᱩ ᱢᱮᱡᱚᱨᱤᱴᱤ ᱦᱚᱲ, ᱢᱮᱡᱚᱨ ᱦᱚᱲ ᱥᱟᱨᱱᱟ ᱠᱚ ᱠᱷᱚᱡ ᱠᱟᱱᱟ, ᱛᱟᱦᱞᱮ ᱱᱚᱣᱟ ᱥᱟᱨᱱᱟ ᱟᱢ ᱮᱢ ᱦᱩᱭᱩᱜ ᱛᱟᱢᱟ, ᱮᱢᱟᱞᱮ᱾ ᱟᱫᱚ ᱥᱚᱨᱠᱟᱨ ᱡᱟᱦᱟᱸ ᱪᱤᱴᱷᱤ ᱛᱮᱞᱟ ᱨᱮ ᱮᱢ ᱠᱟᱱᱟ ᱡᱮ ᱚᱱᱟ ᱥᱟᱨᱱᱟ ᱫᱚ ᱟᱯᱮ ᱯᱩᱨᱵᱚ ᱵᱷᱟᱨᱚᱛ ᱨᱮᱱ ᱠᱚᱛᱚᱠ ᱜᱩᱞᱳ ᱨᱟᱡᱽᱡᱚ ᱨᱮᱱ ᱮᱵᱚᱝ ᱵᱤᱥᱤᱥᱴᱚ ᱠᱚᱭᱮᱠᱴᱤ ᱜᱳᱥᱴᱷᱤ, ᱠᱚᱭᱮᱠᱴᱤ ᱡᱟᱹᱛ, ᱯᱩᱨᱟᱹ ᱥᱚᱢᱯᱨᱚᱫᱟᱭ ᱫᱚ ᱵᱟᱝ, ᱯᱩᱨᱟᱹ ᱟᱹᱫᱤᱵᱟᱹᱥᱤ ᱥᱚᱢᱯᱨᱚᱫᱟᱭ ᱫᱚ ᱵᱟᱝ, ᱱᱩᱠᱩ ᱯᱮ ᱠᱷᱚᱡᱚᱜ ᱠᱟᱱᱟ ᱢᱟᱱᱮ ᱥᱟᱨᱱᱟ ᱫᱷᱚᱨᱚᱢ᱾ ᱢᱮᱱᱠᱷᱟᱱ ᱵᱷᱟᱨᱚᱛ ᱫᱤᱥᱚᱢ ᱨᱮᱫᱚ ᱟᱨᱦᱚᱸ ᱮᱴᱟᱜ ᱮᱴᱟᱜ ᱟᱹᱫᱤᱵᱟᱹᱥᱤ ᱠᱚ ᱢᱮᱱᱟᱜ ᱠᱚᱣᱟ᱾ ᱯᱨᱟᱭ ᱟᱯᱮ 100 ᱜᱟᱱ ᱢᱟᱱᱮ ᱫᱷᱚᱨᱚᱢ ᱠᱚ ᱚᱞ ᱠᱷᱚᱡ ᱠᱟᱱᱟ᱾ ᱟᱫᱚ 100 ᱜᱟᱱ ᱫᱷᱚᱨᱚᱢ, ᱚᱱᱟ ᱵᱷᱤᱛᱨᱤ ᱨᱮ ᱥᱟᱨᱱᱟ ᱚᱵᱚᱥᱥᱳᱭ ᱡᱟᱹᱥᱛᱤ ᱜᱮᱭᱟ ᱯᱮ᱾ ᱨᱮᱠᱚᱨᱰ ᱚᱱᱩᱥᱟᱨ 2011 ᱥᱟᱞ ᱨᱮᱱᱟᱜ ᱥᱮᱱᱥᱟᱥ ᱨᱮᱠᱚᱨᱰ ᱚᱱᱩᱥᱟᱨ ᱨᱮ᱾ ᱢᱮᱱᱠᱷᱟᱱ ᱱᱚᱣᱟ ᱫᱚ ᱥᱚᱢᱵᱷᱚᱵ ᱵᱟᱝ ᱠᱟᱱᱟ᱾ ᱟᱯᱮ ᱫᱚ ᱚᱱᱟ ᱥᱤᱫᱷᱟᱹ ᱯᱚᱨᱤᱥᱠᱟᱨ ᱚᱞ ᱜᱟᱱᱚᱜᱼᱟ ᱛᱮᱞᱟ ᱨᱮ, ᱡᱮ ᱟᱯᱮ ᱢᱤᱫᱴᱮᱱ ᱠᱷᱚᱡᱚᱜ ᱯᱮ, ᱡᱚᱛᱚ ᱦᱚᱲ ᱢᱤᱫᱚᱜ ᱯᱮ, ᱢᱤᱫᱴᱮᱱ ᱠᱷᱚᱡᱚᱜ ᱯᱮ, ᱠᱷᱟᱱ ᱜᱮ ᱟᱞᱮ ᱞᱮ ᱪᱤᱱᱛᱟᱹ ᱵᱷᱟᱵᱽᱱᱟᱭᱟ ᱟᱜᱟᱢᱤ 2021 ᱥᱟᱞ ᱨᱮᱱᱟᱜ ᱡᱚᱱᱚᱜᱚᱬᱚᱱᱟ᱾ ᱩᱱ ᱚᱠᱛᱚᱭ ᱚᱱᱟ ᱡᱚᱵᱟᱵ ᱮ ᱮᱢ ᱞᱮᱫᱟ᱾ ᱩᱱᱤ ᱫᱮᱵ ᱠᱩᱢᱟᱨ ᱫᱷᱟᱱ ᱜᱮ ᱱᱚᱣᱟ ᱪᱤᱴᱷᱤ ᱨᱮᱱᱟᱜ ᱛᱮᱞᱟ ᱧᱟᱢ ᱠᱟᱛᱮ ᱱᱚᱜᱼᱚ ᱱᱟ ᱡᱟᱦᱟᱸ ᱦᱚᱞᱟ ᱫᱩᱯᱲᱩᱵ ᱦᱩᱭᱮᱱ ᱫᱚ ᱠᱳᱞᱠᱟᱛᱟ ᱨᱮ, ᱢᱟᱱᱮ ᱨᱟᱥᱴᱨᱤᱭᱚ ᱟᱹᱫᱤᱵᱟᱹᱥᱤ ᱤᱱᱰᱤᱡᱤᱱᱟᱥ ᱫᱷᱚᱨᱢᱚ ᱥᱚᱢᱚᱱᱱᱚᱭ ᱥᱚᱢᱤᱛᱤ ᱵᱷᱟᱨᱚᱛ, ᱦᱳᱭ, ᱱᱚᱣᱟᱭ ᱜᱚᱴᱷᱚᱱ ᱠᱮᱫᱟ᱾ ᱮᱵᱚᱝ ᱚᱱᱟ ᱜᱚᱴᱷᱚᱱ ᱠᱟᱛᱮ ᱵᱤᱵᱷᱤᱱᱱᱚ ᱡᱟᱭᱜᱟ ᱨᱮ ᱦᱚᱭᱛᱚ ᱱᱚᱣᱟ ᱟᱵᱚᱣᱟᱜ ᱯᱚᱥᱪᱤᱢ ᱵᱟᱝᱞᱟ ᱨᱮ ᱱᱚᱣᱟ ᱯᱚᱱᱚᱛ ᱨᱮᱫᱚ ᱚᱱᱠᱟ ᱵᱟᱝ ᱯᱨᱚᱪᱟᱨ ᱯᱨᱚᱥᱟᱨ ᱟᱠᱟᱱᱟ, ᱢᱮᱱᱠᱷᱟᱱ ᱟᱵᱚ ᱡᱷᱟᱲᱠᱷᱚᱸᱰ ᱨᱤᱱᱤᱡ ᱠᱟᱱᱟᱭ, ᱡᱷᱟᱲᱠᱷᱚᱸᱰ, ᱮᱵᱚᱝ ᱚᱱᱟ ᱡᱟᱦᱟᱸ ᱡᱟᱦᱟᱸ ᱟᱹᱫᱤᱵᱟᱹᱥᱤ ᱫᱷᱚᱨᱢᱚ ᱠᱚ ᱠᱩᱥᱤᱭᱟᱜ ᱠᱟᱱᱟ, ᱡᱟᱦᱟᱸ ᱢᱤᱫᱴᱮᱱ ᱠᱚᱢᱚᱱ ᱠᱚ ᱠᱷᱚᱡᱚᱜ ᱠᱟᱱᱟ ᱡᱚᱛᱚ ᱦᱚᱲ, ᱚᱱᱟ ᱚᱱᱟ ᱥᱴᱮᱴ ᱨᱮ, ᱵᱤᱥᱮᱥ ᱠᱟᱭᱛᱮ ᱜᱩᱡᱽᱨᱟᱴ, ᱱᱚᱣᱟ ᱦᱟᱱᱛᱮ ᱢᱚᱦᱟᱨᱟᱥᱴᱨᱚ, ᱨᱟᱡᱚᱥᱛᱷᱟᱱ, ᱪᱷᱚᱛᱤᱥᱜᱚᱲ, ᱢᱚᱫᱽᱫᱷᱚ ᱯᱨᱚᱫᱮᱥ, ᱦᱚᱞᱟ ᱜᱮ ᱡᱮᱢᱚᱱ ᱱᱚᱰᱮ ᱦᱮᱡ ᱞᱮᱱᱟ, ᱱᱚᱰᱮ ᱠᱷᱚᱱ ᱨᱩᱣᱟᱹᱲ ᱠᱟᱛᱮ, ᱨᱟᱸᱪᱤ ᱨᱩᱣᱟᱹᱲ ᱠᱟᱛᱮ ᱟᱵᱟᱨ ᱛᱮᱦᱮᱧ ᱜᱮ ᱢᱚᱦᱰᱟ ᱟᱠᱟᱱᱟᱭ ᱪᱷᱚᱛᱤᱥᱜᱚᱲ ᱥᱮᱫ ᱵᱟᱭ ᱨᱳᱰ᱾ ᱮᱱᱟᱝ ᱤᱧ ᱜᱟᱯᱟᱞ ᱢᱟᱨᱟᱣ ᱠᱮᱫᱟ᱾ ᱟᱫᱚ ᱪᱮᱫᱟᱜ ᱱᱚᱰᱮ ᱫᱚ ᱵᱮᱝᱜᱚᱞ ᱨᱮᱫᱚ ᱡᱟᱹᱥᱛᱤ ᱟᱵᱚ ᱥᱟᱱᱛᱟᱲ ᱢᱮᱱᱟᱜ ᱵᱚᱱᱟ? ᱵᱮᱝᱜᱚᱞ ᱨᱮᱦᱚᱸ, ᱡᱷᱟᱲᱠᱷᱚᱸᱰ ᱨᱮᱦᱚᱸ ᱢᱮᱱᱟᱜ ᱵᱚᱱᱟ ᱥᱟᱱᱛᱟᱲ, ᱩᱲᱤᱥᱥᱟ ᱨᱮᱦᱚᱸ, ᱟᱥᱟᱢ, ᱵᱤᱦᱟᱨ ᱨᱮᱦᱚᱸ ᱢᱮᱱᱟᱜ ᱵᱚᱱᱟ᱾ ᱢᱮᱱᱠᱷᱟᱱ ᱧᱮᱞᱚᱜ ᱠᱟᱱᱟ, ᱟᱢᱜᱮ ᱱᱤᱛᱮᱢ ᱢᱮᱱ ᱠᱮᱫᱟ ᱡᱮ ᱡᱚᱛᱚ ᱠᱷᱚᱡ ᱟᱵᱚᱣᱟᱜ ᱢᱟᱱᱮ ᱨᱟᱯᱟᱪᱟᱜ ᱡᱩᱫᱤ ᱦᱩᱭᱩᱜ ᱠᱟᱱᱟ ᱛᱚ ᱥᱟᱱᱛᱟᱲ ᱢᱩᱫᱽ ᱨᱮᱜᱮ ᱡᱟᱹᱥᱛᱤ᱾ ᱱᱤᱛ ᱥᱟᱹᱨᱤ ᱟᱨ ᱥᱟᱨᱱᱟ ᱱᱤᱭᱮ ᱢᱮᱱ ᱞᱟᱹᱲᱦᱟᱹᱭ ᱦᱩᱭᱩᱜ ᱠᱟᱱᱟ, ᱮᱵᱚᱝ ᱚᱱᱟᱨᱮ ᱡᱟᱦᱟᱸᱭ ᱟᱹᱭᱩᱨᱤᱭᱟᱹ ᱠᱤᱱ ᱵᱟᱱᱟᱨ ᱜᱮ ᱟᱵᱚᱨᱮᱱ ᱥᱟᱱᱛᱟᱲ ᱠᱟᱱᱟ ᱠᱤᱱ᱾ ᱢᱤᱫ ᱥᱮᱫ ᱫᱚ ᱥᱟᱞᱠᱷᱟᱱ ᱢᱩᱨᱢᱩ ᱟᱨ ᱢᱤᱫ ᱥᱮᱫ ᱫᱚ ᱰᱚᱠᱴᱚᱨ ᱥᱩᱵᱳᱫᱷ ᱦᱟᱸᱥᱫᱟ᱾ ᱟᱫᱚ ᱵᱟᱱᱟ ᱦᱚᱲ ᱜᱮ ᱥᱤᱠᱷᱱᱟᱹᱛ ᱦᱚᱲ ᱠᱟᱱᱟ ᱠᱤᱱ, ᱱᱩᱭ ᱰᱚᱠᱴᱚᱨᱮᱴ, PhD, ᱦᱟᱹᱱᱤ ᱢᱟ BCom, LLB᱾ ᱟᱫᱚ ᱵᱟᱱᱟ ᱦᱚᱲ ᱜᱮ ᱩᱱᱟᱹᱜ ᱢᱟᱱᱮ ᱤᱭᱟᱹ ᱫᱷᱟᱹᱨᱤᱡ, ᱰᱤᱜᱽᱨᱤ ᱫᱷᱟᱹᱨᱤᱡ ᱢᱟᱹᱱᱢᱤ ᱟᱨ ᱟᱵᱚᱨᱮᱱ ᱟᱹᱫᱤᱵᱟᱹᱥᱤ ᱥᱟᱱᱛᱟᱲ᱾ ᱟᱫᱚ ᱩᱱᱠᱤᱱ ᱜᱮ ᱛᱚ ᱡᱟᱹᱥᱛᱤ ᱠᱤᱱ ᱤᱭᱟᱹ ᱛᱮᱠᱤᱱ ᱞᱟᱜᱟᱣ ᱟᱠᱟᱱᱟ᱾ ᱟᱫᱚ ᱤᱧ ᱡᱟᱦᱟᱸᱭ ᱥᱚᱝᱜᱚᱴᱷᱚᱱ ᱠᱷᱚᱱ ᱢᱮᱱᱚᱜ ᱠᱟᱱᱟᱭ ᱟᱵᱚ ᱥᱩᱵᱳᱫᱷ ᱦᱟᱸᱥᱫᱟ, ᱮᱥᱮᱠᱟ ᱨᱮᱱ ᱥᱮᱠᱨᱮᱴᱟᱨᱤ ᱠᱟᱱᱟ᱾ ᱢᱮᱱᱠᱷᱟᱱ ᱤᱧᱟᱹᱜ ᱡᱟᱦᱟᱸ ᱫᱤᱥᱟᱹ ᱨᱮ, ᱤᱧᱟᱹᱜ ᱫᱤᱥᱟᱹ ᱨᱮ ᱡᱟᱦᱟᱸ ᱢᱮᱱᱟᱜᱼᱟ, ᱡᱮ ᱛᱤᱦᱤᱧ ᱥᱟᱨᱱᱟ ᱡᱩᱫᱤ ᱱᱚᱣᱟ ᱥᱚᱝᱠᱷᱟ ᱜᱚᱨᱤᱥᱴᱷᱚᱛᱟ ᱧᱟᱢ ᱠᱟᱫᱟ, ᱛᱚ ᱱᱚᱣᱟ ᱨᱮᱱᱟᱜ 99, 90% ᱚᱵᱚᱫᱟᱱ ᱫᱚ ᱮᱥᱮᱠᱟᱣᱟᱜ ᱠᱟᱱᱟ᱾ ᱪᱮᱫᱟᱜ ᱵᱟᱝ ᱟᱞᱮ ᱠᱟᱹᱴᱤᱡ ᱛᱟᱦᱮᱸ ᱨᱮ ᱡᱟᱦᱟᱸᱭ ᱵᱟᱲᱟᱭᱟ ᱡᱮ ᱦᱮᱸ, ᱥᱟᱱᱛᱟᱲ ᱠᱚᱣᱟᱜ ᱥᱟᱹᱨᱤ ᱫᱷᱚᱨᱚᱢ ᱠᱟᱱᱟ᱾ ᱤᱧ ᱦᱚᱸ ᱥᱟᱹᱨᱤ ᱫᱷᱚᱨᱚᱢ ᱨᱮᱱ ᱥᱚᱢᱚᱨᱛᱷᱚᱠ ᱠᱟᱹᱱᱟᱹᱧ᱾ ᱟᱞᱮ 2011 ᱥᱟᱞ ᱨᱮ ᱚᱞ ᱤᱱᱰᱤᱭᱟ ᱮᱥᱮᱢᱵᱞᱤ ᱢᱤᱫᱴᱮᱱ ᱞᱮ, ᱚᱞ ᱤᱱᱰᱤᱭᱟ ᱟᱹᱫᱤᱵᱟᱹᱥᱤ ᱥᱚᱢᱢᱮᱞᱚᱱ ᱞᱮ ᱠᱚᱨᱟᱣ ᱞᱮᱫᱟ ᱟᱞᱮᱭᱟᱜ ᱱᱚᱣᱟ ᱟᱥᱟᱱᱥᱳᱞ ᱵᱟᱱᱠᱩᱞᱤ᱾ ᱮᱵᱚᱝ ᱚᱸᱰᱮ ᱵᱷᱳᱴᱟᱵᱷᱩᱴᱤ ᱠᱟᱛᱮ ᱡᱟᱦᱟᱸ 500 ᱠᱷᱚᱱ ᱡᱟᱹᱥᱛᱤ, 550 ᱞᱮᱠᱟ ᱰᱮᱞᱤᱜᱮᱴ ᱠᱚ ᱛᱟᱦᱮᱸ ᱞᱮᱱᱟ᱾ ᱚᱱᱟ ᱢᱩᱫᱽᱨᱮ ᱢᱟᱱᱮ ᱥᱟᱹᱨᱤ ᱫᱷᱚᱨᱚᱢ ᱠᱚ, ᱢᱟᱱᱮ ᱚᱱᱟ ᱫᱚ ᱥᱟᱵᱷᱟᱵᱤᱠ ᱠᱟᱱᱟ ᱡᱮ ᱵᱟᱦᱨᱮ ᱡᱟᱦᱟᱸ ᱠᱚᱨᱮ ᱥᱟᱨᱱᱟ ᱵᱮᱥᱤ ᱠᱚ ᱯᱟᱹᱛᱭᱟᱹᱣᱟᱜᱼᱟ, ᱡᱷᱟᱲᱠᱷᱚᱸᱰ ᱥᱮ ᱩᱲᱤᱥᱥᱟ, ᱚᱱᱟ ᱠᱚᱨᱮᱱ ᱫᱚ ᱩᱱᱟᱹᱜ ᱯᱨᱚᱛᱤᱱᱤᱫᱷᱤ ᱫᱚ ᱵᱟᱠᱚ ᱦᱮᱡ ᱞᱮᱱᱟ᱾ ᱢᱮᱱᱠᱷᱟᱱ ᱛᱚᱵᱩ ᱨᱮᱦᱚᱸ ᱚᱱᱟ ᱫᱚ ᱥᱟᱹᱨᱤ ᱫᱷᱚᱨᱚᱢ ᱚᱸᱰᱮ ᱥᱚᱝᱠᱷᱟ ᱜᱚᱨᱤᱥᱴᱷᱚ ᱞᱮᱱᱟ᱾ ᱢᱮᱱᱠᱷᱟᱱ ᱱᱚᱣᱟ ᱥᱟᱨᱱᱟ ᱛᱮᱦᱮᱧ ᱡᱟᱦᱟᱸ ᱯᱚᱡᱤᱥᱚᱱ, ᱛᱮᱦᱮᱧ ᱵᱚ ᱫᱳᱥᱮ ᱠᱟᱱᱟ ᱡᱟᱹᱥᱛᱤ ᱠᱟᱭᱛᱮ ᱥᱟᱞᱠᱷᱟᱱ ᱢᱩᱨᱢᱩ᱾ ᱥᱟᱞᱠᱷᱟᱱ ᱢᱩᱨᱢᱩᱣᱟᱜ ᱤᱭᱟᱹ ᱫᱚ ᱧᱮᱞᱚᱜ ᱛᱟᱭᱟ, ᱚᱵᱚᱫᱟᱱ ᱫᱚ ᱱᱚᱣᱟ ᱡᱚᱠᱷᱚᱱ ᱠᱷᱚᱱ ᱟᱡ ᱱᱚᱣᱟ ᱵᱷᱟᱥᱟ ᱟᱱᱫᱳᱞᱚᱱ ᱦᱩᱭ ᱞᱮᱱᱟ, 2000 ᱥᱟᱞ ᱯᱚᱨᱮ ᱠᱷᱚᱱ, ᱠᱤᱱᱛᱩ ᱱᱚᱣᱟ 70 ᱫᱚᱥᱚᱠ ᱥᱮᱫ ᱪᱟᱞᱟᱜ ᱢᱮ, ᱛᱚ ᱧᱮᱞᱟᱢ ᱡᱟᱦᱟᱸ ᱡᱟᱦᱟᱸ ᱟᱵᱚ ᱚᱞᱪᱤᱠᱤ, ᱢᱟᱱᱮ ᱟᱥᱮᱠᱟ ᱯᱟᱦᱴᱟ ᱠᱷᱚᱱ ᱯᱟᱲᱦᱟᱣ ᱦᱩᱭᱩᱜ ᱠᱟᱱ ᱛᱟᱦᱮᱱᱟ, ᱚᱱᱮ ᱚᱸᱰᱮ ᱜᱮ ᱥᱟᱨᱱᱟ ᱠᱚ ᱯᱨᱚᱪᱟᱨ ᱯᱨᱚᱥᱟᱨ ᱟᱠᱟᱫᱟ᱾ ᱡᱟᱭᱦᱳᱠ, ᱚᱱᱟ ᱫᱚ ᱮᱴᱟᱜ ᱥᱮᱫ ᱪᱟᱞᱟᱜ ᱠᱟᱱᱟ᱾ ᱢᱮᱱᱠᱷᱟᱱ ᱱᱤᱛ ᱟᱞᱮᱭᱟᱜ ᱡᱟᱦᱟᱸ ᱤᱭᱟᱹ ᱠᱟᱱᱟ, ᱡᱮ ᱪᱮᱫᱟᱜ ᱵᱚ ᱨᱟᱯᱟᱪᱟ? ᱢᱤᱫᱴᱮᱱ ᱟᱵᱚᱣᱟᱜ ᱮᱠᱫᱚᱢ ᱟᱹᱰᱤ ᱱᱟᱯᱟᱭ ᱤᱭᱟᱹ ᱢᱮᱱᱟᱜᱼᱟ, ᱡᱟᱦᱟᱸ ᱨᱮᱯᱷᱟᱨᱮᱱᱥ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱱᱚᱣᱟ ᱡᱚᱱᱚᱜᱚᱱᱚᱱᱟ, ᱥᱮᱱᱥᱟᱥ ᱫᱚ ᱟᱨ ᱱᱩᱭ ᱵᱷᱟᱨᱚᱛ ᱥᱚᱨᱠᱟᱨ ᱥᱟᱫᱷᱤᱱ ᱠᱟᱛᱮ ᱫᱚ ᱵᱟᱭ ᱮᱦᱚᱵ ᱟᱠᱟᱫᱟ᱾ ᱥᱮᱱᱥᱟᱥ ᱫᱚ ᱦᱟᱱᱟ ᱵᱨᱤᱴᱤᱥ ᱟᱢᱚᱞ ᱠᱷᱚᱱ ᱮᱦᱚᱵ ᱟᱠᱟᱱᱟ᱾ ᱚᱱᱟ ᱫᱤᱥᱚᱢ ᱱᱟᱭᱛᱮ ᱱᱟᱯᱟᱭ ᱛᱮ ᱪᱟᱞᱟᱣ ᱞᱟᱹᱜᱤᱫ ᱛᱮ, ᱯᱚᱨᱤᱠᱚᱞᱯᱚᱱᱟ ᱦᱟᱛᱟᱣ ᱞᱟᱹᱜᱤᱫ ᱛᱮ ᱱᱚᱣᱟ ᱥᱮᱱᱥᱟᱥ ᱠᱚ ᱮᱦᱚᱵ ᱟᱠᱟᱫᱟ ᱵᱨᱤᱴᱤᱥ ᱥᱚᱨᱠᱟᱨ᱾ ᱟᱫᱚ ᱡᱟᱦᱟᱸ 1871 ᱥᱟᱞ ᱠᱷᱚᱱ ᱡᱟᱦᱟᱸ ᱠᱚ ᱮᱦᱚᱵ ᱠᱮᱫᱟ, ᱩᱱ ᱡᱚᱠᱷᱟᱡ ᱩᱱᱠᱩ ᱟᱵᱚ ᱠᱚ ᱥᱟᱥᱚᱱ ᱟᱠᱟᱫ ᱵᱚᱱᱟ, ᱥᱟᱥᱚᱱ ᱟᱠᱟᱫ ᱵᱚᱱᱟ ᱠᱚ, ᱴᱷᱤᱠ ᱠᱟᱛᱷᱟ ᱜᱮ᱾ ᱢᱮᱱᱠᱷᱟᱱ ᱱᱚᱣᱟ ᱫᱷᱚᱨᱚᱢ ᱫᱤᱠ ᱫᱤᱭᱮ ᱫᱚᱧ ᱢᱮᱱᱟ ᱡᱮ ᱩᱱᱠᱩ ᱫᱚ ᱡᱚᱛᱷᱟᱛ ᱠᱚ ᱢᱟᱱᱮ ᱵᱤᱪᱟᱹᱨ ᱞᱮᱱᱟ᱾ ᱪᱮᱫᱟᱜ? ᱩᱱᱠᱩ ᱡᱟᱦᱟᱸᱭ ᱢᱚᱱᱫᱤᱨ ᱠᱚ ᱪᱟᱞᱟᱜ ᱠᱟᱱ ᱛᱟᱦᱮᱱᱟ, ᱩᱱ ᱡᱚᱠᱷᱟᱡ ᱫᱚ ᱩᱱᱠᱩ ᱦᱤᱱᱫᱩ ᱠᱚ ᱚᱞ ᱞᱮᱱᱟ, ᱡᱟᱦᱟᱸᱭ ᱢᱚᱥᱡᱤᱫ ᱠᱚ ᱪᱟᱞᱟᱜ ᱠᱟᱱ ᱛᱟᱦᱮᱱᱟ, ᱩᱱᱠᱩ ᱫᱚ ᱢᱩᱥᱞᱤᱢ ᱠᱚ ᱚᱞ ᱞᱮᱱᱟ, ᱡᱟᱦᱟᱸᱭ ᱜᱩᱨᱩᱫᱩᱣᱟᱨᱟ ᱠᱚ ᱪᱟᱞᱟᱜᱼᱟ, ᱩᱱᱠᱩ ᱫᱚ ᱥᱤᱠᱷ ᱠᱚ ᱚᱞ ᱞᱮᱱᱟ᱾ ᱛᱚ ᱤᱱᱠᱟᱹ ᱡᱟᱦᱟᱸᱭ ᱡᱟᱦᱟᱸᱭ ᱠᱚ ᱪᱟᱞᱟᱜ ᱠᱟᱱᱟ, ᱚᱱᱠᱟ ᱠᱚ ᱚᱞ ᱠᱟᱱᱟ᱾ ᱟᱨ ᱩᱱ ᱡᱚᱠᱷᱟᱡ ᱵᱨᱤᱴᱤᱥ ᱥᱚᱨᱠᱟᱨ ᱡᱟᱦᱟᱸᱭ ᱚᱵᱡᱟᱨᱵᱷ ᱞᱮᱫᱟ ᱡᱮ ᱠᱤᱪᱷᱩ ᱠᱤᱪᱷᱩ ᱵᱷᱟᱨᱚᱛᱤᱭᱚ ᱢᱮᱱᱟᱜ ᱠᱚᱣᱟ ᱡᱟᱦᱟᱸᱭ ᱫᱚ ᱱᱩᱠᱩ ᱢᱚᱱᱫᱤᱨ, ᱢᱚᱥᱡᱤᱫ, ᱜᱤᱨᱡᱟᱹ, ᱪᱟᱨᱪ, ᱜᱩᱨᱩᱫᱩᱣᱟᱨᱟ ᱥᱮ ᱵᱚᱫᱽᱫᱷᱚ ᱢᱚᱴᱷ ᱚᱠᱟ ᱦᱚᱸ ᱵᱟᱠᱚ ᱪᱟᱞᱟᱜ ᱠᱟᱱᱟ᱾ ᱱᱩᱠᱩ ᱫᱚ ᱚᱠᱚᱭ ᱠᱟᱱᱟ ᱠᱚ? ᱢᱮᱱᱠᱷᱟᱱ ᱱᱩᱠᱩ ᱫᱚ ᱮᱵᱚᱨᱡᱟᱭᱤᱱ ᱠᱟᱱᱟ ᱠᱚ᱾ ᱟᱠᱚᱣᱟᱜ ᱦᱤᱥᱟᱹᱵ ᱛᱮ, ᱟᱠᱚᱣᱟᱜ ᱢᱟᱱᱮ ᱵᱤᱪᱟᱹᱨ ᱛᱮ ᱟᱵᱚ ᱢᱤᱫᱴᱮᱱ ᱠᱳᱰ ᱠᱚ ᱮᱢᱟᱜ ᱵᱚᱱ ᱛᱟᱦᱮᱱᱟ᱾ ᱮᱵᱚᱝ ᱡᱮᱞᱮᱠᱟ ᱱᱤᱛ ᱟᱵᱚ ᱠᱮᱱᱫᱨᱚ ᱥᱚᱨᱠᱟᱨᱮ ᱢᱮᱛᱟ ᱵᱚᱱ ᱠᱟᱱᱟ ᱡᱚᱱᱡᱟᱛᱤ, ᱟᱵᱚ ᱯᱚᱥᱪᱤᱢ ᱵᱚᱝᱜᱚ ᱥᱚᱨᱠᱟᱨᱮ ᱢᱮᱱᱫᱟ ᱩᱯᱚᱡᱟᱛᱤ, ᱛᱚ ᱥᱮᱨᱚᱠᱚᱢ ᱟᱠᱚᱣᱟᱜ ᱥᱚᱨᱠᱟᱨ ᱪᱟᱞᱟᱣ ᱮᱫᱟ, ᱜᱚᱵᱷᱚᱨᱱᱢᱮᱱᱴ ᱟᱜ ᱟᱭᱟᱜ ᱯᱚᱞᱤᱥᱤ ᱠᱟᱱᱟ, ᱩᱱᱤ ᱚᱱᱠᱟᱭ ᱢᱮᱱ ᱠᱟᱜ ᱵᱚᱱᱟ, 10 ᱵᱚᱪᱷᱚᱨ ᱚᱱᱛᱚᱨ ᱚᱱᱛᱚᱨ ᱥᱮᱱᱥᱟᱥ ᱦᱩᱭᱩᱜᱼᱟ, 10 ᱵᱚᱪᱷᱚᱨ ᱚᱱᱛᱚᱨ ᱚᱱᱛᱚᱨ ᱥᱮᱱᱥᱟᱥ ᱦᱩᱭᱩᱜ ᱨᱮ ᱟᱠᱚ ᱠᱚ ᱵᱚᱫᱚᱞ ᱤᱫᱤ ᱠᱟᱜ ᱵᱚᱱᱟ, ᱚᱠᱟ ᱡᱚᱠᱷᱟᱡ ᱮᱵᱚᱨᱡᱟᱭᱤᱱ, ᱮᱵᱚᱨᱡᱤᱱᱟᱞ, ᱮᱱᱤᱢᱤᱥᱴ᱾ ᱢᱮᱱᱠᱷᱟᱱ ᱡᱟᱦᱟᱸ 1931 ᱥᱟᱞ ᱨᱮ ᱡᱟᱦᱟᱸ ᱧᱮᱞᱚᱜ ᱠᱟᱱᱟ, ᱚᱱᱟ ᱯᱚᱨᱤᱥᱠᱟᱨ ᱵᱷᱟᱵ ᱛᱮᱠᱚ ᱚᱞ ᱠᱟᱫᱟ ᱴᱨᱟᱭᱵᱟᱞ ᱨᱤᱡᱚᱱ᱾ ᱮᱵᱚᱝ 1941 ᱥᱟᱞ ᱨᱮ ᱞᱟᱥᱴ ᱠᱚ ᱥᱮᱱᱥᱟᱥ ᱞᱮᱫᱟ ᱵᱨᱤᱴᱤᱥ, ᱚᱱᱟ ᱫᱚ ᱴᱨᱟᱭᱤᱵᱥ ᱠᱟᱛᱮ ᱠᱚ ᱢᱩᱪᱟᱹᱫ ᱠᱟᱜ ᱠᱚ᱾ ᱟᱫᱚ ᱛᱤᱦᱤᱧ ᱡᱟᱦᱟᱸ ᱟᱵᱚ, ᱟᱯᱮ ᱟᱹᱰᱤ ᱥᱟᱨᱦᱟᱣ ᱦᱩᱭᱩᱜᱼᱟ ᱡᱮ ᱡᱟᱦᱟᱸᱭ ᱱᱚᱣᱟ ᱪᱮᱱᱮᱞ ᱮ ᱵᱮᱱᱟᱣ ᱠᱟᱫᱟ, ᱴᱨᱟᱭᱤᱵᱥ, ᱴᱨᱟᱭᱤᱵᱽ ᱴᱤᱵᱷᱤ᱾ Tribe TV. ᱟᱫᱚ ᱛᱤᱦᱤᱧ ᱚᱱᱮ ᱡᱮ ᱢᱩᱪᱟᱹᱫ ᱠᱟᱛᱷᱟ ᱵᱨᱤᱴᱤᱥᱟᱜ 1941 ᱥᱟᱞ ᱨᱮ ᱴᱨᱟᱭᱤᱵᱽ, ᱛᱤᱦᱤᱧ ᱫᱚ ᱠᱤᱝᱵᱟ ᱱᱚᱣᱟ ᱡᱩᱫᱤᱧ ᱢᱮᱱᱟ ᱡᱮ ᱟᱵᱚᱨᱮᱱ ᱵᱟᱵᱟ ᱰᱚᱠᱴᱚᱨ ᱵᱷᱤᱢᱨᱟᱣ ᱟᱢᱵᱮᱫᱠᱚᱨ ᱡᱟᱦᱟᱸ ᱥᱚᱝᱵᱤᱫᱷᱟᱱ ᱮ ᱚᱞ ᱞᱮᱫᱟ, ᱥᱤᱰᱩᱞ ᱴᱨᱟᱭᱤᱵᱽ ᱠᱟᱜ ᱵᱚᱱᱟᱭ, ᱟᱫᱚ ᱨᱮᱯᱷᱟᱨᱮᱱᱥ ᱫᱚ ᱚᱠᱟ ᱠᱷᱚᱱ ᱧᱟᱢ? ᱚᱱᱟ ᱢᱩᱪᱟᱹᱫ ᱨᱮ ᱴᱨᱟᱭᱤᱵᱽ ᱠᱷᱚᱱ ᱜᱮᱛᱚ ᱧᱟᱢ ᱠᱟᱫᱟ, ᱥᱮ ᱴᱨᱟᱭᱵᱟᱞ ᱨᱤᱡᱚᱱ ᱠᱷᱚᱱ ᱜᱮᱛᱚ ᱧᱟᱢ ᱠᱟᱫᱟ᱾ ᱛᱚ ᱠᱟᱛᱷᱟ ᱦᱩᱭᱩᱜ ᱠᱟᱱᱟ ᱡᱮ ᱩᱱ ᱡᱚᱠᱷᱟᱡ ᱯᱚᱨᱤᱥᱠᱟᱨ ᱛᱟᱦᱮᱸ ᱞᱮᱱᱟ, ᱟᱨ ᱪᱮᱫᱟᱜ ᱡᱚᱛᱚ ᱦᱚᱲ ᱛᱮ ᱵᱟᱵᱚ ᱢᱮᱱ ᱮᱫᱟ ᱡᱮ ᱵᱟᱵᱚ ᱠᱷᱟᱹᱯᱟᱹᱨᱤᱭᱟ? ᱠᱳᱰ ᱡᱚᱠᱷᱚᱱ ᱛᱟᱦᱮᱸ ᱞᱮᱱᱟ, ᱮᱢ ᱨᱩᱣᱟᱹᱲ ᱠᱟᱛᱟ ᱞᱮ᱾ ᱠᱳᱰ ᱟᱞᱮᱭᱟᱜ ᱥᱮᱫᱟᱭ ᱛᱟᱦᱮᱸ ᱞᱮᱱᱟ, ᱡᱮᱢᱚᱱ CNT act, SPT act, British ᱠᱚ ᱮᱦᱚᱵ ᱦᱚᱴᱚ ᱞᱮᱫᱟ, ᱱᱤᱛ ᱦᱚᱸ ᱢᱮᱱᱟᱜ ᱛᱟᱵᱚᱱᱟ᱾ ᱛᱚ ᱚᱱᱟ ᱪᱮᱫᱟᱜ, ᱚᱱᱟ ᱦᱚᱸ ᱵᱮᱱ ᱨᱤᱥᱴᱳᱨ ᱠᱟᱛᱟ ᱞᱮ, ᱮᱢ ᱨᱩᱣᱟᱹᱲ ᱠᱟᱛᱟ ᱞᱮ᱾ ᱪᱮᱫᱟᱜ ᱠᱚ ᱠᱷᱟᱹᱯᱟᱹᱨᱤᱭᱟ? ᱥᱟᱹᱨᱤ, ᱥᱟᱨᱱᱟ, ᱜᱚᱸᱰᱤ, ᱯᱷᱤᱞᱤ, ᱠᱚᱭᱟ, ᱯᱚᱱᱮᱢ, ᱮᱢᱟᱱ ᱛᱮᱭᱟᱜ, ᱫᱷᱩᱱᱤ ᱯᱚᱞᱚ, ᱱᱚᱛᱮ ᱚᱨᱩᱱᱟᱪᱚᱞ ᱯᱨᱚᱫᱮᱥ ᱨᱮᱱ ᱫᱷᱩᱱᱤ ᱯᱚᱞᱚ, ᱥᱳᱱᱟᱢᱟᱦᱤ ᱢᱚᱱᱤᱯᱩᱨ ᱨᱮᱱ, ᱱᱩᱠᱩ ᱵᱩᱲᱣᱟᱹ ᱠᱚᱠᱚ ᱚᱞᱚᱜ ᱠᱟᱱᱟ ᱵᱟᱹᱛᱷᱩᱣᱟᱹ ᱫᱷᱚᱨᱚᱢ, ᱱᱟᱱᱟ ᱢᱮᱱᱟᱜᱼᱟ᱾ ᱟᱫᱚ ᱡᱩᱫᱤ ᱥᱟᱱᱟᱢ ᱟᱹᱫᱤᱵᱟᱹᱥᱤ ᱡᱩᱫᱤ ᱠᱚ ᱠᱷᱚᱡᱚᱜ ᱠᱟᱱᱟ, ᱥᱟᱱᱛᱟᱲ ᱦᱚᱸᱭ ᱢᱮᱱᱚᱜ ᱠᱟᱱᱟ ᱤᱧ ᱟᱹᱫᱤᱵᱟᱹᱥᱤ ᱠᱟᱹᱱᱟᱹᱧ, ᱟᱨ ᱱᱩᱭ ᱢᱩᱱᱰᱟᱹ ᱦᱚᱸᱭ ᱢᱮᱱ ᱠᱟᱫᱟ ᱟᱹᱫᱤᱵᱟᱹᱥᱤ ᱠᱟᱹᱱᱟᱹᱧ, ᱜᱚᱸᱰ ᱦᱚᱸᱭ ᱢᱮᱱᱫᱟ ᱟᱹᱫᱤᱵᱟᱹᱥᱤ ᱠᱟᱹᱱᱟᱹᱧ, ᱵᱷᱤᱞ ᱦᱚᱸᱭ ᱢᱮᱱᱫᱟ, ᱢᱤᱱᱟᱹ ᱦᱚᱸᱭ ᱢᱮᱱᱫᱟ, ᱡᱚᱛᱚ ᱦᱚᱲ ᱠᱚ ᱢᱮᱱᱫᱟ ᱟᱹᱫᱤᱵᱟᱹᱥᱤ ᱠᱟᱹᱱᱟᱹᱧ᱾ ᱟᱫᱚ ᱟᱹᱫᱤᱵᱟᱹᱥᱤ ᱫᱷᱚᱨᱚᱢ ᱫᱚ ᱚᱠᱟ ᱴᱷᱮᱡ ᱤᱭᱟᱹ ᱵᱚ ᱵᱩᱡᱽ ᱮᱫᱟ, ᱠᱷᱟᱴᱚ ᱵᱚ ᱵᱩᱡᱽ ᱮᱫᱟ, ᱟᱵᱚᱣᱟᱜ ᱪᱟᱵᱟᱜ ᱛᱟᱵᱚᱱᱟ᱾ ᱚᱱᱮ ᱠᱚᱨᱮ ᱛᱚ ᱛᱤᱦᱤᱧ ᱠᱷᱚᱱ ᱯᱨᱟᱭ 20 ᱵᱚᱪᱷᱚᱨ ᱞᱟᱦᱟᱨᱮ ᱱᱤᱛᱭᱟᱱᱚᱱᱫᱚ ᱦᱮᱢᱵᱨᱚᱢ ᱠᱚ ᱱᱮᱣᱛᱟ ᱞᱮᱫᱮᱭᱟ, ᱠᱳᱞᱠᱟᱛᱟ ᱨᱮᱜᱮ ᱩᱱᱠᱩ ᱯᱟᱹᱴᱷᱩᱣᱟᱹ ᱜᱟᱶᱛᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱩᱥᱟᱱᱛᱚ ᱥᱚᱨᱮᱱ ᱛᱟᱠᱚ ᱠᱚ ᱢᱤᱫᱴᱮᱱ ᱟᱹᱰᱤ ᱱᱚᱣᱟ ᱫᱷᱚᱨᱢᱚ ᱤᱫᱤ ᱠᱟᱛᱮ ᱜᱟᱞᱢᱟᱨᱟᱣ ᱠᱚ ᱫᱮᱞᱟ ᱞᱮᱱᱟ᱾ ᱛᱤᱦᱤᱧ ᱠᱷᱚᱱ ᱯᱨᱟᱭ 20 ᱵᱚᱪᱷᱚᱨ ᱞᱟᱦᱟ, ᱵᱟ ᱥᱚᱴᱷᱤᱠ ᱰᱮᱴ ᱵᱟᱹᱧ ᱫᱤᱥᱟᱹᱭᱮᱫᱟ᱾ ᱢᱮᱱᱠᱷᱟᱱ ᱱᱩᱭ ᱵᱟᱵᱟ ᱱᱤᱛᱭᱟᱱᱚᱱᱫᱚ ᱦᱮᱢᱵᱨᱚᱢ ᱜᱮ ᱚᱱᱟ ᱯᱨᱚᱥᱛᱟᱵ ᱮ ᱮᱢ ᱞᱮᱫᱟ᱾ ᱯᱨᱚᱛᱷᱚᱢ ᱩᱱᱤ ᱠᱚ ᱟᱲᱟᱜ ᱟᱫᱮᱭᱟ ᱟᱞᱳᱪᱚᱱᱟ ᱨᱮ, ᱡᱮ ᱢᱟ ᱫᱷᱚᱨᱚᱢ ᱞᱟᱹᱭ ᱢᱮ, ᱪᱚᱨᱪᱟᱭ ᱢᱮ᱾ ᱟᱫᱚ ᱩᱱᱤ ᱮᱛᱚ ᱥᱩᱱᱫᱚᱨ ᱵᱮᱠᱠᱷᱟ ᱠᱟᱛᱮ, ᱛᱤᱦᱤᱧ ᱤᱭᱟᱹ ᱨᱮᱱᱟᱜ ᱟᱡ ᱜᱮ ᱱᱚᱣᱟ ᱨᱮ ᱥᱮᱞᱮᱫ ᱞᱮᱱᱠᱷᱟᱱ ᱴᱷᱤᱠ ᱠᱚᱜᱼᱟ, ᱱᱚᱣᱟ ᱤᱭᱟᱹ ᱨᱮ, ᱥᱳ ᱨᱮ᱾ ᱢᱮᱱᱠᱷᱟᱱ ᱩᱱᱤ ᱵᱟᱭ ᱥᱮᱞᱮᱫ ᱫᱟᱲᱮᱭᱟᱫᱟ, ᱩᱱᱤ ᱥᱟᱶᱛᱮ ᱡᱳᱜᱟᱡᱳᱜᱽ ᱢᱟᱱᱮ ᱚᱥᱩᱵᱤᱫᱷᱟ ᱦᱚᱛᱮᱡ ᱛᱮ ᱵᱟᱝ ᱦᱩᱭ ᱞᱮᱱᱟ᱾ ᱛᱚ ᱩᱱᱤ ᱯᱨᱚᱥᱛᱟᱵ ᱞᱮᱫᱟ ᱩᱱ ᱚᱠᱛᱚ ᱜᱮ ᱡᱮ ᱟᱵᱚᱣᱟᱜ ᱫᱚ ᱟᱹᱫᱤᱵᱟᱹᱥᱤ ᱫᱷᱚᱨᱢᱚ ᱦᱩᱭ ᱫᱚᱨᱠᱟᱨ᱾ ᱟᱹᱫᱤᱵᱟᱹᱥᱤ ᱫᱷᱚᱨᱢᱚ ᱪᱮᱫ ᱞᱮᱠᱟ ᱦᱩᱭ ᱫᱚᱨᱠᱟᱨ ᱠᱟᱱᱟ, ᱛᱚ ᱩᱫᱟᱦᱚᱨᱚᱱ ᱮ ᱮᱢ ᱞᱮᱫᱟ ᱡᱮ ᱢᱤᱫᱴᱮᱱ ᱢᱟᱨᱟᱝ ᱴᱚᱨᱚᱰᱟᱝ, ᱚᱱᱟ ᱢᱟᱨᱟᱝ ᱴᱚᱨᱚᱰᱟᱝ ᱫᱚ ᱦᱩᱭᱩᱜ ᱠᱟᱱᱟ ᱟᱹᱫᱤᱵᱟᱹᱥᱤ᱾ ᱮᱵᱚᱝ ᱟᱵᱚᱣᱟᱜ ᱵᱤᱵᱷᱤᱱᱱᱚ ᱨᱚᱠᱚᱢ ᱨᱮᱱ ᱦᱟᱹᱠᱩ ᱠᱚ ᱡᱷᱟᱹᱞᱤᱜᱼᱟ, ᱚᱱᱟᱨᱮ ᱛᱟᱦᱮᱱᱟᱠᱚ᱾ ᱚᱱᱟᱨᱮ ᱢᱟᱹᱜᱽᱨᱤ ᱦᱟᱹᱠᱩ ᱠᱚ ᱟᱨᱟᱢᱵᱷᱚ ᱠᱟᱛᱮ ᱯᱩᱴᱷᱤ, ᱰᱟᱹᱲᱠᱟᱹ, ᱞᱟᱹᱴᱩ ᱦᱟᱹᱠᱩ ᱡᱚᱛᱚ ᱜᱮᱵᱚ ᱥᱟᱦᱚᱵᱼᱟ᱾ ᱟᱫᱚ ᱚᱱᱟ ᱢᱟᱨᱟᱝ ᱴᱚᱨᱚᱰᱟᱝ ᱫᱚ ᱟᱹᱫᱤᱵᱟᱹᱥᱤ ᱦᱩᱭ ᱦᱚᱪᱚ᱾ ᱢᱮᱱᱠᱷᱟᱱ ᱚᱠᱚᱭᱟᱜ ᱵᱷᱮᱞᱩ, ᱚᱠᱚᱭᱟᱜ ᱫᱟᱢ ᱜᱮ ᱵᱟᱝ ᱠᱷᱟᱴᱚᱜ ᱛᱟᱵᱚᱱᱟ, ᱵᱟᱝ ᱠᱚᱢᱚᱜ ᱛᱟᱵᱚᱱᱟ᱾ ᱪᱮᱫᱟᱜ ᱵᱟᱝ? ᱡᱚᱠᱷᱚᱱ ᱢᱤᱫ ᱡᱷᱟᱹᱞᱤᱜ ᱟᱠᱚ, ᱡᱷᱟᱹᱞᱤ ᱠᱟᱛᱮ ᱡᱟᱦᱟᱸᱭ ᱚᱱᱟ ᱴᱚᱨᱚᱰᱟᱝ ᱨᱮ ᱡᱚᱠᱷᱚᱱ ᱩᱱᱠᱩ ᱦᱟᱹᱠᱩ ᱠᱚ ᱟᱠᱷᱨᱤᱧᱚᱜᱼᱟ, ᱠᱤᱱᱛᱩ ᱟᱠᱚ ᱡᱚᱠᱷᱚᱱ ᱦᱟᱹᱠᱩ ᱠᱚ ᱟᱠᱷᱨᱤᱧᱚᱜᱼᱟ, ᱚᱱᱟ ᱚᱠᱛᱚ ᱫᱚ ᱠᱤᱱᱛᱩ ᱢᱟᱹᱜᱽᱨᱤ ᱫᱚ ᱢᱟᱹᱜᱽᱨᱤ ᱞᱮᱠᱟ ᱫᱟᱢᱚᱜᱼᱟᱭ, ᱯᱩᱴᱷᱤ ᱦᱟᱹᱠᱩ ᱫᱚ ᱯᱩᱴᱷᱤ ᱦᱟᱹᱠᱩ ᱞᱮᱠᱟ ᱫᱟᱢᱚᱜᱼᱟᱭ, ᱰᱟᱹᱲᱠᱟᱹ ᱦᱟᱹᱠᱩ ᱫᱚ ᱰᱟᱹᱲᱠᱟᱹ ᱞᱮᱠᱟ᱾ ᱡᱚᱛᱚ ᱦᱚᱲᱟᱜ ᱢᱩᱞᱞᱚ ᱟᱯᱚᱱ ᱟᱯᱚᱱ ᱢᱩᱞᱞᱚ ᱫᱚ ᱛᱟᱦᱮᱱ ᱜᱮ ᱛᱟᱵᱚᱱᱟ᱾ ᱟᱫᱚ ᱠᱷᱟᱴᱚ ᱫᱚ ᱚᱠᱟᱨᱮ ᱵᱚᱱ? ᱢᱮᱱᱠᱷᱟᱱ ᱩᱱ ᱚᱠᱛᱚ ᱨᱮᱜᱮ ᱱᱩᱠᱩ ᱵᱩᱫᱽᱫᱷᱤᱡᱤᱵᱤ ᱠᱚ ᱟᱵᱚᱨᱮᱱ ᱛᱮᱦᱮᱧ ᱡᱟᱦᱟᱸ ᱥᱟᱹᱨᱤ ᱫᱷᱚᱨᱢᱚ ᱨᱮᱱ ᱜᱩᱨᱩᱭ ᱢᱮᱱᱚᱜ ᱠᱟᱱ ᱥᱚᱢᱟᱭ ᱠᱤᱥᱠᱩ ᱮᱵᱚᱝ ᱚᱱᱚᱞᱤᱭᱟᱹ ᱠᱚ ᱠᱤᱪᱷᱩ ᱠᱚ ᱛᱟᱦᱮᱸ ᱞᱮᱱᱟ, ᱵᱟᱹᱧ ᱫᱤᱥᱟᱹᱭᱮᱫᱟ ᱧᱩᱛᱩᱢ, ᱠᱚᱞᱮᱱ ᱢᱟᱱᱰᱤ, ᱛᱟᱨᱯᱚᱨᱮ ᱥᱟᱨᱚᱫᱟ ᱯᱨᱚᱥᱟᱫᱽ ᱠᱤᱥᱠᱩ, ᱱᱩᱠᱩ ᱮᱢᱟᱱ ᱱᱚᱝᱠᱟ ᱠᱚ ᱧᱤᱨ ᱵᱮᱨᱮᱫ ᱮᱱᱟ᱾ ᱩᱱᱤ ᱪᱟᱵᱟ ᱠᱟᱛᱮ ᱢᱚᱱᱮ ᱦᱩᱭᱩᱜ ᱠᱟᱱᱟ ᱥᱟᱹᱨᱤ ᱫᱷᱚᱨᱚᱢ ᱜᱮ ᱪᱟᱵᱟᱜ ᱠᱟᱱᱟ᱾ ᱚᱛᱷᱚᱪᱚ ᱩᱱᱤ ᱢᱮᱱ ᱠᱮᱫᱟ ᱡᱮ ᱟᱢ ᱢᱟᱹᱜᱽᱨᱤ ᱦᱟᱹᱠᱩ ᱵᱟᱪᱷᱟᱣ ᱠᱟᱛᱮ ᱠᱚ ᱟᱹᱠᱷᱨᱤᱧᱚᱜᱼᱟ ᱛᱚ, ᱢᱤᱫ ᱴᱷᱮᱱ ᱫᱚ ᱵᱟᱠᱚ ᱟᱹᱠᱷᱨᱤᱧ ᱠᱚᱣᱟ, ᱵᱟᱪᱷᱟᱣ ᱠᱚᱣᱟ ᱠᱚ, ᱡᱮᱦᱮᱛᱩ ᱵᱷᱤᱱᱟᱹ ᱵᱷᱤᱱᱟᱹ ᱫᱟᱢ ᱧᱟᱢᱚᱜᱼᱟ, ᱛᱚ ᱚᱱᱠᱟ ᱵᱷᱤᱱᱟᱹ ᱵᱷᱤᱱᱟᱹ ᱫᱚᱵᱚ ᱛᱟᱦᱮᱱ ᱜᱮ᱾ ᱪᱮᱫᱟᱜ ᱚᱱᱟ ᱴᱚᱨᱚᱰᱟᱝ ᱩᱫᱟᱦᱚᱨᱚᱱ ᱮ ᱮᱢ? ᱟᱫᱚ ᱱᱚᱜᱼᱚ ᱱᱚᱣᱟ ᱢᱟᱱᱮ ᱩᱫᱟᱦᱚᱨᱚᱱ ᱮᱢ ᱠᱟᱛᱮ ᱨᱮᱦᱚᱸ ᱡᱩᱫᱤ ᱩᱱᱤ ᱦᱚᱲᱮ ᱵᱟᱹᱲᱤᱡ ᱮᱱᱟ, ᱛᱚ ᱱᱚᱣᱟ ᱠᱷᱚᱱ ᱫᱚ ᱫᱩᱠ ᱨᱮᱱᱟᱜ ᱠᱟᱛᱷᱟ ᱫᱚ ᱪᱮᱫ ᱵᱟᱝ ᱠᱟᱱᱟ᱾ ᱟᱞᱮ 2 ᱥᱮᱨᱢᱟ ᱞᱟᱦᱟᱨᱮ ᱥᱚᱨᱦᱟᱭ ᱞᱮ ᱫᱤᱱᱟ ᱱᱚᱣᱟ ᱴᱚᱴᱷᱟ ᱨᱮ, ᱡᱟᱦᱟᱸ ᱴᱚᱴᱷᱟ ᱨᱮ ᱤᱧ ᱢᱤᱱᱟᱹᱧ, ᱟᱞᱮ ᱫᱚ ᱦᱟᱲᱟᱢᱰᱤ ᱠᱚ ᱢᱮᱛᱟᱜ ᱛᱟᱞᱮᱭᱟ᱾ ᱟᱫᱚ ᱱᱚᱰᱮ ᱠᱤᱪᱷᱩ ᱢᱟᱹᱡᱷᱤ ᱠᱚ ᱡᱟᱣᱨᱟ, ᱚᱱᱟ ᱚᱠᱛᱚ ᱱᱚᱣᱟ ᱫᱷᱚᱨᱚᱢ ᱠᱟᱛᱷᱟ ᱦᱚᱸ ᱨᱟᱠᱟᱵ ᱮᱱᱟ, ᱥᱚᱨᱦᱟᱭ ᱠᱚᱞᱮ ᱫᱤᱱ ᱠᱮᱫᱟ᱾ ᱟᱫᱚ ᱱᱚᱣᱟ ᱡᱮ ᱚᱱᱟ ᱫᱷᱚᱨᱚᱢ ᱠᱟᱛᱷᱟ ᱨᱟᱠᱟᱵ ᱮᱱᱟ, ᱚᱱᱟ ᱡᱟᱦᱟᱸ ᱴᱷᱮᱡ ᱵᱚᱰᱟᱨ ᱞᱮ ᱢᱤᱴᱤᱝ ᱮᱫ ᱛᱟᱦᱮᱱᱟ, ᱢᱤᱫᱴᱮᱱ ᱜᱮᱨ, ᱢᱟᱱᱮ ᱜᱮᱨ ᱨᱮ ᱜᱷᱩᱴᱩ ᱠᱟᱱᱟ, ᱚᱱᱟ ᱯᱟᱥᱮ ᱨᱮᱜᱮ ᱢᱤᱫᱴᱮᱱ ᱢᱟᱛᱠᱚᱢ ᱫᱟᱨᱮ ᱢᱮᱱᱟᱜᱼᱟ, ᱟᱹᱰᱤ ᱩᱛᱟᱹᱨ ᱰᱟᱹᱨ ᱢᱮᱱᱟᱜᱼᱟ, ᱰᱟᱹᱨ ᱯᱟᱞᱟ ᱠᱚ ᱢᱮᱱᱟᱜᱼᱟ᱾ ᱟᱫᱚ ᱢᱟᱹᱡᱷᱤ ᱵᱟᱵᱟ ᱠᱚᱧ ᱠᱩᱞᱤ ᱠᱮᱫ ᱠᱚᱣᱟ ᱡᱮ ᱛᱤᱦᱤᱧ ᱫᱷᱚᱨᱚᱢ ᱵᱟᱠᱷᱨᱟ ᱛᱮ ᱪᱮᱫ ᱵᱚ ᱢᱮᱱ ᱮᱫᱟ? ᱟᱫᱚ ᱢᱮᱱᱫᱟ, ᱦᱮᱸ, ᱟᱵᱚ ᱢᱟ ᱥᱟᱹᱨᱤ ᱫᱷᱚᱨᱚᱢ ᱨᱮᱱ ᱠᱟᱱ ᱠᱚ ᱱᱚᱣᱟ ᱠᱚᱨᱮᱱ ᱫᱚ, ᱟᱞᱮ ᱱᱚᱣᱟ ᱟᱯᱟᱱ ᱥᱟᱹᱨᱤ ᱫᱷᱚᱨᱚᱢ, ᱥᱟᱹᱨᱤ ᱫᱷᱚᱨᱚᱢ ᱢᱟ ᱠᱟᱱ ᱜᱮ ᱛᱟᱵᱚᱱᱟ, ᱚᱱᱟ ᱢᱟ ᱟᱯᱱᱟᱨ ᱚᱲᱟᱜ ᱨᱮᱱᱟᱜ ᱠᱟᱱ ᱠᱚ, ᱚᱱᱟ ᱢᱟ ᱟᱢᱟᱜ ᱠᱷᱚᱸᱰ ᱵᱚᱸᱜᱟ ᱠᱟᱱ ᱛᱟᱢᱟ᱾ ᱠᱷᱚᱸᱰ ᱵᱚᱸᱜᱟ ᱢᱟ ᱪᱤᱱᱛᱟᱹᱭ, ᱢᱮᱱᱠᱷᱟᱱ ᱦᱟᱱᱟ, ᱢᱟᱱᱮ, ᱦᱟᱸᱰᱮ ᱡᱟᱦᱟᱸ ᱠᱚ ᱵᱚᱸᱜᱟ, ᱟᱫᱚ ᱚᱱᱟ ᱫᱟᱨᱮ ᱩᱫᱟᱦᱚᱨᱚᱱ ᱠᱟᱛᱮ ᱢᱮᱛᱟ ᱠᱚ ᱠᱟᱱᱟ, ᱫᱮᱠᱷᱚ, ᱱᱚᱜᱼᱚᱭ ᱡᱮ ᱨᱟᱯᱟᱪᱟᱜ ᱪᱟᱹᱞᱩᱜ ᱠᱟᱱᱟ, ᱱᱚᱣᱟ ᱫᱟᱨᱮ ᱧᱮᱞ ᱢᱮ, ᱱᱚᱣᱟ ᱫᱟᱨᱮ ᱨᱮᱱᱟᱜ ᱜᱩᱫᱤ ᱫᱚ ᱦᱩᱭᱩᱜ ᱠᱟᱱᱟ ᱟᱹᱫᱤᱵᱟᱹᱥᱤ, ᱟᱨ ᱦᱟᱱᱮ ᱰᱟᱹᱨ ᱠᱚ ᱡᱟᱦᱟᱸ ᱪᱟᱝᱲᱟᱣ ᱟᱠᱟᱱ, ᱤᱧ ᱚᱱᱟ ᱫᱚᱧ ᱠᱩᱞᱤ ᱠᱮᱫ ᱠᱚᱣᱟ ᱡᱮ ᱚᱱᱟ ᱰᱟᱹᱨ ᱡᱟᱦᱟᱸ ᱩᱱᱟᱹᱜ ᱪᱟᱝᱲᱟᱣ ᱟᱠᱟᱱᱟ, ᱚᱠᱚᱭ ᱫᱚ ᱥᱟᱹᱨᱤ, ᱚᱠᱚᱭ ᱫᱚ ᱥᱟᱨᱱᱟ, ᱚᱠᱚᱭ ᱫᱚ ᱜᱚᱸᱰᱤ, ᱚᱠᱚᱭ ᱫᱚ ᱵᱷᱤᱞᱤ, ᱚᱠᱚᱭ ᱫᱚ ᱢᱩᱱᱰᱟᱹ, ᱚᱠᱚᱭ ᱫᱚ ᱥᱟᱱᱛᱟᱲ, ᱚᱠᱚᱭ ᱫᱚ ᱞᱟᱲᱠᱟ᱾ ᱛᱚ ᱱᱚᱜᱼᱚᱭ ᱡᱮ ᱢᱟᱱᱮ ᱟᱯᱟᱱ ᱟᱹᱯᱤᱱ ᱡᱚᱛᱚ ᱦᱚᱲ ᱠᱚ ᱢᱮᱱᱫᱟ ᱤᱧ ᱞᱟᱹᱴᱩᱭᱤᱡ, ᱤᱧ ᱜᱮ ᱥᱚᱨᱮᱥ᱾ ᱢᱮᱱᱠᱷᱟᱱ ᱛᱤᱦᱤᱧ ᱵᱷᱟᱨᱚᱛ ᱵᱚᱨᱥᱚ ᱨᱮᱱᱟᱜ ᱡᱟᱦᱟᱸ ᱯᱚᱨᱤᱥᱛᱷᱤᱛᱤ, ᱛᱤᱦᱤᱧ ᱡᱮ ᱱᱚᱣᱟ ᱟᱹᱫᱤᱵᱟᱹᱥᱤ ᱜᱮ ᱢᱩᱪᱟᱹᱫ ᱮ ᱠᱷᱚᱡᱚᱜ ᱠᱟᱱᱟ᱾ ᱮᱠᱟᱞ᱾ ᱪᱮᱫ ᱞᱮᱠᱟ? ᱦᱮᱸ, ᱟᱹᱫᱤᱵᱟᱹᱥᱤ ᱱᱤᱛ ᱫᱷᱟᱹᱵᱤᱡ ᱠᱚ ᱢᱮᱛᱟ ᱵᱚᱱ ᱠᱟᱱᱟ, ᱢᱮᱱᱚᱜ ᱠᱟᱱᱟ ᱵᱚ ᱟᱵᱚ, ᱟᱵᱚ᱾ ᱢᱮᱱᱠᱷᱟᱱ ᱠᱷᱚᱡᱚᱜ ᱠᱟᱱᱟᱭ ᱥᱚᱨᱠᱟᱨ ᱡᱮ ᱟᱯᱮ ᱫᱚ ᱵᱚᱱᱮ ᱨᱮᱯᱮ ᱵᱟᱥᱟ, ᱚᱱᱟ ᱫᱚ ᱵᱚᱱᱚᱵᱟᱥᱤ, ᱟᱯᱮ ᱫᱚ ᱵᱩᱨᱩ ᱪᱮᱛᱟᱱ ᱨᱮᱯᱮ ᱵᱟᱥᱟ, ᱚᱱᱟᱛᱮ ᱜᱤᱨᱤᱵᱟᱹᱥᱤ᱾ ᱚᱞᱨᱮᱰᱤ ᱩᱱᱤ ᱫᱚᱭ ᱯᱚᱨᱤᱠᱚᱞᱯᱚᱱᱟ ᱟᱠᱟᱫᱟ ᱵᱚᱱᱚᱵᱟᱥᱤ ᱵᱟᱝᱠᱷᱟᱱ ᱜᱤᱨᱤᱵᱟᱹᱥᱤ ᱠᱚᱨᱟᱣ ᱠᱟᱱᱟᱭ᱾ ᱮᱠᱟᱞ, ᱤᱧ ᱦᱟᱸᱜ ᱱᱚᱣᱟ ᱠᱟᱛᱷᱟ ᱟᱛᱮ ᱟᱢ ᱴᱷᱮᱱᱤᱧ ᱦᱤᱡᱩᱜᱚᱜ ᱠᱟᱱᱟ, ᱡᱟᱦᱟᱸ ᱠᱟᱛᱷᱟ ᱟᱢᱮᱢ ᱢᱮᱱᱮᱫ ᱛᱟᱦᱮᱸᱫ ᱡᱮ ᱥᱟᱹᱨᱤ ᱫᱷᱚᱨᱚᱢ ᱵᱟᱵᱚᱛ ᱮᱢ ᱢᱮᱱ ᱠᱮᱫᱟ, ᱥᱚᱢᱟᱭ ᱠᱤᱥᱠᱩᱣᱟᱜ ᱠᱟᱛᱷᱟ ᱦᱮᱡ ᱮᱱᱟ, ᱱᱚᱰᱮ ᱱᱤᱛᱭᱟᱱᱚᱱᱫᱚ ᱦᱮᱢᱵᱨᱚᱢᱟᱜ ᱠᱟᱛᱷᱟ ᱦᱮᱡ ᱮᱱᱟ, ᱫᱷᱚᱨᱚᱢ ᱪᱟᱝᱲᱟ ᱨᱮᱱᱟᱜ ᱠᱟᱛᱷᱟ ᱦᱮᱡ ᱮᱱᱟ, ᱱᱚᱣᱟ ᱠᱚ ᱵᱟᱵᱚᱛ ᱛᱮ ᱟᱢ ᱴᱷᱮᱱᱤᱧ ᱦᱤᱡᱩᱜᱼᱟ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱤᱧ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱤᱦᱤᱧ ᱟᱹᱫᱤᱵᱟᱹᱥᱤ ᱠᱚ ᱵᱟᱵᱚᱛ ᱛᱮ ᱥᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱵᱟᱵᱚᱛ ᱛᱮ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱭ ᱠᱟᱫᱮ ᱜᱮᱭᱟ ᱢᱚᱛᱤᱞᱟᱞ ᱥᱚᱨᱮᱱ᱾ ᱟᱨ ᱱᱤᱛ ᱟᱨ ᱢᱤᱫᱴᱟᱝ ᱯᱮᱲᱟ ᱟᱵᱚ ᱠᱚ ᱥᱟᱞᱟᱜ ᱡᱚᱯᱲᱟᱣ ᱟᱠᱟᱱᱟ, ᱢᱮᱱᱫᱚ ᱢᱩᱥᱩᱫᱤ ᱴᱩᱰᱩ, ᱟᱹᱫᱤᱵᱟᱹᱥᱤ ᱟᱹᱭᱫᱟᱹᱨᱤ ᱵᱟᱹᱭᱥᱤ ᱨᱮᱱ ᱡᱮᱱᱟᱨᱮᱞ ᱥᱮᱠᱨᱮᱴᱟᱨᱤ ᱟᱵᱚ ᱥᱟᱶ ᱨᱮ ᱢᱮᱱᱟᱭ ᱠᱟᱫᱮᱭᱟ᱾ ᱩᱱᱤ ᱦᱚᱸ ᱥᱟᱹᱜᱩᱱ ᱫᱟᱨᱟᱢᱤᱧ ᱵᱟᱰᱟᱭ ᱦᱚᱪᱚᱭᱮᱭᱟ ᱴᱨᱟᱭᱤᱵᱽ ᱴᱤᱵᱷᱤ ᱨᱮ, ᱟᱨ ᱥᱟᱶ ᱨᱮ ᱡᱚᱦᱟᱨ᱾ ᱮᱸᱰᱮᱠᱷᱟᱱ ᱟᱭᱢᱟ ᱠᱤᱪᱷᱩ ᱠᱟᱛᱷᱟ ᱜᱮ ᱱᱤᱛ ᱨᱚᱲ ᱦᱩᱭᱩᱜᱚᱜ ᱠᱟᱱ ᱛᱟᱦᱮᱸᱫ, ᱪᱟᱨᱪᱟᱭ ᱦᱩᱭᱩᱜᱚᱜ ᱠᱟᱱ ᱛᱟᱦᱮᱸᱫ, ᱟᱭᱢᱟ ᱠᱟᱛᱷᱟ ᱜᱮ ᱦᱤᱡᱩᱜᱚᱜ ᱠᱟᱱᱟ᱾ ᱤᱧ ᱢᱮᱱᱠᱷᱟᱱ ᱤᱧ ᱦᱤᱡᱩᱜᱼᱟ ᱢᱩᱥᱩᱫᱤ ᱜᱚᱢᱠᱮ ᱴᱷᱮᱱ ᱢᱤᱫᱴᱟᱝ ᱠᱩᱠᱞᱤ ᱟᱛᱮᱫ᱾ ᱠᱩᱠᱞᱤ ᱱᱚᱣᱟ, ᱛᱤᱦᱤᱧ ᱫᱷᱚᱨᱚᱢ ᱵᱟᱵᱚᱫ ᱛᱮ ᱩᱱᱟᱹᱜ ᱠᱟᱛᱷᱟ, ᱡᱟᱦᱟᱸ ᱟᱹᱫᱤᱵᱟᱹᱥᱤ ᱫᱷᱚᱨᱚᱢ ᱦᱩᱭ ᱦᱚᱪᱚᱣᱟᱱᱤ, ᱡᱮ ᱠᱳᱱᱳ ᱫᱷᱚᱨᱚᱢ ᱜᱮ ᱦᱩᱭ ᱦᱚᱪᱚᱣᱟᱱᱤ, ᱛᱤᱦᱤᱧ ᱫᱷᱚᱨᱚᱢ ᱠᱳᱰ ᱨᱮᱱᱟᱜ ᱡᱚᱠᱷᱚᱱ ᱢᱟᱝ ᱨᱟᱠᱟᱵ ᱟᱠᱟᱱᱟ, ᱠᱷᱚᱡᱽ ᱨᱟᱠᱟᱵ ᱟᱠᱟᱱᱟ, ᱢᱩᱥᱩᱫᱤ ᱜᱚᱢᱠᱮ, ᱟᱢ ᱴᱷᱮᱱ ᱱᱚᱣᱟ ᱠᱩᱠᱞᱤᱧ ᱫᱚᱦᱚᱭᱟ, ᱢᱤᱫᱴᱟᱝ ᱫᱷᱚᱨᱚᱢ ᱠᱳᱰ ᱧᱟᱢ ᱞᱟᱹᱜᱤᱫ ᱛᱮ ᱫᱷᱚᱨᱚᱢ ᱨᱮᱱᱟᱜ ᱠᱨᱟᱭᱴᱮᱨᱤᱭᱟ ᱪᱮᱫ ᱠᱚ ᱦᱩᱭ ᱫᱟᱲᱮᱭᱟᱜᱼᱟ, ᱥᱮ ᱠᱨᱟᱭᱴᱮᱨᱤᱭᱟ ᱪᱮᱫ ᱠᱚ ᱠᱟᱱᱟ, ᱛᱚᱵᱮ ᱟᱹᱱᱤᱡ ᱜᱮ ᱢᱤᱫᱴᱟᱝ ᱠᱳᱰ ᱧᱟᱢᱚᱜᱚᱜᱼᱟ, ᱥᱮ ᱡᱟᱦᱟᱱᱟᱜ ᱠᱨᱟᱭᱴᱮᱨᱤᱭᱟ ᱠᱚ ᱵᱟᱹᱱᱩᱜ ᱟᱠᱟᱫᱟ? ᱦᱮᱸ, ᱡᱚᱦᱟᱨ ᱜᱮ᱾ ᱛᱚᱵᱮ ᱤᱧ ᱢᱟᱥᱩᱫᱤ ᱴᱩᱰᱩᱧ ᱨᱚᱲᱮᱫ ᱠᱟᱱᱟ᱾ ᱟᱢᱟᱜ ᱚᱠᱟ ᱠᱚᱥᱪᱮᱱ ᱠᱟᱱᱟ, ᱚᱱᱟ ᱞᱮᱠᱟᱛᱮ ᱛᱮᱦᱮᱧ ᱡᱟᱦᱟᱸ ᱫᱷᱚᱨᱚᱢ ᱠᱳᱰ ᱨᱮᱭᱟᱜ ᱢᱟᱢᱞᱟ ᱠᱟᱱᱟ, ᱟᱹᱰᱤ ᱜᱟᱢᱵᱷᱤᱨ ᱵᱤᱥᱚᱭ ᱠᱟᱱ ᱜᱮᱭᱟ ᱟᱨ ᱫᱷᱚᱨᱚᱢ ᱠᱳᱰ ᱦᱩᱭᱩᱜ ᱟᱹᱰᱤ ᱡᱟᱹᱨᱩᱲ ᱜᱮᱭᱟ᱾ ᱱᱚᱣᱟ ᱨᱮᱭᱟᱜ ᱢᱟᱝ ᱱᱤᱛᱚᱜ ᱪᱟᱞᱟᱜ ᱟᱹᱰᱤ ᱡᱳᱨᱥᱳᱨ ᱛᱮ᱾ ᱛᱚᱵᱮ ᱛᱮᱦᱮᱧ ᱡᱟᱦᱟᱸ ᱫᱷᱚᱨᱚᱢ ᱠᱳᱰ ᱨᱮᱭᱟᱜ ᱢᱟᱝ ᱦᱩᱭᱩᱜ ᱠᱟᱱᱟ, ᱟᱭᱢᱟ ᱞᱮᱠᱟ ᱫᱷᱚᱨᱚᱢ ᱧᱩᱛᱩᱢ ᱠᱚ ᱢᱟᱥᱩᱫᱤ ᱜᱚᱢᱠᱮ, ᱦᱚᱭᱛᱚ ᱟᱢ ᱦᱚᱸᱢ ᱧᱮᱞᱚᱜᱚᱜ ᱠᱟᱱᱟ ᱟᱢᱟᱜ ᱯᱷᱳᱱ ᱨᱮ, ᱱᱟᱥᱮᱱᱟᱜ ᱯᱟᱹᱪᱷᱟᱹᱜ ᱢᱮ, ᱟᱢᱟᱜ ᱵᱚᱦᱚᱜ ᱵᱟᱝ ᱧᱮᱞᱚᱜᱚᱜ ᱠᱟᱱ ᱛᱟᱢᱟ᱾ ᱦᱮᱸ, ᱴᱷᱤᱠ᱾ ᱦᱮᱸ, ᱢᱟ ᱞᱟᱹᱭ ᱢᱮ ᱟᱫᱚ᱾ ᱟᱫᱚ ᱱᱤᱛᱟᱜ ᱚᱠᱛᱮ ᱨᱮ ᱫᱷᱚᱨᱚᱢ ᱠᱳᱰ ᱨᱮᱭᱟᱜ ᱟᱭᱢᱟ ᱞᱮᱠᱟ ᱧᱩᱛᱩᱢ ᱨᱚᱲᱚᱜᱚᱜ ᱠᱟᱱᱟ᱾ ᱢᱮᱱᱠᱷᱟᱱ ᱛᱮᱦᱮᱧ ᱱᱚᱣᱟ ᱦᱩᱫᱤᱥ ᱨᱮᱭᱟᱜ ᱥᱚᱢᱚᱭ ᱠᱟᱱᱟ ᱡᱮ ᱟᱹᱠᱷᱤᱨ ᱨᱮ ᱱᱚᱣᱟ ᱨᱟᱥᱴᱨᱤᱭᱚ ᱥᱛᱚᱨ ᱞᱟᱹᱜᱤᱫ ᱵᱷᱟᱨᱚᱛ, ᱯᱩᱨᱟᱹ ᱵᱷᱟᱨᱚᱛ ᱫᱤᱥᱚᱢ ᱞᱟᱹᱜᱤᱫ ᱪᱮᱫ ᱥᱟᱹᱦᱤ ᱫᱷᱚᱨᱚᱢ ᱧᱩᱛᱩᱢ ᱦᱩᱭᱩᱜ ᱡᱟᱹᱨᱩᱲ ᱠᱟᱱᱟ᱾ ᱪᱩᱸᱠᱤ ᱧᱮᱞᱚᱜᱚᱜ ᱠᱟᱱᱟ ᱥᱟᱱᱛᱟᱞ ᱠᱚᱨᱮ ᱜᱮ ᱡᱟᱹᱥᱛᱤ ᱠᱟᱭᱛᱮ ᱟᱭᱢᱟ ᱫᱷᱚᱨᱚᱢ ᱧᱩᱛᱩᱢ ᱠᱚ ᱨᱚᱲᱮᱫ ᱠᱟᱱᱟ᱾ ᱡᱮᱞᱮᱠᱟ ᱡᱟᱦᱮᱨ ᱫᱷᱚᱨᱚᱢ ᱦᱚᱸᱠᱚ ᱨᱚᱲᱮᱫ ᱠᱟᱱᱟ, ᱵᱤᱫᱤᱱ ᱫᱷᱚᱨᱚᱢ ᱠᱚ ᱨᱚᱲᱮᱫ ᱠᱟᱱᱟ, ᱥᱟᱹᱨᱤ ᱫᱷᱚᱨᱚᱢ ᱠᱚ ᱨᱚᱲᱮᱫ ᱠᱟᱱᱟ, ᱱᱚᱝᱠᱟ ᱞᱮᱠᱟ 10ᱴᱤ ᱧᱩᱛᱩᱢ ᱥᱟᱱᱛᱟᱞ ᱠᱚᱜᱮ ᱠᱚ ᱨᱚᱲᱮᱫ ᱠᱟᱱᱟ᱾ ᱚᱱᱠᱟ ᱞᱮᱠᱟᱛᱮ ᱟᱹᱰᱤ ᱟᱹᱰᱤ ᱯᱩᱨᱟᱹ ᱵᱷᱟᱨᱚᱛ ᱫᱤᱥᱚᱢ ᱨᱮ ᱞᱟᱹᱜᱤᱫ ᱛᱮ ᱟᱭᱢᱟ ᱦᱟᱱᱛᱮ ᱵᱷᱤᱞ ᱦᱚᱸ ᱵᱷᱤᱞ ᱫᱷᱚᱨᱚᱢ ᱠᱚ ᱨᱚᱲ ᱮᱫᱟ, ᱜᱚᱸᱰᱤ ᱦᱚᱸ ᱜᱚᱸᱰᱤ ᱫᱷᱚᱨᱚᱢ ᱠᱚ ᱨᱚᱲ ᱮᱫᱟ᱾ ᱛᱚᱵᱮ ᱱᱚᱝᱠᱟ ᱞᱮᱠᱟᱛᱮ ᱫᱷᱚᱨᱚᱢ ᱠᱳᱰ ᱫᱚ ᱥᱚᱢᱵᱷᱚᱵ ᱵᱟᱹᱱᱩᱜᱼᱟ᱾ ᱛᱚᱵᱮ ᱱᱚᱣᱟ ᱧᱮᱧᱮᱞ ᱦᱩᱭᱩᱜᱼᱟ, ᱛᱮᱦᱮᱧ 1941 ᱠᱷᱚᱱ ᱞᱟᱦᱟ ᱪᱮᱫ ᱞᱮᱠᱟ ᱵᱨᱤᱴᱤᱥ ᱚᱠᱛᱮ ᱨᱮ ᱱᱚᱣᱟ ᱫᱷᱚᱨᱚᱢ ᱠᱳᱰ ᱠᱚ ᱧᱩᱛᱩᱢ ᱞᱮᱫᱟ᱾ ᱛᱚ ᱚᱱᱟᱨᱮ ᱡᱟᱹᱥᱛᱤ ᱧᱮᱞᱚᱜ ᱠᱟᱱᱟ, ᱮᱦᱚᱵ ᱠᱷᱚᱱ ᱮᱱᱤᱢᱤᱥᱴ ᱠᱚ ᱢᱮᱛᱟᱣ ᱫᱟ, ᱤᱱᱟᱹ ᱵᱟᱫ ᱯᱷᱤᱨ ᱤᱱᱟᱹ ᱵᱟᱫ ᱟᱹᱫᱤᱵᱟᱹᱥᱤ, ᱴᱨᱟᱭᱵᱟᱞ ᱮᱱᱤᱢᱤᱥᱴ ᱠᱚ ᱢᱮᱛᱟᱣ ᱫᱟ, ᱯᱨᱤᱢᱤᱴᱤᱵᱷ ᱴᱨᱟᱭᱵᱟᱞ ᱠᱚ ᱢᱮᱛᱟᱣ ᱫᱟ, ᱦᱤᱞ ᱞᱮᱱᱰ ᱯᱷᱚᱨᱮᱥᱴ ᱴᱨᱟᱭᱵᱟᱞ ᱠᱚ ᱢᱮᱛᱟᱣ ᱫᱟ, ᱴᱨᱟᱭᱵᱟᱞ ᱨᱤᱞᱤᱡᱤᱭᱟᱱ ᱠᱚ ᱢᱮᱛᱟᱣ ᱫᱟ, ᱟᱨ 41 ᱨᱮ ᱴᱨᱟᱭᱵᱟᱞ ᱠᱚ ᱢᱮᱛᱟᱣ ᱫᱟ, ᱟᱹᱫᱤᱵᱟᱹᱥᱤ ᱧᱩᱛᱩᱢ ᱛᱮ ᱥᱮᱱᱥᱟᱥ ᱨᱮ ᱧᱩᱛᱩᱢ ᱠᱚ ᱟᱵᱚᱣᱟᱜ ᱠᱚ ᱚᱞ ᱨᱟᱠᱟᱵ ᱠᱮᱫᱟ᱾ ᱤᱱᱟᱹ ᱵᱟᱫ ᱟᱡᱟᱫ ᱵᱷᱟᱨᱚᱛ ᱵᱟᱫ ᱨᱮ ᱵᱟᱹᱭ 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 ᱛᱮ ᱟᱵᱚᱣᱟᱜ ᱧᱩᱛᱩᱢ ᱫᱚ, ᱟᱵᱚᱣᱟᱜ ᱫᱚ ᱜᱚᱱ ᱱᱟ, ᱟᱨ ᱛᱟᱭᱚᱢ ᱛᱮᱫᱚ ᱦᱤᱱᱫᱩ ᱚᱞᱚᱜ ᱵᱚᱱ ᱮᱦᱚᱵ ᱠᱮᱫᱟ, ᱥᱚᱱᱟᱛᱚᱱ ᱮᱦᱚᱵ ᱵᱚᱱ ᱮᱦᱚᱵ ᱠᱮᱫᱟ᱾ ᱟᱨ ᱚᱱᱠᱟ ᱞᱮᱠᱟᱛᱮ ᱟᱵᱚ ᱫᱚ ᱢᱮᱠᱥᱤᱢᱟᱢ ᱢᱤᱫ ᱚᱠᱛᱮ ᱫᱚ ᱦᱤᱱᱫᱩ ᱜᱮᱵᱚᱱ ᱚᱞ ᱮᱱᱟ᱾ ᱯᱷᱤᱨ 2001 ᱨᱮᱭᱟᱜ ᱛᱤᱱᱨᱮ ᱡᱚᱱᱜᱚᱱᱱᱟ ᱮᱦᱚᱵ ᱮᱱᱟ, ᱟᱨ ᱱᱚᱣᱟ ᱵᱟᱹᱭ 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 ᱛᱮ ᱫᱷᱚᱨᱚᱢ ᱠᱳᱰ ᱨᱮᱭᱟᱜ ᱟᱱᱫᱳᱞᱚᱱ ᱡᱳᱨ ᱯᱟᱠᱲᱟᱣ ᱮᱱᱟ ᱟᱵᱚ ᱛᱟᱞᱟᱨᱮ, ᱟᱨ ᱥᱟᱨᱱᱟ ᱠᱩᱪ ᱠᱩᱪ ᱡᱟᱭᱜᱟ ᱨᱮ ᱥᱟᱨᱱᱟ ᱨᱮᱭᱟᱜ ᱚᱵᱷᱤᱭᱟᱱ ᱪᱟᱞᱟᱣ ᱮᱱᱟ᱾ ᱢᱮᱱᱠᱷᱟᱱ ᱱᱤᱛᱚᱜ ᱱᱚᱣᱟ ᱧᱮᱞᱚᱜ ᱠᱟᱱᱟ, ᱯᱩᱨᱟᱹ ᱟᱵᱚ ᱯᱩᱨᱟᱹ ᱫᱤᱥᱚᱢ ᱨᱮ, ᱵᱷᱟᱨᱚᱛ ᱫᱤᱥᱚᱢ ᱨᱮ 780 ᱞᱟᱜᱽᱵᱷᱟᱜᱽ ᱟᱵᱚ ᱡᱟᱹᱛ ᱢᱮᱱᱟᱜ ᱵᱚᱱᱟ, ᱡᱟᱦᱟᱸ ᱫᱚ ᱟᱹᱫᱤᱵᱟᱹᱥᱤ ᱵᱚᱱ ᱞᱮᱠᱷᱟᱜ ᱠᱟᱱᱟ᱾ ᱟᱨ ᱩᱱᱟᱹᱜ ᱡᱟᱹᱛ ᱞᱟᱹᱜᱤᱫ ᱫᱚ ᱟᱞᱟᱜᱽ ᱟᱞᱟᱜᱽ ᱧᱩᱛᱩᱢ ᱛᱮ ᱫᱷᱚᱨᱚᱢ ᱠᱳᱰ ᱫᱚ ᱥᱚᱢᱵᱷᱚᱵ ᱵᱟᱹᱱᱩᱜᱼᱟ᱾ ᱟᱨ ᱩᱱᱟᱹᱜ ᱡᱟᱹᱛᱟᱜ ᱡᱩᱫᱟᱹ ᱡᱩᱫᱟᱹ ᱯᱩᱡᱟᱹ ᱥᱛᱷᱚᱞ, ᱫᱷᱚᱨᱚᱢ ᱥᱛᱷᱚᱞ ᱢᱮᱱᱟᱜ ᱛᱟᱵᱚᱱᱟ, ᱡᱮᱞᱮᱠᱟ ᱥᱟᱱᱛᱟᱲ ᱠᱚ ᱡᱟᱦᱮᱨ ᱛᱷᱟᱱ, ᱢᱩᱱᱰᱟᱹ ᱩᱨᱟᱣ ᱠᱚ ᱥᱟᱨᱱᱟ, ᱦᱳ ᱠᱚ ᱫᱮᱥᱟᱣᱞᱤ, ᱚᱱᱠᱟᱜᱮ ᱵᱷᱤᱞ ᱠᱚᱣᱟᱜ ᱡᱩᱫᱟᱹ ᱜᱮ, ᱜᱚᱸᱰᱤ ᱠᱚᱣᱟᱜ ᱡᱩᱫᱟᱹ ᱜᱮ᱾ ᱢᱮᱱᱠᱷᱟᱱ ᱩᱱᱟᱹᱜ ᱧᱩᱛᱩᱢ ᱛᱮ ᱪᱷᱮᱛᱨᱤᱭᱚ ᱥᱛᱚᱨ ᱨᱮᱭᱟᱜ ᱧᱩᱛᱩᱢ ᱦᱚᱸ ᱟᱭᱢᱟ ᱢᱮᱱᱟᱜᱼᱟ᱾ ᱱᱚᱛᱮ ᱵᱤᱫᱤᱱ ᱫᱷᱚᱨᱚᱢ ᱢᱮᱱᱟᱜᱼᱟ, ᱦᱟᱱᱛᱮ ᱥᱟᱹᱨᱤ ᱫᱷᱚᱨᱚᱢ ᱢᱮᱱᱟᱜᱼᱟ, ᱦᱟᱱᱛᱮ ᱥᱟᱨᱱᱟ ᱫᱷᱚᱨᱚᱢ ᱢᱮᱱᱟᱜᱼᱟ᱾ ᱛᱚ ᱚᱱᱠᱟᱱᱟᱜ ᱟᱹᱰᱤ ᱟᱹᱰᱤ ᱧᱩᱛᱩᱢ ᱛᱮᱫᱚ ᱫᱷᱚᱨᱚᱢ ᱠᱳᱰ ᱥᱚᱢᱵᱷᱚᱵ ᱵᱟᱹᱱᱩᱜᱼᱟ᱾ ᱟᱫᱚ ᱱᱚᱣᱟ ᱧᱮᱧᱮᱞ ᱦᱩᱭᱩᱜᱼᱟ ᱡᱮ ᱪᱮᱫ ᱞᱮᱠᱟ ᱧᱩᱛᱩᱢ ᱛᱮ ᱫᱷᱚᱨᱚᱢ ᱠᱳᱰ ᱟᱨ ᱟᱨ ᱠᱚᱠᱚ ᱧᱟᱢ ᱟᱠᱟᱫᱟ᱾ ᱡᱮᱞᱮᱠᱟ ᱦᱤᱱᱫᱩ ᱫᱷᱚᱨᱚᱢ ᱨᱮᱵᱚᱱ ᱧᱮᱞ ᱞᱮᱠᱷᱟᱱ ᱩᱱᱠᱩ ᱠᱚ ᱯᱩᱡᱟᱹᱜ ᱠᱟᱱᱟ ᱢᱚᱱᱫᱤᱨ ᱨᱮ, ᱢᱮᱱᱠᱷᱟᱱ ᱢᱚᱱᱫᱤᱨ ᱫᱷᱚᱨᱚᱢ ᱛᱮᱫᱚ ᱠᱳᱰ ᱫᱚ ᱵᱟᱹᱱᱩᱜ ᱛᱟᱠᱚᱣᱟ, ᱵᱚᱞᱠᱤ ᱦᱤᱱᱫᱩ ᱫᱷᱚᱨᱚᱢ ᱛᱮ ᱦᱤᱱᱫᱩ ᱫᱷᱚᱨᱚᱢ ᱠᱳᱰ ᱢᱮᱱᱟᱜ ᱛᱟᱠᱚᱣᱟ ᱥᱚᱢᱩᱫᱟᱭ ᱧᱩᱛᱩᱢ ᱛᱮ᱾ ᱚᱱᱠᱟᱜᱮ ᱢᱩᱥᱞᱤᱢ ᱠᱚᱣᱟᱜ ᱦᱚᱸ ᱥᱚᱢᱩᱫᱟᱭ ᱧᱩᱛᱩᱢ ᱛᱮᱜᱮ ᱢᱮᱱᱟᱜ ᱛᱟᱠᱚᱣᱟ, ᱱᱟᱠᱤ ᱢᱚᱥᱡᱤᱫ ᱧᱩᱛᱩᱢ ᱛᱮ᱾ ᱚᱱᱠᱟᱜᱮ ᱥᱤᱠᱷ ᱠᱚᱣᱟᱜ ᱦᱚᱸ ᱟᱠᱚᱣᱟᱜ ᱥᱤᱠᱷ ᱥᱚᱢᱩᱫᱟᱭ ᱧᱩᱛᱩᱢ ᱛᱮ ᱥᱤᱠᱷ ᱫᱷᱚᱨᱚᱢ ᱠᱳᱰ ᱢᱮᱱᱟᱜᱼᱟ, ᱱᱟᱠᱤ ᱜᱩᱨᱩᱫᱽᱣᱟᱨᱟ ᱧᱩᱛᱩᱢ ᱛᱮ᱾ ᱚᱱᱠᱟᱜᱮ ᱡᱮᱱ ᱠᱚᱣᱟᱜ ᱦᱚᱸ ᱡᱮᱱ ᱥᱚᱢᱩᱫᱟᱭ ᱧᱩᱛᱩᱢ ᱛᱮ ᱫᱷᱚᱨᱚᱢ ᱠᱳᱰ ᱢᱮᱱᱟᱜ ᱛᱟᱠᱚᱣᱟ, ᱡᱮᱱ ᱫᱷᱚᱨᱚᱢ, ᱱᱟᱠᱤ ᱢᱚᱱᱫᱤᱨ, ᱢᱚᱴᱷ ᱧᱩᱛᱩᱢ ᱞᱮᱠᱟᱛᱮ᱾ ᱛᱚ ᱚᱱᱠᱟ ᱞᱮᱠᱟᱛᱮ ᱱᱤᱛᱚᱜ ᱟᱵᱚ ᱯᱩᱨᱟᱹ ᱵᱷᱟᱨᱚᱛ ᱨᱮ ᱟᱵᱚ ᱫᱚ ᱟᱹᱫᱤᱵᱟᱹᱥᱤ ᱨᱮ ᱟᱹᱰᱤ ᱩᱛᱟᱹᱨ ᱡᱟᱹᱛ ᱢᱮᱱᱟᱜ ᱵᱚᱱᱟ, ᱡᱮᱞᱮᱠᱟ ᱟᱹᱫᱤᱵᱟᱹᱥᱤ ᱥᱟᱱᱛᱟᱲ, ᱟᱹᱫᱤᱵᱟᱹᱥᱤ ᱩᱨᱟᱣ, ᱟᱹᱫᱤᱵᱟᱹᱥᱤ ᱦᱳ᱾ ᱛᱚ ᱱᱩᱱᱟᱹᱜ ᱦᱚᱲ ᱞᱟᱹᱜᱤᱫ ᱫᱚ ᱟᱹᱫᱤᱵᱟᱹᱥᱤ ᱫᱷᱚᱨᱚᱢ ᱠᱳᱰ ᱜᱮ ᱡᱚᱛᱚ ᱠᱷᱚᱡ ᱥᱟᱹᱦᱤ ᱦᱩᱭ ᱫᱟᱲᱮᱭᱟᱜᱼᱟ, ᱟᱨ ᱱᱚᱣᱟ ᱛᱮᱫᱚ ᱚᱠᱚᱭᱟᱜ ᱦᱚᱸ ᱡᱟᱦᱟᱸ ᱛᱟᱠᱞᱤᱯ ᱵᱟᱝ ᱦᱩᱭᱩᱜᱼᱟ᱾ ᱟᱫᱚ ᱚᱱᱟ ᱞᱮᱠᱟᱛᱮ ᱤᱧᱟᱹᱜ ᱢᱮᱱ ᱡᱚᱝ ᱫᱚ ᱱᱚᱣᱟ ᱠᱟᱱᱟ ᱡᱮ ᱯᱩᱨᱟᱹ ᱨᱟᱥᱴᱨᱤᱭᱚ ᱥᱛᱚᱨ ᱨᱮᱫᱚ ᱮᱴᱟᱜ ᱠᱚ ᱚᱠᱟ ᱞᱮᱠᱟ ᱫᱷᱚᱨᱚᱢ ᱠᱳᱰ ᱠᱚ ᱧᱟᱢ ᱟᱠᱟᱫᱟ, ᱚᱱᱠᱟ ᱞᱮᱠᱟᱜᱮ ᱟᱵᱚ ᱦᱚᱸ ᱟᱹᱫᱤᱵᱟᱹᱥᱤ ᱥᱚᱢᱩᱫᱟᱭ ᱧᱩᱛᱩᱢ ᱛᱮᱜᱮ ᱫᱷᱚᱨᱚᱢ ᱠᱳᱰ ᱫᱚ ᱦᱩᱭᱩᱜ ᱡᱟᱹᱨᱩᱲ ᱠᱟᱱᱟ᱾ ᱟᱨ ᱱᱚᱣᱟ ᱨᱮᱭᱟᱜ ᱜᱮ ᱱᱤᱛᱚᱜ ᱯᱨᱚᱭᱟᱥ ᱪᱟᱞᱟᱜ ᱠᱟᱱᱟ, ᱡᱚᱛᱚ ᱦᱚᱲ ᱡᱮᱢᱚᱱ ᱢᱤᱫ ᱢᱚᱛ ᱱᱚᱣᱟ ᱥᱚᱵᱫ ᱨᱮ ᱠᱚ ᱢᱤᱫ ᱢᱚᱛᱚ, ᱡᱮᱢᱚᱱ ᱱᱚᱣᱟ ᱧᱩᱛᱩᱢ ᱛᱮ ᱧᱟᱢ ᱞᱮᱱᱠᱷᱟᱱ ᱯᱩᱨᱟᱹ ᱵᱷᱟᱨᱚᱛ ᱨᱮ ᱟᱹᱫᱤᱵᱟᱹᱥᱤ ᱟᱵᱚᱣᱟᱜ ᱧᱩᱛᱩᱢ ᱛᱮ ᱥᱚᱢᱵᱳᱫᱷᱤᱛᱚ ᱦᱩᱭᱩᱜᱼᱟ, ᱟᱭᱰᱮᱱᱴᱤᱴᱤ ᱦᱚᱸ ᱵᱮᱱᱟᱜ ᱛᱟᱵᱚᱱᱟ᱾ ᱮᱴᱟᱜ ᱠᱚ ᱞᱮᱠᱟ ᱡᱮᱞᱮᱠᱟ ᱦᱤᱱᱫᱩ ᱧᱩᱛᱩᱢ ᱨᱚᱲ ᱞᱮᱱᱠᱷᱟᱱ ᱜᱮ ᱯᱩᱨᱟᱹ ᱵᱷᱟᱨᱚᱛ ᱨᱮ ᱦᱤᱱᱫᱩ ᱠᱚ ᱧᱩᱢ ᱧᱟᱢᱚᱜ ᱠᱟᱱᱟ, ᱚᱱᱠᱟ ᱞᱮᱠᱟᱜᱮ ᱯᱩᱨᱟᱹ ᱟᱵᱚᱣᱟᱜ ᱫᱷᱚᱨᱚᱢ ᱠᱳᱰ ᱟᱹᱫᱤᱵᱟᱹᱥᱤ ᱦᱩᱭ ᱞᱮᱱᱠᱷᱟᱱ ᱯᱩᱨᱟᱹ ᱵᱷᱟᱨᱚᱛ ᱨᱮᱱ ᱟᱹᱫᱤᱵᱟᱹᱥᱤ ᱵᱚᱱ ᱧᱩᱢ ᱧᱟᱢᱚᱜᱼᱟ᱾ ᱟᱨ ᱟᱵᱚᱣᱟᱜ ᱡᱩᱫᱟᱹ ᱛᱮ ᱱᱚᱣᱟ ᱫᱷᱚᱨᱚᱢ ᱠᱳᱰ ᱨᱮᱦᱚᱸ ᱢᱤᱫᱴᱮᱱ ᱯᱟᱦᱪᱟᱱ ᱟᱵᱚᱣᱟᱜ ᱧᱟᱢᱚᱜ ᱛᱟᱵᱚᱱᱟ᱾ ᱚᱱᱟ ᱤᱭᱟᱹᱛᱮ ᱤᱧᱟᱹᱜ ᱫᱚ ᱱᱚᱣᱟ ᱜᱮ ᱵᱤᱪᱟᱨ ᱠᱟᱱᱟ ᱡᱮ ᱟᱵᱚ ᱟᱹᱫᱤᱵᱟᱹᱥᱤ ᱠᱚ ᱞᱟᱹᱜᱤᱫ ᱥᱚᱢᱩᱫᱟᱭ ᱧᱩᱛᱩᱢ ᱛᱮ, ᱠᱚᱢᱭᱩᱱᱤᱴᱤ ᱧᱩᱛᱩᱢ ᱛᱮ ᱟᱹᱫᱤᱵᱟᱹᱥᱤ ᱫᱷᱚᱨᱚᱢ ᱠᱳᱰ ᱦᱩᱭᱩᱜ ᱡᱟᱹᱨᱩᱲ ᱠᱟᱱᱟ᱾ ᱢᱮᱱᱠᱷᱟᱱ ᱱᱚᱣᱟ ᱫᱤᱥᱟᱹ ᱡᱟᱦᱟᱸ ᱠᱟᱱᱟ ᱡᱮ ᱟᱹᱫᱤᱵᱟᱹᱥᱤ ᱫᱷᱚᱨᱚᱢ ᱠᱳᱰ, ᱦᱚᱸᱜᱼᱚᱭ ᱱᱚᱣᱟ ᱡᱮ ᱡᱚᱛᱚ ᱦᱚᱲᱟᱜ ᱢᱮᱥᱟ ᱠᱟᱛᱮ ᱢᱤᱫᱴᱟᱝ ᱥᱚᱢᱩᱫᱟᱭ ᱧᱩᱛᱩᱢ ᱛᱮ ᱦᱩᱭᱩᱜᱚᱜ ᱢᱟ, ᱱᱚᱣᱟ ᱫᱤᱥᱟᱹ ᱟᱯᱮ ᱛᱤᱥ ᱦᱮᱡ ᱟᱫ ᱯᱮᱭᱟ? ᱱᱚᱣᱟ ᱫᱚ ᱱᱚᱝᱠᱟᱭᱮᱱᱟ, ᱡᱮᱞᱮᱠᱟ ᱛᱮᱦᱮᱧ 2001 ᱨᱮ ᱯᱟᱹᱦᱤᱞ ᱚᱵᱷᱤᱭᱟᱱ, ᱱᱚᱣᱟ ᱴᱚᱴᱷᱟ ᱨᱮᱫᱚ 2001 ᱠᱷᱚᱡ ᱜᱮ ᱫᱷᱚᱨᱚᱢ ᱠᱳᱰ ᱨᱮᱭᱟᱜ ᱫᱚ ᱢᱚᱴᱟᱢᱩᱴᱤ ᱚᱵᱷᱤᱭᱟᱱ ᱮᱦᱚᱵ ᱮᱱᱟ᱾ ᱱᱚᱣᱟ ᱫᱚ ᱥᱟᱞᱠᱷᱟᱱ ᱢᱩᱨᱢᱩ ᱜᱮ ᱦᱟᱱᱟ ᱱᱟᱠᱷᱟ ᱠᱷᱚᱡ ᱮ ᱟᱹᱜᱩ ᱠᱮᱫᱟ᱾ ᱟᱨ ᱩᱱ ᱡᱚᱠᱷᱮᱡ ᱜᱮ ᱥᱟᱨᱱᱟ ᱥᱟᱨᱱᱟ ᱨᱚᱲ ᱮᱦᱚᱵ ᱮᱱᱟ, ᱢᱮᱱᱠᱷᱟᱡ ᱱᱚᱣᱟ ᱫᱚ ᱡᱟᱹᱥᱛᱤ ᱫᱷᱚᱨᱚᱢ ᱧᱩᱛᱩᱢ ᱫᱚ ᱱᱚᱛᱮ ᱚᱱᱟ ᱚᱠᱛᱮ ᱫᱚ ᱱᱩᱱᱟᱹᱜ ᱵᱟᱝ ᱠᱷᱚᱡᱽ ᱛᱚᱞᱟᱥ ᱠᱟᱱ ᱛᱟᱦᱮᱱᱟ᱾ ᱢᱮᱱᱠᱷᱟᱡ 2001 ᱵᱟᱫ ᱱᱚᱣᱟ ᱨᱮᱭᱟᱜ ᱠᱷᱚᱡᱽ ᱛᱚᱞᱟᱥ ᱦᱩᱭᱱᱟ ᱟᱨ ᱚᱫᱷᱭᱚᱱ ᱦᱩᱭᱱᱟ ᱟᱨ ᱛᱷᱚᱲᱟ ᱱᱚᱣᱟ ᱨᱮᱭᱟᱜ ᱯᱩᱨᱟᱹ ᱴᱚᱴᱷᱟ ᱴᱚᱴᱷᱟ ᱨᱮ ᱡᱳᱜᱟᱡᱳᱜᱽ ᱠᱟᱛᱮ ᱱᱚᱣᱟ ᱨᱮᱭᱟᱜ ᱜᱟᱞᱢᱟᱨᱟᱣ ᱦᱩᱭᱱᱟ᱾ ᱟᱨ ᱜᱟᱞᱢᱟᱨᱟᱣ ᱨᱮ ᱱᱚᱣᱟ ᱠᱟᱛᱷᱟ ᱨᱟᱠᱟᱵ ᱱᱟ, ᱪᱮᱫ ᱥᱟᱹᱦᱤ ᱡᱤᱱᱤᱥ ᱦᱩᱭ ᱫᱟᱲᱮᱭᱟᱜᱼᱟ᱾ ᱟᱨ 2015 ᱠᱷᱚᱡ ᱱᱚᱣᱟ ᱨᱮᱭᱟᱜ ᱫᱚ ᱟᱹᱰᱤ ᱡᱳᱨᱥᱳᱨ ᱛᱮ ᱥᱳᱫᱷ ᱦᱩᱭᱱᱟ, ᱨᱤᱥᱟᱨᱪ ᱦᱩᱭᱱᱟ, ᱠᱷᱳᱡᱽ ᱦᱩᱭᱱᱟ᱾ 2015 ᱵᱟᱫ ᱱᱚᱣᱟ ᱫᱚ ᱟᱹᱰᱤ ᱡᱟᱹᱥᱛᱤ ᱟᱹᱫᱤᱵᱟᱹᱥᱤ ᱫᱷᱚᱨᱚᱢ ᱞᱟᱹᱜᱤᱫ ᱱᱚᱣᱟ ᱠᱷᱚᱡᱟ ᱠᱷᱚᱡᱽ ᱦᱩᱭᱱᱟ᱾ ᱟᱨ ᱤᱱᱟᱹ ᱵᱟᱫ ᱜᱮ ᱟᱞᱮ ᱱᱚᱣᱟ ᱞᱮ ᱵᱩᱡᱷᱟᱹᱣ ᱠᱮᱫᱟ, ᱵᱟᱝ, ᱡᱚᱛᱚ ᱠᱷᱚᱡ ᱵᱚᱞᱮ ᱵᱮᱦᱛᱟᱨ ᱟᱨ ᱥᱟᱹᱦᱤ ᱟᱨ ᱥᱚᱴᱷᱤᱠ ᱧᱩᱛᱩᱢ ᱫᱚ ᱱᱚᱣᱟ ᱜᱮ ᱦᱩᱭ ᱫᱟᱲᱮᱭᱟᱜᱼᱟ᱾ 2015 ᱠᱷᱚᱡ ᱱᱚᱣᱟ ᱨᱮᱫᱚ ᱟᱹᱰᱤ ᱡᱟᱹᱥᱛᱤ ᱟᱞᱮ ᱠᱷᱚᱡᱽ ᱞᱮ ᱮᱦᱚᱵ ᱠᱮᱫᱟ᱾ ᱮᱠᱟᱞ, 2015 ᱠᱷᱚᱱᱟᱜ ᱱᱚᱣᱟ ᱨᱮᱱᱟᱜ ᱠᱷᱚᱡᱽ ᱯᱮ ᱮᱛᱚᱦᱚᱵ ᱟᱠᱟᱫ ᱥᱮ ᱯᱨᱟᱭ ᱞᱟᱹᱭ ᱜᱟᱱᱚᱜᱼᱟ 2015 ᱠᱷᱚᱱᱟᱜ ᱜᱮ ᱱᱚᱣᱟ ᱠᱟᱹᱢᱤ ᱦᱚᱨᱟ ᱮᱛᱚᱦᱚᱵ ᱟᱠᱟᱱᱟ᱾ ᱢᱮᱱᱠᱷᱟᱱ ᱮᱱ ᱨᱮᱦᱚᱸ ᱚᱱᱟ ᱛᱟᱭᱚᱢ ᱨᱮᱦᱚᱸ ᱱᱚᱣᱟ ᱨᱟᱯᱟᱪᱟᱜ ᱞᱮᱛᱟᱲ ᱢᱮᱱᱟᱜ ᱟᱠᱟᱫᱟ, ᱱᱤᱛ ᱦᱟᱹᱵᱤᱡ ᱦᱚᱸ ᱢᱮᱱᱟᱜ ᱟᱠᱟᱫ ᱜᱮᱭᱟ, ᱵᱟᱝ ᱢᱩᱪᱟᱹᱫᱚᱜ ᱠᱟᱱᱟ᱾ ᱛᱤᱥ ᱢᱩᱪᱟᱹᱫᱚᱜᱼᱟ ᱵᱟᱝ ᱢᱩᱪᱟᱹᱫᱚᱜᱼᱟ ᱵᱟᱰᱟᱭ ᱵᱟᱹᱱᱩᱜ ᱟᱠᱟᱫᱟ᱾ ᱢᱮᱱᱠᱷᱟᱱ ᱱᱚᱰᱮ ᱠᱤᱪᱷᱩ ᱠᱟᱛᱷᱟ ᱢᱮᱱ ᱛᱚᱨᱟ ᱞᱟᱹᱠ ᱠᱟᱱᱟ ᱱᱚᱣᱟ ᱫᱷᱚᱨᱚᱢ ᱵᱟᱵᱚᱫ ᱛᱮ᱾ ᱡᱟᱦᱟᱸ ᱞᱮᱠᱟ ᱢᱟᱥᱩᱫᱤ ᱜᱚᱢᱠᱮ ᱢᱮᱱ ᱠᱮᱫᱟ ᱡᱮ ᱢᱤᱫᱴᱟᱝ ᱥᱚᱢᱩᱫᱟᱭ ᱧᱩᱛᱩᱢ ᱛᱮ ᱜᱚᱴᱟ ᱦᱤᱱᱫᱩ ᱡᱟᱦᱟᱸᱭ ᱢᱚᱱᱫᱤᱨ ᱨᱮᱠᱚ ᱯᱩᱡᱟᱹᱜᱼᱟ, ᱩᱱᱠᱩ ᱫᱚ ᱡᱚᱛᱚ ᱜᱮ ᱦᱤᱱᱫᱩ ᱠᱚ ᱚᱞ ᱞᱮᱫᱟ ᱢᱤᱫᱴᱟᱝ ᱥᱚᱢᱩᱫᱟᱭ ᱤᱭᱟᱹᱛᱮ᱾ ᱢᱮᱱᱠᱷᱟᱱ ᱦᱚᱸᱜᱼᱚᱭ ᱱᱚᱰᱮ ᱜᱮ ᱮᱴᱠᱮᱴᱚᱬᱮ, ᱢᱟᱹᱱᱢᱤ ᱠᱚᱣᱟᱜ ᱠᱩᱠᱞᱤ ᱡᱟᱦᱟᱸ ᱨᱮ ᱨᱟᱠᱟᱵ ᱟᱠᱟᱱᱟ, ᱡᱚᱛᱚ ᱟᱹᱫᱤᱵᱟᱹᱥᱤ ᱛᱚ ᱟᱨ ᱢᱤᱫ ᱴᱷᱮᱱ ᱫᱚ ᱵᱟᱝ ᱠᱚ ᱯᱩᱡᱟᱹᱜᱼᱟ᱾ ᱥᱚᱢᱚᱥᱥᱟ ᱦᱚᱸᱜᱼᱚᱭ ᱱᱚᱰᱮ, ᱛᱟᱦᱞᱮ ᱪᱮᱫ ᱞᱮᱠᱟᱨᱮ ᱱᱚᱣᱟ ᱠᱚ ᱮᱠᱥᱮᱯᱴᱟ? ᱵᱟᱝ, ᱱᱚᱣᱟ ᱫᱚ ᱱᱚᱝᱠᱟ ᱠᱟᱱᱟ, ᱡᱮᱞᱮᱠᱟ ᱟᱵᱚ ᱯᱩᱨᱟᱹ ᱵᱷᱟᱨᱚᱛ ᱨᱮ 780 ᱞᱟᱜᱽᱵᱷᱟᱜᱽ ᱟᱹᱫᱤᱵᱟᱹᱥᱤ ᱡᱟᱦᱟᱸᱭ ᱵᱚᱱ ᱢᱮᱱᱚᱜᱚᱜ ᱠᱟᱱᱟ, ᱡᱩᱫᱟᱹ ᱡᱩᱫᱟᱹ ᱩᱱᱠᱩᱣᱟᱜ ᱫᱷᱚᱨᱚᱢ ᱡᱟᱭᱜᱟ ᱦᱚᱸ ᱢᱮᱱᱟᱜ ᱛᱟᱠᱚᱣᱟ ᱟᱨ ᱫᱷᱚᱨᱚᱢ ᱦᱚᱸ ᱧᱩᱛᱩᱢ ᱢᱮᱱᱟᱜ ᱛᱟᱠᱚᱣᱟ᱾ ᱢᱮᱱᱠᱷᱟᱱ ᱡᱟᱦᱟᱸ ᱫᱚ ᱱᱚᱰᱮ ᱥᱚᱢᱩᱫᱟᱭ ᱨᱮᱭᱟᱜ ᱠᱟᱛᱷᱟ ᱠᱟᱱᱟ, ᱡᱚᱛᱚ ᱠᱟᱱ ᱜᱮᱭᱟ ᱠᱚ ᱟᱹᱫᱤᱵᱟᱹᱥᱤ᱾ ᱚᱱᱟ ᱤᱭᱟᱹᱛᱮ ᱡᱚᱛᱚ ᱟᱹᱫᱤᱵᱟᱹᱥᱤ ᱧᱩᱛᱩᱢ ᱨᱮᱠᱚ ᱦᱮᱡ ᱞᱮᱱᱠᱷᱟᱱ ᱱᱚᱣᱟ ᱫᱚ ᱡᱚᱛᱚ ᱦᱚᱲ ᱠᱚ ᱮᱠᱥᱮᱯᱴᱟ᱾ ᱟᱨ ᱱᱤᱛ ᱫᱚ ᱜᱚᱴᱟ ᱨᱟᱡᱽ ᱨᱮ ᱱᱚᱣᱟ ᱨᱮᱭᱟᱜ ᱢᱚᱛᱞᱚᱵ ᱵᱤᱪᱟᱨ ᱢᱟᱱᱛᱷᱟᱱ ᱨᱮᱭᱟᱜ ᱚᱵᱷᱤᱭᱟᱱ ᱪᱟᱞᱟᱜ ᱠᱟᱱᱟ ᱟᱨ ᱡᱚᱛᱚ ᱠᱚ ᱦᱮᱸ ᱮᱫᱟ, ᱱᱚᱣᱟ ᱨᱮᱜᱮ ᱥᱚᱦᱢᱚᱛᱤ ᱱᱤᱛᱚᱜ ᱫᱚ ᱵᱮᱱᱟᱜ ᱠᱟᱱᱟ᱾ ᱩᱱᱠᱩ ᱠᱚ ᱵᱩᱡᱷᱟᱹᱣ ᱮᱫᱟ ᱮᱴᱟᱜ ᱧᱩᱛᱩᱢ ᱛᱮᱫᱚ ᱵᱟᱝ ᱦᱩᱭ ᱫᱟᱲᱮᱭᱟᱜᱼᱟ᱾ ᱟᱨ ᱱᱚᱣᱟ ᱟᱹᱫᱤᱵᱟᱹᱥᱤ ᱞᱟᱹᱜᱤᱫ ᱫᱚ ᱡᱚᱛᱚ ᱦᱚᱲ ᱠᱚ ᱥᱚᱦᱢᱚᱛᱚᱜ ᱠᱟᱱᱟ, ᱪᱩᱸᱠᱤ ᱡᱚᱛᱚ ᱦᱚᱲ ᱠᱟᱱᱟ ᱵᱚᱱ ᱟᱹᱫᱤᱵᱟᱹᱥᱤ, ᱪᱟᱦᱮ ᱥᱟᱱᱛᱟᱞ ᱠᱟᱱ, ᱢᱩᱱᱰᱟᱹ ᱠᱟᱱ, ᱦᱳ ᱠᱟᱱ, ᱵᱷᱤᱞ ᱠᱟᱱ, ᱜᱚᱸᱰᱤ ᱠᱟᱱ, ᱡᱟᱦᱟᱸᱭ ᱠᱟᱱ ᱜᱮ ᱟᱹᱫᱤᱵᱟᱹᱥᱤ ᱢᱮᱱᱚᱜᱚᱜᱼᱟ᱾ ᱚᱱᱟ ᱤᱭᱟᱹᱛᱮ ᱟᱹᱫᱤᱵᱟᱹᱥᱤ ᱨᱮᱫᱚ ᱠᱚ ᱥᱚᱦᱢᱚᱛᱚᱜ ᱠᱟᱱᱟ᱾ ᱪᱩᱸᱠᱤ ᱱᱚᱣᱟ ᱫᱚ ᱯᱩᱨᱟᱹ ᱡᱮᱞᱮᱠᱟ ᱢᱤᱫᱴᱮᱡ ᱛᱮᱦᱮᱧ ᱤᱧ ᱭᱩᱯᱤᱧ ᱪᱟᱞᱟᱣ ᱞᱮᱱᱠᱷᱟᱡ, ᱥᱟᱱᱛᱟᱞᱤᱧ ᱞᱟᱹᱭ ᱞᱮᱱᱠᱷᱟᱡ ᱚᱸᱰᱮ ᱥᱟᱱᱛᱟᱞ ᱵᱟᱠᱚ ᱵᱩᱡᱽ ᱫᱟᱲᱮᱭᱟᱜᱼᱟ ᱭᱩᱯᱤ ᱨᱮᱱ ᱦᱚᱲ, ᱢᱮᱱᱠᱷᱟᱱ ᱡᱟᱦᱟᱸ ᱟᱹᱫᱤᱵᱟᱹᱥᱤᱧ ᱨᱚᱲ ᱠᱮᱫ ᱚᱸᱰᱮᱱ ᱠᱚ ᱠᱚ ᱵᱩᱡᱷᱟᱹᱣᱟ, "ᱚ, ᱱᱩᱭ ᱫᱚ ᱟᱹᱫᱤᱵᱟᱹᱥᱤ ᱠᱟᱱᱟ᱾" ᱚᱱᱟ ᱤᱭᱟᱹᱛᱮ ᱟᱹᱫᱤᱵᱟᱹᱥᱤ ᱫᱚ ᱤᱭᱩᱱᱤᱵᱷᱟᱨᱥᱟᱞ ᱣᱟᱨᱰ ᱠᱟᱱᱟ, ᱥᱚᱵᱫ ᱠᱟᱱᱟ ᱟᱨ ᱧᱩᱛᱩᱢ ᱠᱟᱱᱟ᱾ ᱚᱱᱟ ᱤᱭᱟᱹᱛᱮ ᱱᱚᱣᱟ ᱨᱮᱫᱚ ᱥᱚᱦᱢᱚᱛᱤ ᱵᱮᱱᱟᱜ ᱡᱟᱹᱨᱩᱲ ᱠᱟᱱᱟ ᱟᱨ ᱱᱚᱣᱟ ᱨᱮ ᱡᱚᱛᱚ ᱦᱚᱲᱟᱜ ᱫᱷᱮᱭᱟᱱ ᱡᱟᱹᱨᱩᱲ ᱠᱟᱱᱟ᱾ ᱮᱠᱟᱞ, ᱛᱟᱦᱞᱮ ᱟᱢᱮᱢ ᱢᱮᱱ ᱦᱚᱪᱚᱭᱮᱫᱟ ᱡᱮ ᱫᱷᱚᱨᱚᱢ ᱠᱳᱰ ᱧᱟᱢ ᱨᱮᱱᱟᱜ ᱠᱨᱟᱭᱴᱮᱨᱤᱭᱟ ᱡᱟᱦᱟᱸ ᱠᱟᱱᱟ, ᱚᱱᱟ ᱫᱚ ᱥᱚᱢᱩᱫᱟᱭ ᱧᱩᱛᱩᱢ ᱛᱮ ᱥᱮ ᱡᱚᱛᱚ ᱦᱚᱲ ᱠᱚ ᱨᱮᱵᱮᱱ ᱞᱮᱱᱠᱷᱟᱱ, ᱚᱱᱟᱜᱮ ᱮᱠᱢᱟᱛᱨᱚ ᱠᱨᱟᱭᱴᱮᱨᱤᱭᱟ? ᱦᱮᱸ, ᱮᱠᱫᱚᱢ, ᱮᱠᱫᱚᱢ ᱱᱚᱣᱟ ᱜᱮ᱾ ᱮᱠᱟᱞ᱾ ᱤᱧ ᱦᱤᱡᱩᱜᱚᱜ ᱟᱹᱧ, ᱢᱚᱛᱤᱞᱟᱞ ᱜᱚᱢᱠᱮ ᱴᱷᱮᱱ ᱤᱧ ᱦᱤᱡᱩᱜᱼᱟ᱾ ᱢᱚᱛᱤᱞᱟᱞ ᱜᱚᱢᱠᱮ, ᱟᱭᱢᱟ ᱠᱤᱪᱷᱩ ᱠᱟᱛᱷᱟ ᱮᱱᱟᱱ ᱢᱮᱱᱮᱫ ᱛᱟᱞᱟᱝ ᱛᱟᱦᱮᱸᱫ, ᱛᱚ ᱮᱥᱮᱠᱟᱣᱟᱜ ᱠᱟᱛᱷᱟ ᱦᱚᱸ ᱦᱮᱡ ᱮᱱᱟ ᱱᱚᱰᱮ᱾ ᱚᱱᱟ ᱛᱟᱭᱚᱢ ᱫᱷᱚᱨᱚᱢ ᱨᱮᱱᱟᱜ ᱢᱤᱫᱴᱟᱝ ᱠᱟᱛᱷᱟ ᱦᱚᱸ ᱦᱮᱡ ᱮᱱᱟ, ᱡᱟᱦᱟᱸ ᱛᱟᱭᱚᱢ ᱢᱤᱫᱴᱟᱝ ᱨᱟᱯᱟᱪᱟᱜ ᱥᱤᱨᱡᱟᱹᱣ ᱟᱠᱟᱱ ᱛᱟᱦᱮᱸᱫ᱾ ᱮᱥᱮᱠᱟ ᱛᱟᱭᱚᱢ, ᱚᱱᱟ ᱛᱟᱭᱚᱢ ᱜᱩᱨᱩ ᱜᱚᱢᱠᱮᱭᱟᱜ ᱚᱞ ᱦᱤᱛᱟᱹᱞ ᱯᱩᱛᱷᱤ ᱛᱟᱭᱚᱢ ᱢᱤᱫᱴᱟᱝ ᱨᱟᱯᱟᱪᱟᱜ ᱥᱤᱨᱡᱟᱹᱣ ᱟᱠᱟᱱ ᱛᱟᱦᱮᱸᱫ ᱡᱮ ᱵᱟᱝᱢᱟ ᱦᱤᱛᱟᱹᱞ ᱯᱩᱛᱷᱤ ᱱᱚᱣᱟ ᱥᱟᱨᱱᱟ ᱫᱷᱚᱨᱚᱢ ᱨᱮᱱᱟᱜ ᱫᱷᱚᱨᱚᱢ ᱯᱩᱛᱷᱤ ᱠᱟᱱᱟ᱾ ᱟᱫᱚ ᱦᱚᱸᱜᱼᱚᱭ ᱱᱚᱰᱮ ᱢᱤᱫᱴᱟᱝ ᱠᱟᱛᱷᱟ ᱡᱟᱦᱟᱸ ᱵᱟᱰᱟᱭ ᱨᱮᱱᱟᱜ, ᱡᱮ ᱮᱥᱮᱠᱟ ᱨᱮᱱᱟᱜ ᱡᱚᱥ ᱡᱟᱦᱟᱸ ᱛᱟᱦᱮᱸ ᱠᱟᱱᱟ, ᱥᱟᱱᱟᱢ ᱟᱹᱫᱤᱵᱟᱹᱥᱤ ᱠᱚ ᱢᱤᱫ ᱪᱟᱛᱚᱢ ᱩᱢᱩᱞ ᱨᱮ ᱫᱚᱦᱚ ᱠᱟᱠᱚ, ᱥᱟᱱᱟᱢ ᱟᱹᱫᱤᱵᱟᱹᱥᱤ ᱠᱚ, ᱡᱚᱛᱚ ᱟᱹᱫᱤᱵᱟᱹᱥᱤ, ᱠᱷᱟᱹᱞᱤ ᱥᱟᱱᱛᱟᱲ ᱢᱚᱛᱚ ᱫᱚ ᱵᱟᱝ᱾ ᱦᱚᱭᱛᱳ ᱛᱤᱦᱤᱧ ᱮᱥᱮᱠᱟ ᱨᱮ ᱠᱷᱟᱹᱞᱤ ᱥᱟᱱᱛᱟᱲ ᱜᱮ ᱢᱮᱱᱟᱜ ᱠᱚᱣᱟ, ᱱᱚᱣᱟ ᱟᱞᱟᱫᱟ ᱢᱤᱫᱴᱟᱝ ᱢᱮᱴᱟᱨ ᱠᱟᱱᱟ, ᱥᱮ ᱵᱷᱮᱜᱟᱨ ᱢᱤᱫᱴᱟᱝ, ᱦᱚᱭᱛᱳ ᱢᱤᱫᱴᱟᱝ ᱯᱚᱨᱤᱥᱛᱷᱤᱛᱤ ᱨᱮ ᱛᱤᱦᱤᱧ ᱛᱤᱸᱜᱩ ᱟᱠᱟᱱᱟ᱾ ᱮᱥᱮᱠᱟᱣᱟᱜ ᱡᱚᱥ ᱛᱟᱦᱮᱸ ᱠᱟᱱᱟ ᱡᱚᱛᱚ ᱟᱹᱫᱤᱵᱟᱹᱥᱤ ᱢᱤᱫ ᱪᱟᱛᱚᱢ ᱩᱢᱩᱞ ᱨᱮ ᱛᱟᱦᱮᱸ ᱠᱟᱛᱮᱫ, ᱡᱚᱛᱚ ᱟᱹᱫᱤᱵᱟᱹᱥᱤ ᱢᱤᱫ ᱠᱟᱛᱮᱫ ᱞᱟᱦᱟᱜ ᱨᱮᱱᱟᱜ, ᱥᱟᱶ ᱥᱟᱶᱛᱮ ᱪᱤᱠᱤ ᱯᱟᱥᱱᱟᱣ ᱟᱨ ᱢᱤᱫᱴᱟᱝ ᱡᱚᱛᱚ ᱠᱷᱚᱱ ᱢᱟᱨᱟᱝ ᱠᱟᱹᱢᱤ ᱦᱚᱨᱟ ᱛᱟᱦᱮᱸ ᱠᱟᱱᱟ ᱱᱚᱣᱟ ᱮᱥᱮᱠᱟ ᱨᱮᱱᱟᱜ᱾ ᱟᱨ ᱚᱱᱟ ᱠᱷᱟᱹᱛᱤᱨ ᱛᱮ ᱵᱤᱸᱫᱩ ᱪᱟᱸᱫᱟᱱ ᱜᱟᱭᱟᱱ ᱦᱚᱸᱭ ᱚᱞ ᱟᱠᱟᱫ ᱛᱟᱦᱮᱸᱫ, ᱥᱮ ᱵᱤᱸᱫᱩ ᱪᱟᱸᱫᱟᱱ ᱜᱟᱭᱟᱱ ᱛᱟᱞᱟᱛᱮ ᱡᱟᱦᱟᱸ ᱞᱮᱠᱟ ᱪᱤᱠᱤ ᱯᱟᱥᱱᱟᱣ ᱠᱟᱫᱟ, ᱴᱷᱤᱠ ᱚᱱᱠᱟ ᱜᱮ ᱮᱥᱮᱠᱟ ᱦᱚᱸ ᱚᱱᱟ ᱠᱟᱹᱢᱤ ᱦᱚᱨᱟ ᱠᱚ ᱠᱚᱨᱟᱣ ᱤᱫᱤᱭᱮᱫ ᱛᱟᱦᱮᱸᱫ᱾ ᱟᱫᱚ ᱱᱚᱰᱮ ᱟᱨ ᱢᱤᱫᱴᱟᱝ ᱡᱚᱥ ᱡᱟᱦᱟᱸ ᱛᱟᱦᱮᱸ ᱠᱟᱱᱟ ᱡᱚᱛᱚ ᱠᱷᱚᱱ ᱢᱟᱨᱟᱝ, ᱡᱮ ᱟᱵᱚ ᱪᱤᱠᱤ ᱛᱮᱵᱚᱱ ᱛᱚᱞ ᱢᱤᱫᱚᱜᱼᱟ ᱟᱨ ᱫᱷᱚᱨᱚᱢ ᱛᱮᱵᱚᱱ ᱡᱩᱢᱤᱫᱚᱜᱼᱟ᱾ ᱪᱤᱠᱤ ᱛᱮᱵᱚᱱ ᱛᱚᱞᱚᱜᱼᱟ, ᱫᱷᱚᱨᱚᱢ ᱛᱮᱵᱚᱱ ᱡᱩᱢᱤᱫᱚᱜᱼᱟ᱾ ᱚᱱᱟ ᱦᱚᱛᱮᱡ ᱛᱮ ᱚᱞᱪᱤᱠᱤ ᱡᱟᱦᱟᱸ ᱵᱮᱱᱟᱣ ᱟᱠᱟᱫ ᱛᱟᱦᱮᱸᱫ ᱮ ᱜᱩᱨᱩ ᱜᱚᱢᱠᱮ 1925 ᱥᱟᱹᱦᱤᱛ ᱨᱮ, ᱱᱚᱣᱟ ᱫᱚ ᱱᱚᱝᱠᱟᱱ ᱢᱤᱫᱴᱟᱝ IPA ᱠᱟᱱᱟ ᱡᱮ ᱡᱚᱛᱚ ᱯᱟᱹᱨᱥᱤ ᱨᱮᱱᱟᱜ ᱨᱚᱲ ᱜᱮ ᱴᱷᱟᱢ ᱴᱷᱟᱢᱮ ᱩᱪᱨᱟᱹᱣ ᱦᱚᱪᱚᱭᱟ᱾ ᱟᱫᱚ ᱦᱚᱸᱜᱼᱚᱭ ᱱᱚᱣᱟ ᱚᱞᱪᱤᱠᱤ ᱢᱟ ᱠᱷᱟᱹᱞᱤ ᱥᱟᱱᱛᱟᱲ ᱴᱷᱮᱱ ᱜᱮ ᱛᱟᱦᱮᱸᱭᱮᱱᱟ, ᱮᱴᱟᱜ ᱟᱹᱫᱤᱵᱟᱹᱥᱤ ᱥᱮᱫ ᱨᱮ ᱵᱟᱝ ᱥᱮᱱ ᱞᱮᱱᱟ᱾ ᱱᱚᱣᱟ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱠᱷᱟᱹᱞᱤ ᱥᱟᱱᱛᱟᱲ ᱢᱚᱛᱚ ᱨᱮᱜᱮ ᱛᱟᱦᱮᱸᱭᱮᱱᱟ, ᱮᱴᱟᱜ ᱥᱮᱫ ᱨᱮ ᱵᱟᱝ ᱥᱮᱱ ᱞᱮᱱᱟ, ᱢᱮᱱᱠᱷᱟᱱ ᱫᱷᱚᱨᱚᱢ ᱫᱚ ᱥᱟᱱᱛᱟᱲ ᱴᱷᱮᱱ ᱦᱚᱸ ᱛᱟᱦᱮᱸᱭᱮᱱᱟ, ᱵᱟᱹᱠᱤ ᱠᱚᱴᱷᱮᱱ ᱢᱟ ᱦᱮᱸᱜᱮ, ᱢᱮᱱᱠᱷᱟᱱ ᱥᱟᱱᱛᱟᱲ ᱴᱷᱮᱱ ᱦᱚᱸ ᱚᱱᱟ ᱥᱟᱨᱱᱟ ᱦᱮᱡ ᱮᱱᱟ᱾ ᱟᱫᱚ ᱛᱤᱦᱤᱧ ᱦᱚᱸᱜᱼᱚᱭ ᱱᱚᱣᱟ ᱫᱷᱚᱨᱚᱢ ᱨᱮᱱᱟᱜ ᱯᱟᱹᱛᱭᱟᱹᱣ ᱡᱟᱦᱟᱸᱭ ᱡᱟᱦᱟᱸ ᱴᱷᱮᱱ ᱥᱤᱨᱡᱟᱹᱣ ᱠᱟᱣᱫᱮᱭᱟ, ᱡᱟᱦᱟᱸᱭ ᱴᱷᱮᱱ ᱥᱟᱹᱨᱤ ᱫᱷᱚᱨᱚᱢ ᱢᱮᱱᱟᱜ ᱟᱠᱟᱫᱟ, ᱡᱟᱦᱟᱸᱭ ᱴᱷᱮᱱ ᱥᱟᱨᱱᱟ ᱫᱷᱚᱨᱚᱢ ᱢᱮᱱᱟᱜ ᱟᱠᱟᱫᱟ, ᱟᱨ ᱵᱟᱝ ᱡᱟᱦᱟᱸᱭ ᱴᱷᱮᱱ ᱵᱤᱸᱫᱤᱨ ᱢᱮᱱᱟᱜ ᱟᱠᱟᱫᱟ, ᱚᱠᱚᱭ ᱴᱷᱮᱱ ᱡᱟᱦᱮᱨ ᱫᱷᱚᱨᱚᱢ, ᱚᱠᱚᱭ ᱴᱷᱮᱱ ᱢᱟᱨᱟᱝ ᱵᱩᱨᱩ ᱫᱷᱚᱨᱚᱢ, ᱚᱠᱚᱭ ᱴᱷᱮᱱ ᱜᱚᱱᱰᱤ ᱫᱷᱚᱨᱚᱢ, ᱛᱚ ᱱᱩᱠᱩ ᱠᱚᱴᱷᱮᱱ ᱡᱟᱦᱟᱸᱭ ᱫᱷᱚᱨᱚᱢ ᱢᱮᱱᱟᱜ ᱟᱠᱟᱫᱟ, ᱛᱤᱦᱤᱧ ᱠᱤ ᱚᱸᱰᱮ ᱠᱷᱚᱱ ᱩᱰᱩᱠ ᱠᱟᱛᱮ ᱱᱚᱣᱟ ᱟᱹᱫᱤᱵᱟᱹᱥᱤ ᱫᱷᱚᱨᱚᱢ ᱠᱚ ᱢᱟᱱᱟᱣ ᱵᱟᱛᱟᱣ ᱦᱟᱛᱟᱣ ᱫᱟᱲᱮᱭᱟᱜᱼᱟ? ᱱᱚᱣᱟ ᱨᱮᱱᱟᱜ ᱮᱠᱥᱮᱯᱴᱮᱱᱥ ᱛᱤᱱᱟᱹᱜ ᱧᱮᱞᱚᱜᱚᱜ ᱠᱟᱱᱟ? ᱦᱮᱸ, ᱡᱟᱦᱟᱸᱭ ᱛᱤᱦᱤᱧ ᱡᱟᱦᱟᱸᱢ ᱢᱮᱱ ᱠᱮᱫ ᱡᱮ ᱢᱤᱫ ᱪᱤᱠᱤ ᱢᱤᱫ ᱫᱷᱚᱨᱚᱢ, ᱛᱚ ᱚᱱᱟ ᱫᱚ ᱥᱟᱹᱨᱤ ᱜᱮ, ᱥᱟᱹᱨᱤ ᱠᱟᱛᱷᱟ ᱠᱟᱱ ᱜᱮᱭᱟ᱾ ᱟᱫᱚ ᱱᱚᱣᱟ ᱫᱚ ᱤᱧ ᱡᱚᱛᱚᱫᱩᱨ ᱤᱧ ᱟᱸᱡᱚᱢ ᱟᱠᱟᱫᱟ, ᱚᱱᱟ ᱛᱚᱛᱛᱷᱚ ᱫᱚ ᱤᱧ ᱴᱷᱮᱱ ᱵᱟᱹᱱᱩᱜᱼᱟ, ᱡᱮ ᱟᱵᱚᱨᱮᱱ ᱡᱟᱦᱟᱸᱭ ᱢᱟᱨᱟᱝ ᱜᱚᱢᱠᱮ ᱛᱟᱦᱮᱸ ᱞᱮᱱ ᱡᱚᱭᱯᱟᱞ ᱥᱤᱝ, ᱡᱚᱭᱯᱟᱞ ᱥᱤᱝ ᱛᱟᱹᱠᱤᱱ ᱠᱤᱱ ᱜᱟᱞᱢᱟᱨᱟᱣ ᱞᱮᱫᱟ ᱟᱵᱚᱨᱮᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ ᱟᱫᱚ ᱩᱱ ᱡᱚᱠᱷᱟᱡ ᱩᱱᱤ ᱥᱟᱨᱱᱟ ᱨᱮᱱᱟᱜ ᱯᱨᱚᱯᱳᱡᱟᱞ ᱫᱚ ᱯᱟᱞᱮᱱ ᱩᱱᱤ ᱜᱮ ᱮᱢᱟᱫ ᱛᱟᱦᱮᱱᱟ ᱡᱮ, ᱢᱟ ᱜᱚᱢᱠᱮ, ᱢᱟᱱᱮ ᱥᱟᱨᱱᱟ ᱵᱚ ᱯᱟᱥᱱᱟᱣᱟ ᱫᱷᱚᱨᱚᱢ ᱫᱤᱠ ᱫᱤᱭᱮ ᱫᱚ, ᱟᱨ ᱟᱢᱟᱨ ᱡᱟᱦᱟᱸ ᱚᱞᱪᱤᱠᱤ ᱠᱟᱱᱟ, ᱚᱱᱟ ᱫᱚ ᱥᱟᱱᱟᱢ ᱟᱹᱫᱤᱵᱟᱹᱥᱤ ᱠᱚᱞᱮ ᱟᱯᱱᱟᱨᱟ᱾ ᱟᱫᱚ ᱟᱵᱚᱣᱟᱜ ᱫᱩᱨᱵᱷᱟᱜᱽᱜᱚ ᱠᱟᱱᱟ ᱡᱮ ᱥᱟᱨᱱᱟ ᱫᱚ ᱵᱷᱟᱜᱮ ᱜᱮ ᱯᱟᱥᱱᱟᱣ ᱮᱱᱟ, ᱢᱮᱱᱠᱷᱟᱱ ᱚᱞᱪᱤᱠᱤ ᱫᱚ ᱥᱟᱱᱛᱟᱲ ᱪᱷᱟᱲᱟ ᱮᱴᱟᱜ ᱴᱷᱮᱱ ᱫᱚ ᱵᱟᱝ ᱯᱟᱥᱱᱟᱣ ᱞᱮᱱᱟ, ᱵᱟᱠᱚ ᱟᱯᱱᱟᱨ ᱞᱮᱫᱟ᱾ ᱱᱤᱛ ᱠᱟᱛᱮ ᱱᱚᱜᱼᱚᱭ ᱟᱞᱮ ᱥᱩᱨ ᱨᱮ ᱢᱮᱱᱟᱜ ᱠᱚᱣᱟ ᱠᱚᱰᱟ, ᱩᱱᱠᱩ ᱫᱚᱠᱚ ᱢᱮᱱᱫᱟ ᱟᱞᱮᱭᱟᱜ ᱢᱤᱫᱴᱟᱝ ᱱᱟᱜᱽ ᱞᱤᱯᱤ ᱪᱮ᱾ ᱠᱚᱰᱟ ᱦᱚᱸ, ᱩᱱᱠᱩ ᱦᱚᱸ ᱟᱹᱫᱤᱵᱟᱹᱥᱤ ᱠᱟᱱ ᱜᱮᱭᱟ ᱠᱚ᱾ ᱟᱞᱮ ᱟᱥᱮ ᱯᱟᱥᱮ ᱨᱮᱫᱚ ᱥᱟᱱᱛᱟᱲ ᱠᱟᱛᱮ ᱥᱮᱠᱮᱱᱰ ᱯᱚᱨᱡᱟᱭ ᱨᱮ ᱠᱚᱰᱟ ᱢᱮᱱᱟᱜ ᱠᱚᱣᱟ ᱱᱚᱣᱟ ᱮᱞᱟᱠᱟ᱾ ᱟᱫᱚ ᱩᱱᱠᱩ ᱱᱟᱣᱟ ᱞᱤᱯᱤ, ᱟᱨ ᱚᱱᱟ ᱫᱚ ᱩᱭᱦᱟᱹᱨ ᱞᱮᱫᱟ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱭ ᱩᱭᱦᱟᱹᱨ ᱞᱮᱫᱟ ᱟᱵᱚᱣᱟᱜ, ᱢᱟᱱᱮ, ᱩᱱ ᱡᱚᱠᱷᱟᱡ ᱚᱵᱤᱵᱷᱚᱠᱛᱚ, ᱢᱟᱱᱮ ᱡᱟᱦᱟᱸ ᱠᱚ ᱢᱮᱛᱟᱜ ᱠᱟᱱᱟ, ᱚᱱᱟ ᱵᱤᱦᱟᱨ ᱟᱨ ᱵᱮᱝᱜᱚᱞ, ᱩᱲᱤᱥᱥᱟ, ᱟᱥᱟᱢ, ᱱᱤᱭᱟᱹ ᱠᱚ᱾ ᱠᱤᱱᱛᱩ ᱦᱟᱱᱟ ᱡᱟᱦᱟᱸ ᱨᱟᱡᱚᱥᱛᱷᱟᱱ, ᱡᱟᱦᱟᱸ ᱢᱚᱦᱟᱨᱟᱥᱴᱨᱚ, ᱜᱩᱡᱽᱨᱟᱴ, ᱪᱷᱚᱛᱛᱤᱥᱜᱚᱲ ᱢᱟ ᱵᱟᱝ ᱛᱟᱦᱮᱸ ᱞᱮᱱ, ᱢᱚᱫᱽᱫᱷᱚ ᱯᱨᱚᱫᱮᱥ, ᱢᱟᱱᱮ ᱚᱱᱫᱷᱨᱚ ᱯᱨᱚᱫᱮᱥ, ᱚᱱᱟ ᱠᱚ ᱚᱱᱛᱮᱱᱟᱜ ᱫᱚ ᱚᱱᱟ ᱡᱤᱱᱤᱥ ᱫᱚ ᱩᱱ ᱡᱚᱠᱷᱟᱡ ᱫᱚ ᱚᱱᱟ ᱫᱚ ᱵᱟᱝ ᱩᱭᱦᱟᱹᱨ ᱟᱠᱟᱱᱟ᱾ ᱮᱵᱚᱝ ᱡᱚᱭᱯᱟᱞ ᱥᱤᱝ ᱢᱩᱱᱰᱟ ᱦᱚᱸ ᱚᱱᱟ ᱠᱚᱫᱚ, ᱩᱱᱠᱩᱣᱟᱜ ᱠᱟᱛᱷᱟ ᱫᱚ ᱚᱱᱟ ᱫᱚ ᱵᱟᱭ ᱩᱭᱦᱟᱹᱨ ᱟᱠᱟᱫᱟ᱾ ᱛᱚ ᱱᱤᱛ ᱱᱚᱣᱟ ᱫᱚ ᱥᱟᱹᱨᱤᱜᱮ ᱢᱤᱫᱴᱮᱱ ᱠᱚᱴᱷᱤᱱ ᱜᱮᱭᱟ᱾ ᱟᱹᱫᱤᱵᱟᱹᱥᱤ, ᱢᱟᱱᱮ ᱡᱟᱦᱟᱸᱭ ᱥᱟᱨᱱᱟ ᱩᱱᱫᱤᱱᱮ ᱯᱟᱞᱟᱣ ᱢᱟᱱᱟᱣ ᱵᱟᱛᱟᱣ ᱟᱹᱜᱩ ᱟᱠᱟᱫᱟ, ᱥᱮ ᱡᱟᱦᱟᱸᱭ ᱥᱟᱹᱨᱤ ᱫᱷᱚᱨᱚᱢ ᱢᱟᱱᱟᱣ ᱟᱹᱜᱩ ᱟᱠᱟᱫᱟ, ᱚᱱᱮ ᱪᱚᱧ ᱢᱮᱱ ᱠᱮᱫ, ᱤᱱᱟᱹ ᱫᱚ ᱟᱵᱚᱨᱮᱱ ᱡᱟᱦᱟᱸᱭ ᱠᱚ ᱚᱯᱳᱡᱽ ᱠᱮᱫᱮᱭᱟ, ᱩᱱᱠᱩ ᱥᱟᱹᱨᱤ ᱫᱷᱚᱨᱚᱢ ᱨᱮᱱ ᱡᱟᱹᱥᱛᱤ ᱠᱚ ᱚᱯᱳᱡᱽ ᱠᱮᱫᱮᱭᱟ᱾ ᱵᱮᱝᱜᱚᱞ ᱨᱮᱱᱟᱜ ᱠᱟᱛᱷᱟ ᱠᱟᱱᱟ ᱱᱚᱣᱟ᱾ ᱟᱫᱚ ᱱᱚᱣᱟ ᱫᱚ ᱟᱯᱱᱟᱨ ᱫᱚ ᱢᱩᱥᱠᱤᱞ ᱜᱮᱭᱟ, ᱢᱮᱱᱠᱷᱟᱱ ᱚᱱᱟ ᱠᱷᱟᱹᱛᱤᱨ ᱛᱮ ᱟᱞᱮᱭᱟᱜ ᱤᱭᱟᱹ ᱫᱚ ᱡᱟᱦᱟᱸ ᱦᱩᱭᱩᱜ ᱠᱟᱱᱟ, ᱢᱟᱱᱮ ᱛᱮᱞᱟ ᱫᱚ ᱡᱮ ᱵᱷᱟᱹᱭ ᱵᱟᱵᱚ ᱠᱷᱟᱹᱯᱟᱹᱨᱤᱜᱼᱟ, ᱵᱟᱵᱚ ᱨᱟᱯᱟᱪᱟᱜᱼᱟ, ᱟᱨ ᱡᱟᱦᱟᱸ ᱛᱟᱦᱮᱸ ᱞᱮᱱᱟ ᱚᱱᱟ ᱥᱚᱨᱠᱟᱨ ᱴᱷᱮᱱ ᱵᱚ ᱠᱷᱚᱡᱚᱜᱼᱟ, ᱫᱮᱱ ᱨᱩᱣᱟᱹᱲ ᱠᱟᱛᱟ᱾ ᱪᱮᱫᱟᱜ ᱱᱚᱣᱟ ᱨᱮᱱᱟᱜ ᱢᱤᱫᱴᱮᱱ ᱟᱹᱭᱫᱟᱹᱨᱤ ᱢᱮᱱᱟᱜᱼᱟ, ᱞᱚᱡᱤᱠ ᱢᱮᱱᱟᱜᱼᱟ, ᱟᱭᱤᱱ ᱫᱚ ᱥᱟᱝᱵᱤᱫᱷᱟᱱᱤᱠ ᱟᱭᱤᱱ ᱦᱚᱸ ᱢᱮᱱᱟᱜᱼᱟ᱾ ᱡᱮᱢᱚᱱ ᱢᱤᱫᱴᱮᱱ ᱥᱚᱢᱯᱚᱛᱛᱤ ᱤᱧ ᱫᱟᱫᱟ ᱦᱟᱲᱟᱢᱟᱜ ᱧᱩᱛᱩᱢ ᱨᱮ ᱡᱩᱫᱤ CS record ᱨᱮ ᱛᱟᱦᱮᱸ ᱞᱮᱱᱟ, ᱛᱚ ᱯᱚᱨᱚᱵᱚᱨᱛᱤ ᱥᱚᱢᱚᱭ ᱨᱮ RS ᱨᱮ ᱚᱱᱟ ᱥᱚᱢᱯᱚᱛᱛᱤ ᱵᱟᱵᱟ ᱧᱩᱛᱩᱢ ᱨᱮ ᱪᱟᱲᱦᱟᱣ ᱮᱱᱟ᱾ ᱢᱮᱱᱠᱷᱟᱱ ᱤᱧᱟᱹᱜ ᱵᱮᱞᱟ ᱫᱚ ᱤᱧ ᱡᱚᱠᱷᱚᱱᱤᱧ ᱧᱮᱞ ᱮᱫᱟ, ᱚᱱᱟ ᱡᱚᱢᱤ ᱨᱮᱱᱟᱜ ᱨᱮᱠᱚᱨᱰ ᱫᱚ, LR record ᱨᱮᱫᱚ ᱚᱠᱚᱭ ᱫᱤᱠᱩᱣᱟᱜ ᱧᱩᱛᱩᱢ ᱧᱮᱞᱚᱜ ᱠᱟᱱᱟ, ᱢᱮᱱᱠᱷᱟᱱ ᱤᱧ ᱚᱱᱟ ᱡᱟᱭᱜᱟ ᱨᱮ ᱵᱚᱥᱚᱵᱟᱥ ᱮᱫᱟ, ᱤᱧ ᱚᱱᱟ ᱦᱟᱥᱟ ᱠᱚ ᱥᱤ ᱠᱟᱛᱮ ᱤᱧ ᱡᱚᱢ ᱮᱫᱟ᱾ ᱱᱤᱛ ᱫᱚ ᱡᱩᱫᱤ ᱱᱚᱝᱠᱟ ᱚᱵᱚᱥᱛᱷᱟ ᱦᱩᱭᱩᱜᱼᱟ, ᱛᱚ ᱤᱧ BLR office ᱨᱮ ᱪᱮᱫᱟᱜ ᱥᱮᱱ ᱠᱟᱛᱮ ᱵᱟᱹᱧ ᱢᱮᱱᱟ ᱡᱮ ᱵᱟᱵᱟ, ᱥᱟᱨ, ᱡᱮ ᱱᱚᱜᱼᱚᱭ CS ᱨᱮ ᱤᱧ ᱫᱟᱫᱩ ᱦᱟᱲᱟᱢ, ᱫᱟᱫᱟ ᱦᱟᱲᱟᱢᱟᱜ ᱨᱮ ᱛᱟᱦᱮᱸ ᱞᱮᱱᱟ, RS ᱨᱮ ᱜᱚᱲᱚᱢ ᱵᱟᱵᱟ ᱨᱮ ᱦᱩᱭ ᱞᱮᱱᱟ, ᱟᱨ ᱵᱟᱵᱟ ᱱᱚᱥᱴᱚ ᱠᱟᱛᱮ ᱤᱧ ᱱᱤᱛ ᱵᱚᱨᱛᱚᱢᱟᱱ ᱢᱤᱱᱟᱹᱧᱟ, ᱛᱚ ᱤᱧᱟᱹᱜ ᱧᱩᱛᱩᱢ ᱨᱮ LR record ᱫᱚ ᱪᱮᱫᱟᱜ ᱵᱟᱝ ᱦᱩᱭ ᱠᱟᱛᱮ ᱮᱴᱟᱜ ᱴᱷᱮᱱ ᱦᱩᱭᱱᱟ? ᱟᱫᱚ ᱱᱚᱣᱟ ᱞᱚᱡᱤᱠ ᱛᱮ, ᱱᱚᱣᱟ ᱥᱟᱝᱵᱤᱫᱷᱟᱱᱤᱠ ᱟᱭᱤᱱ ᱛᱮ ᱤᱧ ᱩᱱᱤᱧ ᱵᱟᱫᱽᱫᱷᱚ ᱫᱟᱲᱮᱭᱟᱭᱟ᱾ ᱟᱨ ᱡᱩᱫᱤ ᱵᱟᱭ ᱤᱭᱟᱹᱜᱼᱟ, ᱛᱚ ᱩᱱᱤ ᱠᱳᱨᱴ ᱨᱮᱧ ᱠᱮᱥ ᱫᱟᱲᱮᱭᱟᱭᱟ ᱡᱮ ᱤᱧᱟᱹᱜ CS ᱨᱮ ᱴᱷᱤᱠ ᱜᱮᱛᱤᱧᱟ, RS ᱨᱮ ᱴᱷᱤᱠ ᱜᱮᱛᱤᱧᱟ, ᱮᱵᱚᱝ LR ᱫᱚ ᱪᱮᱫᱟᱜ ᱦᱟᱱᱛᱮ ᱱᱟᱛᱮᱭᱮᱱᱟ, ᱪᱮᱫᱟᱜ ᱨᱮᱠᱚᱨᱰ ᱮᱱᱟ ᱮᱴᱟᱜ ᱥᱮᱫ? ᱚᱛᱷᱚᱪᱚ ᱤᱧ ᱚᱱᱟ ᱵᱚᱥᱚᱵᱟᱥ ᱮᱫᱟᱹᱧ ᱮᱵᱚᱝ ᱚᱱᱟ ᱠᱚᱧ ᱥᱤ ᱡᱚᱢ ᱮᱫᱟ᱾ ᱚᱱᱠᱟ ᱜᱮ ᱤᱧᱟᱹᱜ ᱫᱷᱚᱨᱚᱢ ᱠᱚᱨᱚᱢ ᱡᱟᱦᱟᱸ ᱠᱟᱱᱟ, ᱡᱟᱦᱟᱸ ᱢᱮᱱᱟᱜᱼᱟ, ᱡᱚᱛᱚ ᱨᱚᱠᱚᱢ ᱜᱤᱧ ᱠᱚᱨᱟᱣᱮᱫ ᱛᱤᱧᱟᱹ᱾ ᱟᱫᱚ ᱡᱚᱛᱚᱢ ᱦᱤᱱᱫᱩ ᱜᱮ ᱤᱧᱟᱹ, ᱢᱟᱱᱮ ᱵᱮᱥᱤᱨ ᱵᱷᱟᱜᱽ ᱜᱮᱛᱚ ᱡᱚᱠᱷᱚᱱ ᱢᱟᱱᱮ 1950 ᱥᱟᱞ ᱠᱷᱚᱱ ᱫᱚ ᱦᱤᱱᱫᱩ ᱥᱮᱫ, ᱦᱤᱱᱫᱩ ᱠᱚᱨᱚᱱ ᱦᱩᱭᱱᱟ᱾ ᱛᱟᱨᱯᱚᱨᱮ ᱩᱱᱤ ᱡᱟᱦᱟᱸ ᱴᱩᱰᱩ ᱜᱚᱢᱠᱮ ᱢᱮᱱ ᱠᱮᱫ ᱞᱮᱠᱟ ᱡᱮ ᱱᱚᱣᱟ ᱫᱚ 2001 ᱠᱷᱚᱱ ᱱᱚᱛᱮ ᱚᱱᱟ ᱫᱚ ᱚᱵᱚᱫᱟᱱ ᱫᱚ ᱥᱟᱞᱠᱷᱟᱱ, ᱡᱩᱫᱤᱭᱳ ᱱᱤᱛ ᱨᱟᱯᱟᱪᱟᱜ ᱪᱟᱹᱞᱩᱜ ᱠᱟᱱᱟ, ᱠᱤᱱᱛᱩ ᱴᱮᱢᱯᱳ ᱡᱟᱦᱟᱸᱭ ᱨᱟᱠᱟᱵ ᱠᱟᱫᱟ, ᱚᱱᱟ ᱥᱟᱞᱠᱷᱟᱱ ᱜᱮ ᱨᱟᱠᱟᱵ ᱠᱟᱫᱟ᱾ ᱡᱟᱦᱟᱸᱭ ᱚᱱᱛᱚᱛᱚ ᱯᱚᱠᱠᱷᱮ ᱠᱤᱪᱷᱩ ᱥᱮᱱᱥᱟᱥ ᱨᱮ, ᱜᱚᱛᱚ ᱥᱮᱱᱥᱟᱥ ᱨᱮ ᱡᱟᱦᱟᱸ ᱥᱟᱨᱱᱟ ᱠᱚ ᱚᱞ ᱠᱟᱱᱟ, ᱛᱚ ᱤᱱᱟᱹ ᱛᱚ ᱢᱮᱱ ᱦᱩᱭᱩᱜᱼᱟ ᱡᱮ ᱦᱮᱸ, ᱦᱤᱱᱫᱩ ᱵᱟᱠᱚ ᱚᱞ ᱠᱟᱱᱟ᱾ ᱟᱫᱚ ᱱᱚᱣᱟ ᱤᱥᱩ ᱠᱟᱛᱮ ᱡᱩᱫᱤ ᱥᱟᱞᱠᱷᱟᱱ, ᱢᱟᱱᱮ, ᱜᱚᱝᱠᱮ ᱦᱚᱸ ᱥᱮ ᱱᱩᱭ ᱥᱩᱵᱳᱫᱷ ᱦᱟᱸᱥᱫᱟ ᱦᱚᱸ ᱥᱮ ᱟᱨᱚ ᱩᱱᱠᱩ ᱜᱚᱸᱰ ᱵᱷᱤᱞ ᱠᱚᱨᱮᱱ ᱦᱚᱸ ᱡᱩᱫᱤ ᱡᱚᱛᱚ ᱦᱚᱲ ᱛᱮᱠᱚ ᱢᱮᱱᱟ ᱡᱮ ᱡᱚ ᱛᱷᱟ ᱦᱟᱢᱮ ᱩᱥᱮ ᱨᱤᱥᱴᱳᱨ ᱠᱟᱨ ᱫᱤᱡᱤᱭᱮ, ᱛᱚ ᱱᱚᱣᱟ ᱫᱚ ᱟᱹᱰᱤ ᱱᱟᱯᱟᱭᱚᱜᱼᱟ᱾ ᱟᱨ ᱡᱩᱫᱤ ᱵᱟᱝ ᱠᱷᱟᱱ ᱟᱯᱠᱳ ᱦᱟᱢ ᱤᱱᱴᱟᱨᱱᱮᱥᱱᱟᱞ ᱠᱳᱨᱴ ᱢᱮ ᱞᱮ ᱡᱟᱭᱮᱸᱜᱮ, ᱱᱚᱣᱟ ᱵᱚ ᱢᱮᱱ ᱫᱟᱲᱮᱭᱟᱜᱼᱟ᱾ ᱟᱫᱚ ᱱᱤᱛ ᱦᱩᱭᱩᱜ ᱠᱟᱱᱟ ᱵᱩᱡᱷᱟᱹᱣ ᱠᱚ ᱦᱩᱭᱩᱜᱼᱟ᱾ ᱤᱧ ᱡᱮᱢᱚᱱ, ᱟᱞᱮ ᱡᱮᱢᱚᱱ ᱤᱧ ᱢᱮᱛᱟᱢ ᱠᱟᱱ ᱮᱱᱟᱝ ᱤᱧ ᱵᱩᱡᱷᱟᱹᱣ ᱠᱮᱫ ᱠᱚᱣᱟ ᱡᱮ ᱚᱱᱟ ᱜᱩᱫᱤ ᱵᱚ ᱵᱟᱧᱪᱟᱣᱟ ᱥᱮ ᱰᱟᱹᱨ ᱵᱚ ᱢᱤᱫᱴᱮᱱ ᱠᱟᱛᱮ ᱰᱟᱹᱨ ᱵᱚ ᱵᱟᱧᱪᱟᱣᱟ᱾ ᱜᱩᱫᱤ ᱫᱚ ᱟᱹᱫᱤᱵᱟᱹᱥᱤ, ᱦᱟᱱᱟ ᱱᱟᱣᱟ ᱡᱟᱦᱟᱸ ᱰᱟᱹᱨ ᱫᱚ ᱟᱵᱚ ᱦᱟᱱᱟ, ᱢᱟᱱᱮ ᱱᱟᱱᱟ ᱨᱚᱠᱚᱢ ᱡᱟᱹᱛ ᱠᱟᱱᱟ ᱵᱚ᱾ ᱟᱫᱚ ᱮᱠ ᱮᱠᱴᱟ ᱡᱟᱹᱛ ᱚᱱᱟ ᱵᱚ ᱵᱟᱧᱪᱟᱣ ᱨᱮᱱᱟᱜ ᱯᱷᱮᱨᱟᱨ ᱵᱚ ᱛᱟᱦᱮᱱᱟ ᱥᱮ ᱜᱩᱫᱤ ᱢᱟ ᱪᱟᱵᱟᱱ ᱜᱮ ᱢᱮᱱᱟ ᱟᱹᱫᱤᱵᱟᱹᱥᱤ᱾ ᱛᱟᱦᱞᱮ ᱮᱠᱟᱞ, ᱢᱟᱱᱮ, ᱮᱠᱫᱚᱢ, ᱮᱠᱫᱚᱢ, ᱢᱟᱱᱮ, ᱡᱚᱥ ᱡᱟᱦᱟᱸ ᱠᱟᱱ ᱛᱟᱯᱮᱭᱟ, ᱟᱹᱰᱤ ᱱᱟᱯᱟᱭᱟ᱾ ᱵᱟᱝ ᱫᱚ ᱵᱟᱝ, ᱚᱱᱟ ᱫᱚ ᱚᱥᱤᱠᱟᱹᱨ ᱨᱮᱱᱟᱜ ᱵᱟᱝ ᱠᱟᱱᱟ, ᱴᱷᱮᱞᱟᱣ ᱥᱟᱦᱟ ᱨᱮᱱᱟᱜ ᱦᱚᱸ ᱵᱟᱝ ᱠᱟᱱᱟ᱾ ᱢᱮᱱᱠᱷᱟᱱ ᱢᱟᱹᱱᱢᱤ ᱠᱚᱣᱟᱜ ᱟᱭᱢᱟ ᱜᱟᱱ ᱠᱩᱞᱤ ᱤᱧ ᱴᱷᱮᱱ ᱢᱮᱱᱟᱜ ᱟᱠᱟᱫᱟ, ᱡᱟᱦᱟᱸ ᱠᱩᱠᱞᱤ ᱤᱧ ᱫᱚ ᱫᱚᱦᱚᱛᱮ ᱞᱟᱜᱟᱣᱤᱧ ᱜᱮᱭᱟ᱾ ᱱᱚᱜᱼᱚᱭ ᱡᱟᱦᱟᱸ ᱟᱢ ᱠᱟᱛᱷᱟᱢ ᱢᱮᱱᱮᱫ ᱛᱟᱦᱮᱸᱫ, ᱛᱤᱦᱤᱧ ᱟᱹᱫᱤᱵᱟᱹᱥᱤ ᱫᱷᱚᱨᱚᱢ ᱨᱮ ᱢᱤᱫᱚᱜ ᱦᱩᱭᱩᱜᱼᱟ, ᱡᱚᱛᱚ ᱦᱚᱲ ᱢᱟᱱᱟᱣ ᱦᱩᱭᱩᱜᱼᱟ᱾ ᱠᱤᱪᱷᱩ ᱠᱷᱚᱱ ᱞᱟᱦᱟ ᱱᱚᱰᱮ ᱱᱤᱛᱭᱟᱱᱚᱱᱫᱚ ᱦᱮᱢᱵᱨᱚᱢᱟᱜ ᱠᱟᱛᱷᱟ ᱦᱚᱸᱢ ᱢᱮᱱ ᱞᱮᱫᱟ᱾ ᱢᱮᱱᱠᱷᱟᱱ ᱱᱤᱛᱭᱟᱱᱚᱱᱫᱚ ᱦᱮᱢᱵᱨᱚᱢ ᱵᱟᱵᱚᱫ ᱛᱮ ᱟᱨᱦᱚᱸ ᱢᱤᱫᱴᱟᱝ ᱠᱟᱛᱷᱟ ᱟᱸᱡᱚᱢᱚᱜᱚᱜᱼᱟ, ᱡᱮ ᱠᱚᱭᱮᱠ ᱥᱮᱨᱢᱟ ᱞᱟᱦᱟ ᱦᱟᱹᱵᱤᱡ ᱵᱮᱝᱜᱚᱞ ᱯᱚᱱᱚᱛ ᱨᱮ ᱩᱱᱤ ᱥᱟᱹᱨᱤ ᱫᱷᱚᱨᱚᱢᱮ ᱯᱨᱚᱪᱟᱨᱮᱫ ᱛᱟᱦᱮᱸᱫ, ᱡᱷᱟᱲᱠᱷᱚᱸᱰ ᱨᱮ ᱩᱱᱤ ᱥᱟᱨᱱᱟ ᱫᱷᱚᱨᱚᱢᱮ ᱯᱨᱚᱪᱟᱨᱮᱫ ᱛᱟᱦᱮᱸᱫ᱾ ᱱᱤᱛᱚᱜ ᱡᱟᱦᱟᱸ ᱞᱮᱠᱟ ᱥᱩᱨᱡᱚ ᱥᱤᱝ ᱵᱮᱥᱨᱟ ᱵᱟᱵᱚᱫ ᱛᱮ ᱟᱸᱡᱚᱢᱚᱜᱼᱟ᱾ ᱢᱚᱛᱤᱞᱟᱞ ᱜᱚᱢᱠᱮ᱾ ᱦᱮᱸ, ᱮᱠᱟᱞ, ᱮᱠᱟᱞ, ᱚᱱᱟ ᱫᱚ ᱢᱮᱱ ᱠᱟᱫᱟᱭ, ᱢᱮᱱᱠᱷᱟᱱ ᱩᱱᱤ ᱫᱚ ᱚᱱᱟ ᱡᱤᱱᱤᱥ ᱫᱚ ᱵᱟᱭ ᱢᱮᱱ ᱠᱟᱫᱟ᱾ ᱡᱟᱦᱟᱸᱭ ᱴᱷᱮᱱ ᱥᱟᱹᱨᱤ ᱫᱷᱚᱨᱚᱢ ᱡᱟᱦᱟᱸᱭ ᱠᱚ ᱢᱟᱱᱟᱣ ᱵᱟᱛᱟᱭᱟ, ᱯᱷᱚᱞᱳᱣᱟᱨ ᱢᱮᱱᱟᱜ ᱠᱚᱣᱟ ᱥᱮ ᱚᱸᱰᱮ ᱠᱚ ᱯᱟᱛᱟᱣᱟ, ᱛᱚ ᱩᱱᱤ ᱫᱚ ᱚᱱᱟ ᱯᱨᱚᱥᱚᱝᱥᱟ ᱦᱩᱭᱩᱜ ᱛᱟᱭᱟ ᱡᱮ ᱥᱟᱹᱨᱤ ᱫᱷᱚᱨᱚᱢ ᱱᱟᱯᱟᱭᱟ᱾ ᱩᱲᱤᱥᱥᱟ ᱨᱮ ᱥᱟᱨᱱᱟ ᱫᱷᱚᱨᱚᱢ ᱡᱟᱦᱟᱸᱭ ᱠᱚ ᱢᱟᱱᱟᱣ ᱵᱟᱛᱟᱣᱟ, ᱚᱸᱰᱮ ᱦᱚᱸ ᱩᱱᱠᱩ ᱢᱮᱛᱟ ᱠᱚ ᱦᱩᱭᱩᱜ ᱛᱟᱠᱚᱣᱟ ᱡᱮ, ᱦᱮᱸ, ᱥᱟᱨᱱᱟ, ᱟᱯᱮᱭᱟᱜ ᱦᱚᱸ ᱥᱟᱨᱱᱟ ᱫᱷᱚᱨᱚᱢ ᱴᱷᱤᱠ ᱜᱮᱭᱟ, ᱟᱯᱟᱱ ᱟᱹᱯᱤᱱ ᱴᱷᱮᱱ ᱫᱚ ᱡᱚᱛᱚ ᱜᱮ ᱴᱷᱤᱠ ᱜᱮᱭᱟ᱾ ᱢᱮᱱᱠᱷᱟᱱ ᱩᱱᱤ ᱦᱳᱞᱞᱤ ᱡᱮᱢᱚᱱ ᱮᱱᱛᱮᱠᱷᱟᱱ ᱢᱟᱹᱱᱢᱤ ᱫᱚ ᱞᱟᱦᱟ ᱨᱮᱜᱮ ᱠᱚ ᱦᱟᱹᱴᱤᱧ ᱴᱷᱤᱠ ᱟᱠᱟᱱᱟ ᱥᱮ? ᱦᱟᱹᱴᱤᱧ ᱩᱨᱤᱡ ᱩᱛᱟᱹᱨ ᱟᱠᱟᱱᱟ ᱠᱚ᱾ ᱮᱠᱫᱚᱢ ᱯᱟᱹᱛᱭᱟᱹᱣ ᱩᱱᱠᱩᱣᱟᱜ ᱢᱚᱱᱮ ᱨᱮ ᱵᱤᱫ ᱩᱛᱟᱹᱨ ᱟᱠᱟᱱᱟ, ᱮᱠᱫᱚᱢ ᱡᱤᱞ ᱡᱟᱢ ᱨᱮ ᱵᱷᱤᱡᱟᱹᱣ ᱩᱛᱟᱹᱨ ᱟᱠᱟᱱᱟ᱾ ᱟᱯᱮ ᱫᱚ ᱦᱚᱭᱛᱳ ᱠᱚᱢ ᱵᱚᱭᱮᱥ ᱠᱟᱱᱟ ᱯᱮ, ᱤᱧ ᱡᱚᱠᱷᱚᱱ ᱦᱟᱱᱟ ᱢᱟᱱᱮ 55 ᱢᱟᱱᱮ ᱡᱚᱱᱢᱚ ᱛᱤᱧ, ᱛᱚ ᱩᱱ ᱡᱚᱠᱷᱟᱡ ᱡᱚᱠᱷᱚᱱ ᱯᱟᱹᱴᱷᱩᱣᱟᱹ, ᱢᱟᱱᱮ ᱯᱟᱲᱦᱟᱜ ᱡᱚᱠᱷᱟᱡ ᱡᱚᱠᱷᱚᱱ ᱮ ᱯᱟᱲᱦᱟᱜ ᱠᱟᱱ ᱛᱟᱦᱮᱱᱟ, ᱩᱱ ᱡᱚᱠᱷᱟᱡ ᱫᱷᱚᱨᱢᱚ ᱜᱤᱫᱽᱨᱟᱹ ᱤᱧ ᱦᱤᱱᱫᱩᱧ ᱚᱞ ᱠᱟᱱᱟ, ᱠᱤᱱᱛᱩ ᱱᱤᱛ ᱛᱚ ᱟᱨ ᱦᱤᱱᱫᱩ ᱵᱟᱹᱧ ᱚᱞᱚᱜ᱾ ᱡᱚᱠᱷᱚᱱᱤᱧ ᱵᱟᱰᱟᱭᱟ, ᱡᱚᱠᱷᱚᱱᱤᱧ ᱵᱩᱡᱽ ᱠᱮᱫᱟ ᱡᱮ ᱢᱤᱫ ᱦᱚᱲ ᱜᱮ ᱡᱟᱦᱟᱸᱭ ᱵᱟᱨᱭᱟ ᱢᱮᱱᱟᱜ ᱠᱤᱱᱟ, ᱠᱩᱞ ᱟᱨ ᱛᱟᱹᱨᱩᱵ, ᱠᱩᱞ ᱛᱟᱹᱨᱩᱵ ᱢᱮᱱᱟᱜ ᱠᱤᱱᱟ, ᱟᱫᱚ ᱤᱧ ᱡᱟᱦᱟᱸᱭ ᱵᱟᱹᱧ ᱵᱟᱰᱟᱭᱟ, ᱟᱫᱚ ᱠᱩᱞ ᱫᱚ ᱛᱟᱹᱨᱩᱵ ᱤᱧ ᱢᱮᱛᱟᱭᱟ, ᱛᱟᱹᱨᱩᱵ ᱫᱚ ᱠᱩᱞ ᱤᱧ ᱢᱮᱛᱟᱭᱟ᱾ ᱠᱤᱱᱛᱩ ᱡᱟᱦᱟᱸᱭ ᱡᱩᱫᱤ ᱟᱵᱚ ᱛᱨᱤᱛᱤᱭᱚ ᱯᱟᱨᱥᱮᱱ ᱦᱮᱡ ᱠᱟᱛᱮ ᱡᱚᱠᱷᱚᱱᱮ ᱵᱩᱡᱷᱟᱹᱣ ᱤᱧᱟ, "ᱵᱟᱝ ᱵᱟᱹᱵᱩ, ᱱᱩᱭᱴᱟᱜ ᱫᱚ ᱠᱩᱞ ᱠᱟᱱᱟᱭ, ᱱᱩᱭᱴᱟᱜ ᱫᱚ ᱛᱟᱹᱨᱩᱵ ᱠᱟᱱᱟᱭ", ᱛᱟᱦᱞᱮ ᱩᱱ ᱡᱚᱠᱷᱟᱡ ᱫᱚ ᱢᱮᱱ ᱜᱮ ᱦᱩᱭᱩᱜ ᱛᱤᱧᱟᱹ ᱡᱮ, "ᱦᱮᱸ, ᱱᱩᱭ ᱫᱚ ᱠᱩᱞ ᱠᱟᱱᱟᱭ, ᱱᱩᱭ ᱫᱚ ᱛᱟᱹᱨᱩᱵ ᱠᱟᱱᱟᱭ᱾" ᱚᱱᱟ ᱚᱱᱠᱟ ᱠᱟᱱ ᱜᱮᱭᱟ᱾ ᱡᱚᱠᱷᱚᱱ ᱤᱧ ᱵᱩᱡᱽ ᱧᱟᱢ ᱮᱫᱟ, ᱢᱟᱱᱮ ᱡᱚᱠᱷᱚᱱ ᱪᱮᱛᱟᱜ, ᱢᱟᱱᱮ ᱪᱮᱛᱚᱱᱟ ᱦᱩᱭᱩᱜ ᱠᱟᱱᱟ, ᱛᱚᱠᱷᱚᱱ ᱫᱚ ᱤᱧ ᱦᱤᱱᱫᱩ ᱫᱚ ᱵᱟᱹᱧ ᱚᱞᱚᱜ ᱠᱟᱱᱟ, ᱦᱤᱱᱫᱩ ᱫᱚ ᱵᱟᱹᱧ ᱚᱞᱚᱜ ᱠᱟᱱᱟ᱾ ᱟᱨ ᱱᱚᱜᱼᱚᱭ ᱡᱮ ᱨᱟᱯᱟᱪᱟᱜ ᱪᱟᱹᱞᱩᱜ ᱠᱟᱱᱟ, ᱱᱚᱣᱟ ᱫᱚ ᱪᱮᱫ ᱤᱧ ᱢᱮᱛᱟᱢᱟ? ᱡᱮ ᱢᱟᱱᱮ ᱪᱮᱫ, ᱱᱚᱣᱟ ᱫᱚᱧ ᱢᱮᱱᱟ ᱡᱮ ᱱᱚᱣᱟ ᱫᱚ ᱡᱮᱫ ᱠᱟᱱᱟ᱾ ᱡᱮᱫ ᱠᱟᱱᱟ, ᱠᱤᱪᱷᱩ ᱟᱵᱟᱨ ᱱᱤᱡᱮᱨ ᱱᱤᱡᱮᱨ ᱠᱤᱪᱷᱩ ᱢᱚᱱᱚᱥᱩᱵᱷᱟ ᱦᱚᱸ ᱢᱮᱱᱟᱜ ᱛᱟᱠᱚᱣᱟ ᱡᱮ ᱦᱚᱲᱤᱧ ᱟᱹᱭᱩᱨ ᱠᱚᱣᱟ, ᱦᱚᱲ ᱟᱹᱭᱩᱨ ᱠᱟᱛᱮ ᱟᱨᱚ ᱠᱤᱪᱷᱩ ᱢᱟᱱᱮ ᱫᱟᱹᱵᱤ ᱫᱟᱵᱟᱧ ᱫᱚᱦᱚᱭᱟ᱾ ᱱᱚᱣᱟ ᱦᱚᱸ ᱢᱤᱫᱴᱮᱱ ᱵᱮᱯᱟᱨ ᱠᱟᱱᱟ᱾ ᱵᱟᱝᱠᱷᱟᱡ ᱫᱚ ᱱᱚᱣᱟ ᱪᱮᱫᱟᱜ ᱵᱟᱠᱚ ᱵᱩᱡᱽ ᱮᱫᱟ ᱡᱮ ᱟᱵᱚ ᱥᱟᱱᱛᱟᱲᱟᱜ ᱠᱟᱛᱷᱟᱧ ᱢᱮᱱᱫᱟ, ᱟᱵᱚ ᱥᱟᱱᱛᱟᱲ ᱫᱚ ᱜᱚᱰ ᱨᱮᱵᱚ ᱵᱚᱸᱜᱟᱜᱼᱟ, ᱡᱟᱦᱮᱨ ᱨᱮᱵᱚ ᱵᱚᱸᱜᱟᱜᱼᱟ᱾ ᱟᱫᱚ ᱜᱚᱰ ᱨᱮ ᱡᱚᱠᱷᱚᱱ ᱡᱟᱦᱮᱨ ᱨᱮᱵᱚ ᱵᱚᱸᱜᱟᱜᱼᱟ, ᱛᱚ ᱥᱮ ᱜᱚᱰ ᱨᱮᱵᱚ ᱵᱚᱸᱜᱟᱜᱼᱟ, ᱩᱱ ᱡᱚᱠᱷᱟᱡ ᱫᱚ ᱥᱚᱢᱚᱜᱨᱚ ᱡᱟᱹᱛ ᱞᱟᱹᱜᱤᱫ ᱛᱮ, ᱥᱚᱢᱚᱜᱨᱚ ᱵᱤᱥᱥᱚ ᱞᱟᱹᱜᱤᱫ ᱛᱮ, ᱜᱚᱴᱟ ᱟᱛᱳ ᱞᱟᱹᱜᱤᱫ ᱛᱮ ᱵᱚ, ᱢᱟᱱᱮ ᱩᱱᱤ ᱱᱟᱭᱠᱮ ᱵᱚᱸᱜᱟᱭ ᱛᱟᱵᱚᱱᱟ᱾ ᱢᱮᱱᱠᱷᱟᱱ ᱚᱱᱟ ᱵᱚᱸᱜᱟ ᱞᱮᱱᱠᱷᱟᱱ ᱜᱮ ᱟᱯᱱᱟᱨ ᱚᱲᱟᱜ ᱨᱮᱱᱟᱜ ᱡᱟᱦᱟᱸ ᱠᱟᱱᱟ, ᱫᱚᱥᱟᱨ ᱦᱤᱞᱳᱜ ᱟᱢ ᱡᱤᱞ ᱫᱟᱠᱟᱭᱟ, ᱚᱱᱟ ᱠᱷᱚᱸᱰ ᱵᱚᱸᱜᱟ ᱪᱟᱵᱟᱜ ᱛᱟᱢᱟ? ᱛᱟᱦᱞᱮ ᱟᱢᱮᱢ ᱢᱮᱱ ᱦᱚᱪᱚᱭᱮᱫᱟ, ᱦᱚᱭᱛᱳ ᱩᱱᱤ ᱥᱮᱛᱟ ᱠᱟᱱᱟᱭ ᱥᱮ ᱥᱩᱠᱨᱤ ᱠᱟᱱᱟᱭ, ᱡᱟᱦᱟᱱᱤᱡ ᱜᱮ ᱠᱟᱱᱟᱭ, ᱵᱮᱝᱜᱚᱞ ᱯᱚᱱᱚᱛ ᱨᱮᱫᱚ ᱱᱤᱛᱭᱟᱱᱚᱱᱫᱚ ᱦᱮᱢᱵᱨᱚᱢᱮ ᱞᱟᱹᱭ ᱠᱮᱫᱟ ᱱᱩᱭ ᱫᱚ ᱛᱟᱹᱨᱩᱵ ᱠᱟᱱᱟᱭ, ᱡᱷᱟᱲᱠᱷᱚᱸᱰ ᱨᱮ ᱩᱱᱤ ᱜᱮ ᱥᱮᱱ ᱠᱟᱛᱮ ᱢᱮᱱᱫᱟ ᱱᱩᱭ ᱫᱚ ᱠᱩᱞ ᱠᱟᱱᱟᱭ᱾ ᱛᱟᱭᱚᱢ ᱫᱟᱨᱟᱢ ᱟᱫᱚ ᱪᱤᱠᱟᱹ ᱞᱮᱠᱟ ᱨᱮᱠᱚ ᱯᱟᱹᱛᱭᱟᱹᱣᱟ ᱱᱩᱭᱟᱜ ᱠᱟᱛᱷᱟ? ᱚᱱᱟ ᱠᱟᱛᱷᱟ ᱫᱚ ᱛᱤᱦᱤᱧ ᱩᱱᱤ ᱦᱚᱸᱭ ᱵᱩᱡᱽ ᱧᱟᱢ ᱮᱫᱟ᱾ ᱱᱤᱛᱚᱜ ᱱᱤᱛᱭᱟᱱᱚᱱᱫᱚ ᱦᱮᱢᱵᱨᱚᱢ ᱡᱚᱛᱚ ᱦᱚᱲ ᱠᱚ ᱴᱟᱨᱜᱮᱴ ᱠᱟᱱᱟ ᱡᱮ ᱱᱩᱭ ᱢᱤᱫᱴᱮᱱ ᱱᱩᱱᱟᱹᱜ ᱢᱟᱱᱮ ᱵᱚᱭᱚᱡᱮᱥᱴᱷᱚ ᱦᱚᱲ ᱟᱨ ᱩᱱᱟᱹᱜ ᱰᱤᱜᱽᱨᱤ ᱫᱷᱟᱨᱤ ᱦᱚᱲ ᱱᱚᱝᱠᱟ ᱢᱮᱱ ᱢᱮᱱ ᱛᱮᱠᱚ ᱠᱷᱟᱴᱚ ᱠᱮᱫᱮᱭᱟ᱾ ᱛᱚ ᱟᱹᱰᱤ ᱦᱟᱦᱟᱲᱟ ᱵᱩᱡᱩᱜ ᱠᱟᱱᱟ ᱡᱮ ᱩᱱᱤ ᱢᱤᱫᱴᱮᱱ ᱢᱟᱱᱮ ᱵᱟᱵᱟ ᱞᱮᱠᱟᱱ ᱦᱚᱲ, ᱩᱱᱤ ᱚᱠᱟᱴᱷᱮᱡ ᱪᱚ ᱪᱤᱠᱟᱹ ᱵᱷᱩᱞ ᱠᱟᱫᱟ, ᱴᱮᱠᱱᱤᱠᱮᱞᱤ ᱦᱩᱭ ᱫᱟᱲᱮᱭᱟᱜᱼᱟ, ᱴᱮᱠᱱᱤᱠᱮᱞᱤ ᱵᱷᱩᱞ ᱦᱩᱭ ᱫᱟᱲᱮᱭᱟᱜᱼᱟ, ᱢᱮᱱᱠᱷᱟᱱ ᱱᱚᱣᱟ ᱠᱟᱛᱷᱟ ᱫᱚ ᱵᱟᱝ ᱠᱟᱱᱟ ᱡᱮ ᱩᱱᱤ ᱨᱮ ᱠᱳᱱᱳ ᱜᱩᱱ ᱜᱮ ᱵᱟᱹᱱᱩᱜ ᱛᱟᱭᱟ᱾ ᱩᱱᱤ ᱨᱮ ᱠᱳᱱᱳ ᱜᱩᱱ ᱜᱮ ᱵᱟᱹᱱᱩᱜ ᱛᱟᱭᱟ᱾ ᱢᱮᱱᱠᱷᱟᱱ ᱱᱚᱣᱟ ᱛᱚ ᱵᱩᱡᱽ ᱦᱩᱭᱩᱜ ᱛᱟᱵᱚᱱᱟ, ᱩᱱᱤ ᱪᱮᱫ ᱮ ᱢᱮᱱ ᱠᱮᱫᱟ, ᱵᱟᱭ ᱢᱮᱱ ᱠᱮᱫᱟ, ᱵᱟᱝ, ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱱᱚᱜᱼᱚᱭ ᱡᱮ ᱡᱟᱦᱟᱸᱧ ᱢᱮᱱ ᱮᱫᱟ ᱡᱮ ᱚᱱᱟ ᱡᱟᱦᱮᱨ ᱨᱮᱵᱚ ᱵᱚᱸᱜᱟ ᱞᱮᱠᱷᱟᱡ ᱫᱚ ᱟᱯᱱᱟᱨ ᱠᱷᱚᱸᱰ ᱵᱚᱸᱜᱟ ᱫᱚ ᱵᱟᱝ ᱪᱟᱵᱟᱜ ᱛᱟᱵᱚᱱᱟ, ᱟᱯᱚᱱ ᱟᱹᱯᱤᱱ ᱫᱚ ᱴᱷᱤᱠ ᱜᱮ ᱛᱟᱦᱮᱱ ᱛᱟᱵᱚᱱᱟ᱾ ᱚᱲᱟᱜ ᱵᱚᱸᱜᱟ ᱡᱟᱦᱟᱸᱭ ᱢᱮᱱᱟᱜ ᱠᱚᱣᱟ, ᱦᱚᱭᱛᱳ ᱚᱲᱟᱜ ᱵᱚᱸᱜᱟ ᱫᱚᱠᱚ ᱛᱟᱦᱮᱱ ᱜᱮᱭᱟ, ᱩᱱᱠᱩ ᱫᱚ ᱟᱞᱟᱫᱟ ᱠᱟᱨᱛᱮ ᱫᱮᱵᱟ ᱥᱮᱵᱟ ᱞᱟᱜᱟᱜᱼᱟ, ᱚᱱᱟ ᱵᱟᱝ ᱫᱚ ᱵᱟᱝᱟ᱾ ᱟᱢ ᱡᱟᱦᱟᱸ ᱞᱚᱡᱤᱠ ᱮᱢ ᱢᱮᱱᱫᱟ, ᱮᱠᱟᱞ ᱥᱟᱹᱦᱤ ᱜᱮᱭᱟ, ᱢᱮᱱᱠᱷᱟᱱ ᱦᱚᱲ ᱠᱚᱣᱟᱜ ᱡᱟᱦᱟᱸ ᱠᱩᱠᱞᱤ ᱠᱟᱱᱟ, ᱚᱱᱟ ᱨᱮᱱᱟᱜ ᱦᱚᱸ ᱛᱤᱦᱤᱧ ᱛᱮᱞᱟ ᱮᱢ ᱦᱩᱭᱩᱜᱚᱜᱼᱟ ᱥᱮ, ᱟᱯᱮ ᱠᱚᱜᱮ ᱮᱢ ᱞᱟᱜᱟᱣ ᱯᱮᱭᱟ᱾ ᱪᱮᱫᱟᱜ ᱥᱮ ᱟᱯᱮ ᱛᱤᱦᱤᱧ ᱦᱚᱲ ᱯᱮ ᱵᱩᱡᱷᱟᱹᱣᱮᱫ ᱠᱚᱣᱟ, ᱚᱱᱟ ᱞᱮᱠᱟᱨᱮ ᱟᱯᱮ ᱠᱚᱜᱮ ᱛᱮᱞᱟ ᱮᱢ ᱞᱟᱜᱟᱣ ᱯᱮᱭᱟ, ᱟᱯᱮ ᱴᱷᱮᱱ ᱜᱮ ᱱᱚᱣᱟ ᱠᱩᱠᱞᱤ ᱠᱚᱫᱚ ᱛᱟᱦᱮᱱᱟ᱾ ᱪᱟᱦᱮ ᱡᱟᱦᱟᱸ ᱛᱤᱱᱟᱹᱜ ᱵᱮᱥᱤᱵᱤᱞᱟᱱ ᱜᱮ ᱦᱩᱭ ᱦᱚᱪᱚ, ᱟᱯᱮ ᱚᱱᱟ ᱨᱮᱱᱟᱜ ᱛᱮᱞᱟ ᱮᱢ ᱞᱟᱜᱟᱣ ᱯᱮᱭᱟ᱾ ᱟᱨ ᱡᱩᱫᱤ ᱦᱮᱸ, ᱟᱨ ᱛᱤᱦᱤᱧ ᱦᱚᱭᱛᱳ ᱟᱢ ᱱᱤᱛᱭᱟᱱᱚᱱᱫᱚ ᱦᱮᱢᱵᱨᱚᱢ ᱵᱟᱵᱚᱫ ᱥᱮ ᱩᱱᱤᱭᱟᱜ ᱠᱟᱛᱷᱟᱢ ᱞᱟᱹᱭᱫᱟ ᱥᱮ ᱩᱱᱤ ᱵᱟᱵᱚᱫ ᱟᱢᱮᱢ ᱰᱤᱯᱮᱱᱰ ᱮᱫᱟ, ᱦᱩᱭ ᱫᱟᱲᱮᱭᱟᱜᱼᱟ ᱟᱢ ᱰᱤᱯᱮᱱᱰ ᱮᱫᱟᱢ, ᱢᱮᱱᱠᱷᱟᱱ ᱩᱱᱤ ᱵᱷᱩᱞ ᱟᱠᱟᱫᱟᱭ ᱥᱮ ᱵᱟᱭ ᱵᱷᱩᱞ ᱟᱠᱟᱫᱟ, ᱱᱚᱣᱟ ᱛᱚ ᱵᱟᱰᱟᱭ ᱵᱟᱹᱱᱩᱜᱼᱟ᱾ ᱱᱚᱣᱟ ᱫᱚ ᱢᱟᱹᱱᱢᱤ ᱠᱚᱜᱮ ᱠᱚ ᱞᱟᱹᱭᱟ᱾ ᱢᱟᱹᱱᱢᱤ ᱠᱚᱣᱟᱜ ᱢᱤᱫᱴᱟᱝ ᱠᱟᱛᱷᱟ ᱠᱟᱱᱟ ᱡᱮ ᱩᱱᱤ ᱛᱤᱱᱟᱹᱜ ᱢᱟᱨᱟᱝ ᱮ ᱵᱷᱩᱞ ᱟᱠᱟᱫᱟ ᱥᱮ ᱴᱷᱤᱠ ᱟᱠᱟᱫᱟᱭ, ᱱᱚᱣᱟ ᱠᱷᱚᱱᱟᱜ ᱦᱚᱸ ᱡᱚᱛᱚ ᱠᱷᱚᱱ ᱢᱟᱨᱟᱝ ᱠᱟᱛᱷᱟ, ᱥᱟᱱᱟᱢ ᱥᱟᱱᱛᱟᱲᱟᱜ ᱥᱮᱱᱴᱤᱢᱮᱱᱴ ᱟᱛᱮ ᱮ ᱠᱷᱮᱞ ᱟᱠᱟᱫᱟ, ᱩᱱᱠᱩᱣᱟᱜ ᱢᱮᱱ ᱠᱟᱱᱟ ᱱᱚᱣᱟ ᱫᱚ᱾ ᱫᱤᱥᱚᱢ ᱨᱮᱱ ᱦᱚᱲᱟᱜ ᱢᱮᱱ ᱠᱟᱱᱟ᱾ ᱱᱚᱰᱮ ᱫᱚ ᱟᱫᱚ ᱡᱟᱦᱟᱱᱟᱜ ᱪᱮᱫ ᱦᱚᱸ ᱢᱮᱱ ᱨᱮᱱᱟᱜ ᱵᱟᱹᱱᱩᱜ ᱟᱠᱟᱫᱟ ᱫᱤᱥᱚᱢ ᱦᱚᱲᱟᱜ ᱥᱤᱫᱽᱫᱷᱟᱱᱛᱚ ᱪᱮᱛᱟᱱ ᱨᱮᱫᱚ᱾ ᱦᱤᱡᱩᱜ ᱟᱹᱧ ᱤᱧ ᱢᱚᱥᱩᱫᱤ ᱜᱚᱢᱠᱮ ᱴᱷᱮᱱᱤᱧ ᱦᱤᱡᱩᱜᱼᱟ᱾ ᱢᱚᱥᱩᱫᱤ ᱜᱚᱢᱠᱮ, ᱡᱚᱠᱷᱚᱱ ᱜᱮ ᱢᱤᱫᱴᱟᱝ ᱫᱷᱚᱨᱚᱢ ᱵᱟᱵᱚᱫ ᱛᱮᱵᱚᱱ ᱪᱟᱨᱪᱟᱭᱮᱫᱟ, ᱱᱚᱣᱟ ᱫᱷᱚᱨᱚᱢ ᱨᱮᱱᱟᱜ ᱠᱟᱛᱷᱟ ᱦᱤᱡᱩᱜᱚᱜ ᱠᱟᱱᱟ, ᱛᱟᱦᱚᱞᱮ ᱢᱤᱫᱴᱟᱝ ᱫᱷᱚᱨᱚᱢ ᱨᱮᱱᱟᱜ ᱩᱨᱜᱟᱹᱱ ᱥᱮ ᱵᱳᱭᱥᱤᱥᱴᱚ ᱡᱟᱦᱟᱸ ᱠᱚ ᱠᱟᱱᱟ, ᱚᱱᱟ ᱠᱤ ᱱᱚᱣᱟ ᱟᱹᱫᱤᱵᱟᱹᱥᱤ ᱫᱷᱚᱨᱚᱢ ᱨᱮ ᱢᱮᱱᱟᱜᱼᱟ? ᱦᱮᱸ, ᱱᱚᱣᱟ ᱫᱚ ᱱᱚᱣᱟ ᱞᱮᱠᱟᱛᱮ, ᱡᱮᱞᱮᱠᱟ ᱛᱮᱦᱮᱧ ᱟᱵᱚ ᱟᱹᱫᱤᱵᱟᱹᱥᱤ ᱫᱷᱚᱨᱚᱢ ᱫᱚ ᱡᱚᱛᱚ ᱦᱚᱲ ᱞᱟᱹᱜᱤᱫ ᱟᱵᱚ ᱵᱚᱱ ᱢᱮᱱᱫᱟ, ᱚᱱᱟ ᱤᱭᱟᱹᱛᱮ ᱱᱚᱣᱟ ᱫᱷᱚᱨᱚᱢ ᱟᱹᱫᱤᱵᱟᱹᱥᱤ ᱞᱟᱹᱜᱤᱫ ᱛᱮᱫᱚ ᱡᱟᱦᱟᱸ ᱯᱟᱨᱴᱤᱠᱩᱞᱟᱨ ᱥᱟᱱᱛᱟᱞᱟᱜ ᱦᱚᱸ ᱡᱟᱦᱟᱱ ᱚᱱᱟ ᱨᱮᱫᱚ ᱚᱛᱤᱠᱨᱚᱢᱚᱱ ᱵᱟᱝ ᱦᱩᱭᱩᱜᱼᱟ, ᱟᱨ ᱵᱟᱝ ᱫᱚ ᱩᱨᱟᱸᱣ ᱨᱮ ᱚᱛᱤᱠᱨᱚᱢᱚᱱ ᱦᱩᱭᱩᱜᱼᱟ, ᱵᱟᱝ ᱫᱚ ᱢᱩᱱᱰᱟ ᱨᱮ ᱚᱛᱤᱠᱨᱚᱢᱚᱱ ᱦᱩᱭᱩᱜᱼᱟ, ᱟᱨ ᱵᱟᱝ ᱫᱚ ᱮᱴᱟᱜ ᱠᱚᱣᱟᱜ ᱫᱷᱚᱨᱚᱢ ᱨᱮ ᱚᱛᱤᱠᱨᱚᱢᱚᱱ ᱦᱩᱭᱩᱜᱼᱟ᱾ ᱚᱱᱟ ᱤᱭᱟᱹᱛᱮ ᱟᱹᱫᱤᱵᱟᱹᱥᱤ ᱫᱷᱚᱨᱚᱢ ᱡᱩᱫᱤ ᱧᱩᱛᱩᱢ ᱞᱮᱱᱠᱷᱟᱡ, ᱚᱠᱚᱭ ᱚᱠᱟ ᱞᱮᱠᱟ ᱠᱚ ᱯᱩᱡᱟᱹᱭᱮᱫᱟ, ᱚᱠᱚᱭ ᱚᱠᱟ ᱞᱮᱠᱟ ᱠᱚ ᱢᱟᱱᱟᱣᱫᱟ, ᱚᱠᱚᱭ ᱚᱠᱟ ᱟᱠᱚ ᱴᱚᱴᱷᱟ ᱨᱮ ᱚᱠᱟ ᱞᱮᱠᱟ ᱠᱚ ᱨᱚᱲᱫᱟ, ᱚᱱᱠᱟ ᱠᱚ ᱨᱚᱲ ᱢᱟ᱾ ᱚᱱᱟ ᱛᱩᱞᱩᱡ ᱫᱚ ᱡᱟᱦᱟᱱ ᱢᱚᱛᱞᱚᱵ ᱵᱟᱹᱱᱩᱜᱼᱟ᱾ ᱡᱮᱞᱮᱠᱟ ᱩᱫᱟᱦᱚᱨᱚᱱ ᱤᱧ ᱢᱮᱱ ᱠᱮᱭᱟ, ᱡᱩᱫᱤ ᱢᱤᱫᱴᱮᱡ ᱵᱤᱫᱤᱱ ᱫᱷᱚᱨᱚᱢ ᱵᱤᱫᱤᱱ ᱢᱮᱱᱮᱫ ᱠᱟᱱ ᱠᱷᱟᱡ, ᱟᱭᱟᱜ ᱴᱚᱴᱷᱟ ᱨᱮ ᱨᱚᱲ ᱦᱚᱪᱚ ᱜᱮ, ᱟᱨ ᱩᱱᱤ ᱢᱟᱱᱟᱣ ᱦᱚᱪᱚ ᱜᱮ, ᱚᱠᱟ ᱞᱮᱠᱟ ᱯᱩᱡᱟ ᱯᱚᱫᱽᱫᱷᱚᱛᱤ, ᱯᱩᱡᱟ ᱨᱮᱭᱟᱜ ᱚᱠᱟ ᱞᱮᱠᱟ ᱛᱟᱹᱨᱤᱠᱟ ᱠᱟᱱ ᱛᱟᱭᱟ, ᱚᱱᱠᱟ ᱦᱚᱪᱚ ᱜᱮ, ᱚᱱᱟ ᱛᱩᱞᱩᱡ ᱫᱚ ᱡᱟᱦᱟᱱ ᱢᱚᱛᱞᱚᱵ ᱵᱟᱹᱱᱩᱜᱼᱟ᱾ ᱚᱱᱟ ᱤᱭᱟᱹᱛᱮ ᱱᱚᱣᱟ ᱟᱹᱫᱤᱵᱟᱹᱥᱤ ᱫᱷᱚᱨᱚᱢ ᱞᱮᱠᱟ ᱛᱮᱫᱚ ᱡᱟᱦᱟᱸᱭᱟᱜ ᱨᱮ ᱚᱛᱤᱠᱨᱚᱢᱚᱱ ᱟᱨ ᱡᱟᱦᱟᱸ ᱞᱮᱠᱟ ᱮᱴᱟᱜ ᱦᱚᱲᱟᱜ ᱨᱮ ᱡᱟᱦᱟᱱ ᱵᱟᱫᱷᱚᱠ ᱫᱚ ᱵᱟᱝ ᱢᱮᱱᱟᱜᱼᱟ᱾ ᱢᱮᱱᱠᱷᱟᱱ ᱡᱩᱫᱤ ᱢᱤᱫᱴᱮᱡ ᱡᱟᱹᱛᱟᱜ ᱫᱷᱚᱨᱚᱢ ᱡᱚᱛᱚ ᱦᱚᱲ ᱨᱮ ᱞᱟᱫᱮ ᱞᱮᱱᱠᱷᱟᱱ, ᱚᱱᱟ ᱨᱮᱫᱚ ᱡᱚᱛᱚ ᱦᱚᱲ ᱮᱴᱟᱜ ᱠᱚ ᱡᱟᱹᱛ ᱨᱮᱭᱟᱜ ᱫᱷᱚᱨᱚᱢ ᱨᱮ ᱴᱷᱮᱥ ᱯᱚᱦᱚᱸᱪᱟᱜᱼᱟ, ᱟᱨ ᱫᱚᱥᱟᱨ ᱡᱤᱱᱤᱥ ᱩᱱᱠᱩ ᱦᱚᱸ ᱥᱚᱢᱢᱟᱱ ᱵᱟᱠᱚ ᱧᱟᱢᱟ᱾ ᱚᱱᱟ ᱤᱭᱟᱹᱛᱮ ᱱᱚᱣᱟ ᱟᱹᱫᱤᱵᱟᱹᱥᱤ ᱫᱷᱚᱨᱚᱢ ᱧᱩᱛᱩᱢ ᱨᱮᱫᱚ ᱡᱚᱛᱚ ᱦᱚᱲᱟᱜ ᱥᱚᱢᱟᱱ ᱡᱚᱱᱚᱠ ᱥᱛᱷᱤᱛᱤ ᱵᱮᱱᱟᱜᱼᱟ, ᱟᱨ ᱡᱚᱛᱚ ᱦᱚᱲ ᱨᱮ ᱟᱯᱱᱟ ᱟᱯᱱᱟ ᱛᱟᱹᱨᱤᱠᱟ ᱛᱮᱜᱮ ᱠᱚ ᱛᱟᱦᱮᱱᱟ᱾ ᱮᱱᱛᱮᱠᱷᱟᱱ ᱱᱚᱝᱠᱟ ᱵᱟᱝ ᱦᱩᱭᱩᱜᱚᱜ ᱠᱟᱱᱟ, ᱦᱚᱭᱛᱳ ᱢᱤᱫᱴᱟᱝ ᱥᱚᱞᱤᱭᱩᱥᱚᱱ ᱥᱮ ᱥᱚᱞᱦᱮ ᱰᱟᱦᱟᱨ ᱧᱟᱢᱚᱜᱚᱜ ᱠᱟᱱᱟ, ᱢᱮᱱᱠᱷᱟᱱ ᱟᱨᱦᱚᱸ ᱮᱴᱟᱜ ᱮᱴᱠᱮᱴᱚᱬᱮ ᱠᱚ ᱥᱤᱨᱡᱟᱹᱣ ᱦᱚᱴᱚ ᱠᱟᱜ ᱦᱩᱭᱩᱜᱚᱜ ᱠᱟᱱᱟ᱾ ᱵᱟᱝ, ᱟᱫᱚ ᱱᱚᱣᱟ ᱞᱟᱹᱜᱤᱫ ᱜᱮ ᱡᱟᱭᱜᱟ ᱡᱟᱭᱜᱟ ᱨᱮ ᱛᱷᱚᱲᱟ ᱠᱮᱢᱯᱮᱱ ᱪᱟᱞᱟᱣ ᱦᱩᱭᱩᱜᱼᱟ᱾ ᱟᱨ ᱡᱟᱦᱟᱸᱭ ᱫᱚ ᱡᱚᱛᱚ ᱦᱚᱲ ᱨᱮᱱ ᱚᱠᱚᱭ ᱠᱟᱱᱟ ᱠᱚ ᱟᱹᱭᱩᱨ ᱜᱩᱭᱩᱨ, ᱩᱱᱠᱩ ᱠᱚ ᱥᱟᱶᱛᱮ ᱫᱩᱯᱲᱩᱵ ᱦᱩᱭᱩᱜᱼᱟ᱾ ᱟᱨ ᱱᱚᱣᱟ ᱨᱮᱫᱚ ᱥᱚᱦᱢᱚᱛᱤ ᱵᱮᱱᱟᱣ ᱦᱩᱭᱩᱜᱼᱟ, ᱛᱚᱵᱮ ᱟᱹᱱᱤᱡ ᱜᱮ ᱱᱚᱣᱟ ᱫᱚ ᱥᱚᱢᱵᱷᱚᱵ ᱦᱩᱭ ᱫᱟᱲᱮᱭᱟᱜᱼᱟ᱾ ᱟᱨ ᱵᱟᱠᱷᱟᱡ ᱫᱚ ᱱᱚᱣᱟ ᱫᱚ ᱟᱯᱟᱱ ᱟᱹᱯᱤᱱ ᱛᱟᱹᱨᱤᱠᱟ ᱛᱮᱫᱚ ᱟᱵᱚ ᱫᱚ ᱵᱟᱝᱜᱮ ᱦᱩᱭ ᱫᱟᱲᱮᱭᱟᱜᱼᱟ᱾ ᱚᱱᱟ ᱤᱭᱟᱹᱛᱮ ᱥᱚᱞᱤᱭᱩᱥᱚᱱ ᱫᱚ ᱱᱚᱣᱟ ᱜᱮ ᱦᱩᱭ ᱫᱟᱲᱮᱭᱟᱜᱼᱟ ᱠᱤ ᱡᱚᱛᱚ ᱦᱚᱲ ᱢᱤᱞᱟᱹᱣ ᱠᱟᱛᱮ ᱱᱚᱣᱟ ᱨᱮ ᱮᱠ ᱥᱚᱦᱢᱚᱛᱤ ᱵᱮᱱᱟᱣ ᱟᱨ ᱡᱚᱛᱚ ᱦᱚᱲ ᱮᱠᱢᱚᱛ ᱦᱩᱭᱩᱜᱼᱟ ᱱᱚᱣᱟ ᱠᱚ ᱞᱟᱹᱜᱤᱫ ᱛᱮ, ᱛᱚᱵᱮ ᱜᱮ ᱥᱚᱢᱵᱷᱚᱵ ᱦᱩᱭ ᱫᱟᱲᱮᱭᱟᱜᱼᱟ᱾ ᱮᱠᱟᱞ, ᱢᱟᱱᱮ ᱤᱧᱟᱹᱜ ᱠᱩᱠᱞᱤ ᱡᱟᱦᱟᱸ ᱴᱷᱮᱱ ᱡᱚᱥ ᱛᱟᱦᱮᱸ ᱠᱟᱱᱟ ᱠᱩᱠᱞᱤ ᱨᱮᱱᱟᱜ, ᱡᱮ ᱛᱤᱦᱤᱧ ᱦᱚᱭᱛᱳ ᱦᱤᱱᱫᱩ ᱠᱚᱣᱟᱜ ᱢᱤᱫᱴᱟᱝ ᱫᱷᱚᱨᱚᱢ ᱠᱟᱱᱟ, ᱦᱤᱱᱫᱩ ᱫᱷᱚᱨᱚᱢ ᱠᱟᱱᱟ, ᱚᱱᱟ ᱫᱷᱚᱨᱚᱢ ᱨᱮᱱᱟᱜ ᱵᱷᱮᱜᱟᱨ ᱛᱮ ᱢᱤᱫᱴᱟᱝ ᱥᱨᱤᱥᱴᱤ ᱢᱮᱱᱟᱜ ᱟᱠᱟᱫᱟ, ᱚᱱᱟ ᱨᱮᱱᱟᱜ ᱚᱞ ᱛᱚᱞ ᱢᱤᱫᱴᱟᱝ ᱯᱩᱛᱷᱤ ᱢᱮᱱᱟᱜ ᱟᱠᱟᱫᱟ, ᱫᱷᱚᱨᱚᱢ ᱯᱩᱛᱷᱤ ᱢᱮᱱᱟᱜ ᱟᱠᱟᱫᱟ, ᱱᱚᱣᱟ ᱫᱚ ᱢᱩᱥᱞᱟᱹ ᱠᱚᱣᱟᱜ ᱦᱚᱸ ᱢᱮᱱᱟᱜ ᱟᱠᱟᱫᱟ, ᱱᱚᱣᱟ ᱫᱚ ᱠᱷᱨᱤᱥᱴᱟᱱ ᱠᱚᱣᱟᱜ ᱦᱚᱸ ᱢᱮᱱᱟᱜ ᱟᱠᱟᱫᱟ᱾ ᱟᱫᱚ ᱡᱚᱠᱷᱚᱱ ᱟᱹᱫᱤᱵᱟᱹᱥᱤ ᱫᱷᱚᱨᱚᱢ ᱦᱤᱡᱩᱜᱚᱜᱼᱟ ᱥᱮ ᱟᱹᱫᱤᱵᱟᱹᱥᱤ ᱫᱷᱚᱨᱚᱢ ᱵᱚᱱ ᱠᱷᱚᱡᱚᱜ ᱠᱟᱱᱟ, ᱩᱱ ᱚᱠᱛᱚ ᱨᱮ ᱟᱹᱫᱤᱵᱟᱹᱥᱤ ᱠᱚᱣᱟᱜ ᱥᱨᱤᱥᱴᱤ ᱨᱮ ᱱᱚᱣᱟ ᱫᱷᱚᱨᱚᱢ ᱯᱩᱛᱷᱤ ᱪᱮᱫ ᱦᱩᱭᱩᱜᱚᱜᱼᱟ, ᱚᱱᱟ ᱨᱮᱱᱟᱜ ᱯᱟᱹᱨᱥᱤ ᱪᱮᱫ ᱦᱩᱭᱩᱜᱼᱟ, ᱚᱱᱟ ᱨᱮᱱᱟᱜ ᱪᱤᱠᱤ ᱪᱮᱫ ᱦᱩᱭᱩᱜᱚᱜᱼᱟ, ᱦᱚᱸᱜᱼᱚ ᱱᱚᱣᱟ ᱟᱱᱟᱴ ᱛᱚ ᱟᱨᱦᱚᱸ ᱢᱤᱫᱴᱟᱝ ᱥᱤᱨᱡᱟᱹᱜ ᱠᱟᱱᱟ᱾ ᱦᱮᱸ, ᱵᱟᱝ, ᱵᱟᱝ, ᱴᱷᱤᱠ ᱜᱮᱭᱟ᱾ ᱡᱚᱛᱚ ᱥᱟᱱᱛᱟᱞᱟᱜ ᱚᱠᱟ ᱞᱮᱠᱟ ᱚᱨᱤᱡᱤᱱ ᱠᱟᱱᱟ, ᱩᱛᱯᱚᱛᱛᱤ ᱥᱟᱱᱛᱟᱞᱟᱜ ᱢᱟᱭᱛᱷᱳᱞᱚᱡᱤ ᱨᱮ ᱚᱠᱟ ᱞᱮᱠᱟᱭ ᱢᱮᱱᱫᱟ, ᱚᱱᱠᱟ ᱜᱮ ᱢᱩᱱᱰᱟᱣᱟᱜ ᱢᱟᱭᱛᱷᱳᱞᱚᱡᱤ ᱨᱮᱦᱚᱸ ᱢᱮᱱᱟᱜᱼᱟ, ᱚᱱᱠᱟ ᱜᱮ ᱦᱚᱣᱟᱜ ᱢᱟᱭᱛᱷᱳᱞᱚᱡᱤ ᱨᱮᱦᱚᱸ ᱢᱮᱱᱟᱜᱼᱟ᱾ ᱡᱚᱛᱚ ᱦᱚᱲᱟᱜ ᱢᱟᱭᱛᱷᱳᱞᱚᱡᱤ ᱫᱚ ᱥᱮᱢ ᱜᱮᱭᱟ᱾ ᱛᱤᱦᱤᱧ ᱡᱮᱞᱮᱠᱟ ᱥᱚᱢᱟᱡᱽ ᱥᱟᱥᱛᱨᱤ, ᱢᱟᱱᱚᱵ ᱥᱟᱥᱛᱨᱤ ᱟᱵᱚᱣᱟᱜ ᱵᱷᱟᱥᱟ ᱞᱮᱠᱟᱛᱮ ᱟᱵᱚ ᱪᱷᱮ ᱜᱨᱩᱯ ᱨᱮᱠᱚ ᱦᱟᱹᱴᱤᱧ ᱟᱠᱟᱫ ᱵᱚᱱᱟ᱾ ᱡᱮᱞᱮᱠᱟ ᱱᱤᱜᱨᱳ ᱴᱩ ᱦᱚᱸᱠᱚ ᱢᱮᱛᱟ ᱵᱚᱱ ᱠᱟᱱᱟ, ᱤᱱᱟᱹ ᱠᱟᱛᱮ ᱮᱥᱴᱨᱳ ᱮᱥᱤᱭᱟᱴᱤᱠ ᱠᱚ ᱢᱮᱛᱟ ᱵᱚᱱ ᱠᱟᱱᱟ, ᱢᱚᱝᱜᱳᱞᱤᱭᱟᱱ ᱠᱚ ᱢᱮᱛᱟ ᱵᱚᱱ ᱠᱟᱱᱟ, ᱫᱨᱟᱵᱤᱲᱤᱭᱟᱱ ᱠᱚ ᱢᱮᱛᱟ ᱵᱚᱱ ᱠᱟᱱᱟ᱾ ᱱᱚᱣᱟ ᱛᱟᱹᱨᱤᱠᱟᱛᱮ ᱟᱵᱚ ᱦᱟᱹᱴᱤᱧ ᱢᱮᱱᱟᱜ ᱵᱚᱱᱟ᱾ ᱢᱮᱱᱠᱷᱟᱱ ᱟᱵᱚᱣᱟᱜ ᱚᱠᱟ ᱛᱟᱹᱨᱤᱠᱟ ᱠᱟᱱᱟ, ᱡᱚᱛᱚ ᱡᱟᱹᱛᱟᱜ ᱚᱨᱤᱡᱤᱱ, ᱡᱮᱞᱮᱠᱟ ᱟᱵᱚ ᱥᱟᱱᱛᱟᱲ ᱨᱮᱱ ᱟᱹᱜᱤᱞ ᱦᱟᱯᱲᱟᱢ ᱮᱛᱚᱦᱚᱵ ᱨᱮᱱ ᱢᱟᱹᱱᱢᱤ ᱯᱤᱞᱪᱩ ᱦᱟᱲᱟᱢ ᱯᱤᱞᱪᱩ ᱵᱩᱲᱦᱤ ᱠᱟᱱᱟ ᱠᱤᱱ᱾ ᱚᱸᱰᱮ ᱠᱷᱚᱡ ᱜᱮ ᱫᱷᱟᱹᱨᱛᱤ ᱥᱤᱨᱡᱟᱹᱣ ᱮᱱᱟ, ᱚᱸᱰᱮ ᱠᱷᱚᱡ ᱜᱮ ᱫᱷᱚᱨᱚᱢ ᱥᱤᱨᱡᱟᱹᱣ ᱮᱱᱟ᱾ ᱱᱚᱝᱠᱟ ᱞᱮᱠᱟᱛᱮ ᱨᱤᱛᱤ ᱨᱮᱣᱟᱡᱽ ᱟᱵᱚᱣᱟᱜ ᱵᱮᱱᱟᱣ ᱦᱮᱡ ᱠᱟᱱᱟ᱾ ᱟᱨ ᱱᱚᱣᱟ ᱱᱤᱛ ᱫᱷᱟᱹᱨᱤᱡ ᱟᱵᱚ ᱵᱚᱱ ᱢᱟᱱᱟᱣᱮᱫ ᱠᱟᱱ ᱠᱟᱱᱟ᱾ ᱱᱚᱣᱟ ᱜᱮ ᱫᱷᱚᱨᱚᱢ ᱟᱨ ᱱᱚᱣᱟ ᱜᱮ ᱥᱚᱝᱥᱠᱟᱨ, ᱱᱚᱣᱟ ᱜᱮ ᱨᱤᱛᱤ ᱨᱮᱣᱟᱡᱽ ᱵᱚᱱ ᱯᱟᱞᱚᱱ ᱮᱫᱟ᱾ ᱱᱚᱝᱠᱟ ᱜᱮ ᱡᱚᱛᱚ ᱦᱚᱲᱟᱜ ᱛᱤᱱᱟᱹᱜ ᱟᱵᱚ ᱟᱹᱫᱤᱵᱟᱹᱥᱤ ᱨᱮᱠᱚ ᱦᱤᱡᱩᱜ ᱠᱟᱱ, ᱛᱤᱱᱟᱹᱜ ᱟᱵᱚᱨᱮᱱ ᱠᱟᱹᱴᱤᱡ ᱠᱟᱹᱴᱤᱡ ᱢᱟᱱᱮ ᱥᱟᱵ ᱴᱨᱟᱭᱤᱵᱥ ᱢᱮᱱᱟᱜ ᱠᱚᱣᱟ, ᱡᱚᱛᱚᱣᱟᱜ ᱜᱮ ᱚᱱᱠᱟ ᱩᱛᱯᱚᱛᱛᱤ ᱨᱮᱭᱟᱜ ᱞᱳᱠ ᱠᱟᱛᱷᱟ ᱢᱮᱱᱟᱜᱼᱟ᱾ ᱟᱨ ᱚᱱᱠᱟ ᱠᱟᱱ ᱜᱮᱭᱟ ᱛᱟᱹᱨᱤᱠᱟ ᱡᱚᱛᱚᱣᱟᱜ ᱟᱹᱫᱤᱵᱟᱹᱥᱤ ᱨᱮ᱾ ᱚᱱᱟ ᱤᱭᱟᱹ ᱛᱮᱜᱮ ᱟᱹᱫᱤᱵᱟᱹᱥᱤ ᱨᱮ ᱡᱚᱛᱚᱣᱟᱜ ᱢᱤᱞᱛᱟ ᱡᱩᱞᱛᱟ ᱵᱷᱟᱥᱟ, ᱢᱤᱞᱛᱟ ᱡᱩᱞᱛᱟ ᱩᱛᱯᱚᱛᱛᱤ, ᱱᱚᱣᱟ ᱠᱚ ᱢᱤᱞᱟᱹᱣ ᱠᱟᱛᱮ ᱜᱮ ᱟᱹᱫᱤᱵᱟᱹᱥᱤ ᱨᱮᱠᱚ ᱟᱹᱜᱩ ᱟᱠᱟᱫ ᱵᱚᱱᱟ ᱟᱨ ᱠᱚ ᱢᱟᱱᱟᱣᱮᱫ ᱠᱚᱣᱟ ᱟᱨ ᱠᱚ ᱴᱨᱤᱴ ᱮᱫ ᱠᱚᱣᱟ᱾ ᱚᱱᱟ ᱤᱭᱟᱹᱛᱮ ᱡᱚᱛᱚ ᱦᱚᱲᱟᱜ ᱚᱱᱠᱟ ᱦᱩᱭᱩᱜᱼᱟ᱾ ᱟᱨ ᱛᱤᱱᱨᱮ ᱡᱚᱛᱚ ᱦᱚᱲ ᱞᱟᱹᱜᱤᱫ ᱢᱤᱫᱴᱮᱡ ᱟᱹᱫᱤᱵᱟᱹᱥᱤ ᱨᱮᱭᱟᱜ ᱫᱷᱚᱨᱚᱢ ᱠᱳᱰ ᱦᱩᱭᱩᱜᱼᱟ, ᱛᱚ ᱡᱚᱛᱚ ᱟᱹᱫᱤᱵᱟᱹᱥᱤᱭᱟᱜ ᱢᱤᱫᱴᱮᱡ ᱫᱷᱚᱨᱚᱢ ᱯᱩᱛᱷᱤ ᱦᱚᱸ ᱵᱮᱱᱟᱜᱼᱟ, ᱟᱨ ᱚᱱᱟᱨᱮ ᱫᱷᱚᱨᱚᱢ ᱠᱳᱰ ᱨᱮᱭᱟᱜ ᱡᱚᱛᱚ ᱦᱚᱲᱟᱜ ᱨᱤᱛᱤ ᱨᱮᱣᱟᱡᱽ, ᱡᱚᱛᱚ ᱦᱚᱲᱟᱜ ᱱᱤᱭᱚᱢ ᱠᱟᱹᱱᱩᱱ ᱚᱱᱟᱨᱮ ᱵᱮᱱᱟᱜᱼᱟ, ᱟᱨ ᱡᱚᱛᱚ ᱦᱚᱲᱟᱜ ᱥᱟᱢᱩᱦᱤᱠ ᱢᱤᱫᱴᱮᱡ ᱚᱱᱟ ᱞᱟᱹᱜᱤᱫ ᱦᱚᱸ ᱢᱤᱫᱴᱮᱡ ᱱᱤᱭᱚᱢ ᱠᱳᱰ ᱵᱮᱱᱟᱜᱼᱟ, ᱛᱤᱨᱮ ᱱᱚᱣᱟ ᱫᱷᱚᱨᱚᱢ ᱠᱳᱰ ᱨᱮᱭᱟᱜ ᱦᱩᱭᱩᱜᱼᱟ ᱤᱱᱟᱹ ᱵᱟᱫ᱾ ᱚᱱᱟ ᱯᱩᱛᱷᱤ ᱢᱮᱱᱟᱜᱼᱟ? ᱱᱚᱣᱟ ᱢᱟ ᱚᱞᱨᱮᱰᱤ ᱢᱮᱱᱟᱜ ᱜᱮ᱾ ᱦᱮᱸ᱾ ᱪᱮᱫ ᱯᱩᱛᱷᱤ ᱠᱟᱱᱟ? ᱢᱮᱱᱟᱜ ᱜᱮ᱾ ᱡᱚᱛᱚ ᱴᱨᱟᱭᱤᱵᱟᱜ ᱡᱩᱫᱟᱹ ᱡᱩᱫᱟᱹ ᱩᱛᱯᱚᱛᱛᱤ ᱢᱟ ᱢᱮᱱᱟᱜ ᱜᱮ᱾ ᱢᱮᱱᱟᱜᱼᱟ, ᱯᱩᱛᱷᱤ ᱟᱠᱟᱨ ᱛᱮ ᱠᱤ ᱱᱤᱛ ᱛᱚ ᱯᱩᱛᱷᱤ ᱢᱤᱫᱴᱟᱝ ᱰᱚᱠᱩᱢᱮᱱᱴᱥ ᱠᱟᱱᱟ ᱥᱮ, ᱱᱤᱛ ᱫᱚ ᱯᱩᱛᱷᱤ ᱞᱟᱹᱠᱛᱤᱜ ᱠᱟᱱᱟ᱾ ᱦᱮᱸ, ᱞᱟᱹᱠᱛᱤ ᱠᱟᱱᱟ᱾ ᱞᱮᱠᱤᱱ ᱡᱚᱛᱚ ᱡᱟᱹᱛᱟᱜ ᱛᱚ ᱢᱮᱱᱟᱜ ᱜᱮᱭᱟ, ᱢᱚᱛᱞᱚᱵ ᱩᱛᱯᱚᱛᱛᱤ ᱨᱮᱭᱟᱜ ᱞᱳᱠ ᱠᱟᱛᱷᱟ ᱨᱮ ᱡᱚᱛᱚ ᱡᱤᱱᱤᱥ ᱦᱚᱸ ᱢᱮᱱᱟᱜ ᱜᱮ᱾ ᱞᱳᱠ ᱠᱟᱛᱷᱟ ᱨᱮ ᱛᱚ ᱢᱮᱱᱟᱜ ᱜᱮᱭᱟ ᱜᱚᱝᱠᱮ, ᱢᱮᱱᱠᱷᱟᱱ ᱠᱟᱛᱷᱟ ᱵᱟᱝ, ᱱᱚᱜᱼᱚᱭ ᱱᱚᱣᱟ ᱜᱮ, ᱚᱱᱟ ᱠᱤ ᱟᱨ ᱯᱩᱛᱷᱤ ᱟᱠᱟᱨ ᱛᱮ ᱢᱮᱱᱟᱜᱼᱟ? ᱛᱤᱦᱤᱧ ᱛᱚ ᱯᱩᱛᱷᱤ ᱟᱠᱟᱨ ᱛᱮ ᱞᱟᱹᱠᱛᱤᱜᱼᱟ᱾ ᱴᱨᱟᱭᱵᱟᱞ ᱨᱤᱞᱤᱡᱤᱭᱚᱱ ᱢᱟ ᱱᱚᱣᱟ ᱢᱟ 1941 ᱨᱮᱦᱚᱸ ᱴᱨᱟᱭᱵᱟᱞ ᱨᱤᱞᱤᱡᱤᱭᱚᱱ ᱨᱮᱭᱟᱜ ᱢᱟ ᱢᱮᱱᱟᱜ ᱜᱮ ᱨᱮᱠᱚᱨᱰ, 1931 ᱨᱮᱦᱚᱸ ᱢᱮᱱᱟᱜ ᱜᱮ ᱨᱮᱠᱚᱨᱰ᱾ ᱡᱚᱛᱚ ᱦᱚᱲ ᱵᱟᱠᱷᱨᱟ ᱢᱟ ᱴᱨᱟᱭᱵᱟᱞ ᱨᱤᱞᱤᱡᱤᱭᱚᱱ ᱢᱟᱠᱚ ᱚᱞ ᱟᱠᱟᱫ ᱜᱮ, ᱨᱮᱠᱚᱨᱰ ᱟᱠᱟᱫ ᱜᱮ ᱠᱚ᱾ ᱦᱚᱸᱜᱼᱚᱭ ᱱᱚᱰᱮ ᱴᱨᱟᱭᱵᱟᱞ ᱨᱤᱞᱤᱡᱤᱭᱚᱱ ᱠᱟᱛᱷᱟᱢ ᱢᱮᱱᱫᱟ ᱥᱮ ᱴᱨᱟᱭᱵᱟᱞ ᱠᱟᱛᱷᱟᱢ ᱢᱮᱱᱫᱟ, ᱦᱚᱸᱜᱼᱚᱭ ᱱᱚᱰᱮ ᱜᱮ ᱟᱨ ᱢᱤᱫᱴᱟᱝ ᱠᱩᱠᱞᱤ, ᱴᱨᱟᱭᱵᱟᱞ ᱟᱨ ᱟᱹᱫᱤᱵᱟᱹᱥᱤ ᱠᱤ ᱢᱤᱫ ᱜᱮᱭᱟ? ᱦᱮᱸ, ᱴᱨᱟᱭᱵᱟᱞ ᱫᱚ ᱤᱝᱨᱮᱡᱤ ᱥᱚᱵᱫ ᱠᱟᱱᱟ, ᱟᱹᱫᱤᱵᱟᱹᱥᱤ ᱦᱤᱱᱫᱤ ᱥᱚᱵᱫ ᱠᱟᱱᱟ, ᱚᱱᱟ ᱤᱭᱟᱹᱛᱮ ᱵᱟᱱᱟᱨ ᱢᱤᱫ ᱜᱮᱭᱟ᱾ ᱛᱟᱦᱞᱮ ᱤᱱᱰᱤᱡᱤᱱᱟᱥ ᱫᱚ ᱪᱮᱫ ᱠᱟᱱᱟ? ᱴᱨᱟᱭᱵᱟᱞ ᱢᱤᱱ ᱟᱹᱫᱤᱵᱟᱹᱥᱤ, ᱤᱱᱰᱤᱡᱤᱱᱟᱥ ᱥᱚᱫᱮᱥᱤ, ᱚᱱᱟ ᱦᱚᱸ ᱚᱱᱟ ᱮᱴᱟᱜ ᱨᱩᱯ ᱨᱮ ᱚᱱᱟ ᱜᱮᱢ ᱢᱮᱱ ᱫᱟᱲᱮᱭᱟᱜᱼᱟ, ᱱᱚᱰᱮᱱ ᱠᱚᱣᱟᱜ ᱵᱷᱟᱥᱟ ᱠᱟᱱᱟ, ᱱᱚᱰᱮᱱ ᱠᱚ ᱛᱟᱦᱮᱱ ᱦᱚᱲ, ᱚᱱᱟ ᱜᱮ ᱤᱱᱰᱤᱡᱤᱱᱟᱥ᱾ ᱴᱨᱟᱭᱵᱟᱞ ᱢᱮᱱᱛᱮ ᱟᱹᱫᱤᱵᱟᱹᱥᱤ ᱠᱟᱱᱟ, ᱱᱚᱣᱟ ᱢᱟ ᱵᱟᱠᱚ ᱢᱮᱱ ᱟᱠᱟᱫ ᱜᱚᱝᱠᱮ᱾ ᱴᱨᱟᱭᱵᱟᱞ ᱢᱮᱱᱛᱮ ᱜᱮ ᱟᱹᱫᱤᱵᱟᱹᱥᱤ ᱠᱟᱱᱟ ᱢᱮᱱᱛᱮ᱾ ᱪᱤᱠᱟᱛᱮ ᱴᱨᱟᱭᱤᱵ ᱫᱚ ᱪᱤᱠᱟᱛᱮ ᱴᱨᱟᱭᱤᱵ ᱟᱹᱫᱤᱵᱟᱹᱥᱤ ᱵᱟᱝ ᱠᱟᱱᱟ ᱠᱚ? ᱴᱨᱟᱭᱵᱟᱞ ᱠᱮᱴᱟᱜᱚᱨᱤ ᱨᱮ ᱟᱭᱢᱟ ᱦᱚᱲ ᱠᱚ ᱦᱤᱡᱩᱜᱚᱜᱼᱟ, ᱟᱭᱢᱟ ᱡᱟᱹᱛ ᱦᱚᱭᱛᱳ ᱠᱚ ᱦᱤᱡᱩᱜᱚᱜᱼᱟ, ᱡᱟᱦᱟᱸᱭ ᱫᱚ ᱟᱹᱫᱤᱵᱟᱹᱥᱤ ᱜᱮ ᱵᱟᱝ ᱠᱟᱱᱟ ᱠᱚ᱾ ᱵᱟᱝ, ᱪᱮᱫᱟᱜ ᱩᱱᱠᱩ ᱫᱚ ᱪᱮᱫᱟᱜ ᱟᱹᱫᱤᱵᱟᱹᱥᱤ ᱠᱚ ᱦᱤᱡᱩᱜᱼᱟ? ᱱᱚᱣᱟ ᱢᱤᱫᱴᱟᱝ ᱠᱮᱴᱟᱜᱚᱨᱤ ᱠᱟᱱᱟ, ᱥᱤᱰᱩᱞ ᱴᱨᱟᱭᱤᱵ ᱡᱟᱦᱟᱸ, ᱥᱟᱯᱳᱡ ᱥᱟᱵ ᱠᱟᱜ ᱢᱮ, ᱥᱤᱰᱩᱞ ᱴᱨᱟᱭᱤᱵ ᱢᱤᱫᱴᱟᱝ ᱦᱩᱰᱤᱧ ᱢᱟᱪᱷᱟ ᱫᱟᱹᱭᱠᱟᱹᱧ ᱮᱢ ᱮᱫᱟ᱾ ᱥᱤᱰᱩᱞ ᱴᱨᱟᱭᱤᱵ ᱡᱟᱦᱟᱸ ᱢᱤᱫᱴᱟᱝ ᱠᱮᱴᱟᱜᱚᱨᱤ ᱠᱟᱱᱟ, ᱡᱟᱦᱟᱸ ᱨᱮᱫᱚ ᱠᱚ ᱛᱟᱭᱚᱢ ᱟᱠᱟᱱ ᱡᱟᱹᱛ, ᱱᱚᱰᱮ ᱠᱚ ᱦᱤᱡᱩᱜᱚᱜᱼᱟ, ᱦᱤᱡᱩᱜᱚᱜᱼᱟ ᱠᱚ, ᱢᱮᱱᱠᱷᱟᱱ ᱟᱭᱢᱟ ᱡᱟᱹᱛ ᱠᱚ ᱦᱤᱡᱩᱜᱚᱜᱼᱟ, ᱧᱮᱞ ᱢᱮ, ᱛᱟᱭᱚᱢ ᱟᱠᱟᱱ ᱡᱟᱹᱛ ᱫᱚ ᱵᱟᱝ, ᱩᱱᱠᱩ ᱫᱚ ᱟᱹᱫᱤᱵᱟᱹᱥᱤ ᱜᱮ ᱵᱟᱝ ᱠᱟᱱᱟ ᱠᱚ᱾ ᱟᱹᱫᱤᱵᱟᱹᱥᱤ ᱫᱚ ᱚᱠᱚᱭ ᱠᱟᱱᱟ? ᱩᱱᱤᱭᱟᱜ ᱠᱨᱟᱭᱴᱮᱨᱤᱭᱟ ᱵᱟᱝ, ᱟᱹᱫᱤᱵᱟᱹᱥᱤᱭᱟᱜ ᱠᱨᱟᱭᱴᱮᱨᱤᱭᱟ ᱢᱮᱱᱟᱜᱼᱟ, ᱩᱱᱠᱩ ᱜᱮ ᱟᱹᱫᱤᱵᱟᱹᱥᱤ ᱫᱚᱠᱚ ᱢᱮᱛᱟ ᱠᱚᱣᱟ ᱠᱚ᱾ ᱟᱹᱫᱤᱵᱟᱹᱥᱤ ᱛᱮ ᱛᱮᱦᱮᱧ ᱠᱚ ᱥᱮᱰᱩᱞ ᱴᱨᱟᱭᱤᱵ ᱠᱟᱜ ᱠᱚᱣᱟ, ᱞᱤᱥᱴᱤᱝ ᱠᱟᱜ ᱠᱚᱣᱟ ᱠᱚ, ᱚᱠᱚᱭ ᱫᱚ ᱟᱹᱫᱤᱵᱟᱹᱥᱤᱭᱟᱜ ᱠᱟᱞᱪᱟᱨ ᱢᱮᱱᱟᱜ, ᱩᱱᱤᱭᱟᱜ ᱵᱷᱟᱥᱟ ᱢᱮᱱᱟᱜ, ᱩᱱᱤᱭᱟᱜ ᱨᱤᱛᱤ ᱨᱮᱣᱟᱡᱽ ᱢᱮᱱᱟᱜ, ᱚᱱᱠᱟᱱ ᱠᱚᱜᱮ ᱟᱹᱫᱤᱵᱟᱹᱥᱤᱭᱟᱜ ᱢᱤᱫ ᱞᱤᱥᱴ ᱨᱮᱠᱚ ᱟᱹᱜᱩ ᱟᱠᱟᱫ ᱠᱚᱣᱟ᱾ ᱩᱱᱠᱩ ᱫᱚ ᱥᱮᱰᱩᱞ ᱴᱨᱟᱭᱤᱵ ᱨᱮᱠᱚ ᱟᱹᱜᱩ ᱟᱠᱟᱫ ᱠᱚᱣᱟ, ᱩᱱᱠᱩ ᱢᱟ ᱟᱹᱫᱤᱵᱟᱹᱥᱤ᱾ ᱴᱨᱟᱭᱤᱵ ᱢᱟ ᱟᱝᱨᱮᱡᱤ ᱥᱚᱵᱫ ᱠᱟᱱ᱾ ᱟᱢᱮᱢ ᱢᱮᱱᱫᱟ, ᱤᱧ ᱢᱮᱱᱠᱷᱟᱱ ᱛᱮᱦᱮᱧ ᱱᱚᱣᱟ ᱡᱚᱱᱡᱟᱛᱤ ᱢᱤᱫᱴᱟᱝ ᱟᱹᱫᱤᱵᱟᱹᱥᱤ ᱵᱚᱱ ᱢᱮᱱ ᱠᱮᱭᱟ, ᱡᱩᱫᱟᱹ ᱡᱩᱫᱟᱹ ᱜᱮᱭᱟ᱾ ᱮᱠᱟᱞ, ᱦᱚᱸᱜᱼᱚᱭ ᱱᱚᱣᱟ ᱠᱟᱛᱷᱟ ᱨᱮᱜᱮ ᱦᱤᱡᱩᱜᱚᱜ ᱠᱟᱱᱟ ᱡᱮ ᱡᱟᱦᱟᱸ ᱥᱤᱰᱩᱞ ᱴᱨᱟᱭᱤᱵ ᱮᱢ ᱢᱮᱱᱫᱟ ᱥᱮ, ᱱᱚᱣᱟ ᱥᱤᱰᱩᱞ ᱴᱨᱟᱭᱤᱵ ᱨᱮ ᱱᱚᱝᱠᱟ ᱦᱚᱸ ᱡᱟᱹᱛ ᱢᱮᱱᱟᱜ ᱟᱠᱟᱫ ᱠᱚᱣᱟ ᱡᱟᱦᱟᱸᱭ ᱫᱚ ᱟᱹᱫᱤᱵᱟᱹᱥᱤ ᱵᱟᱝ ᱠᱟᱱᱟ ᱠᱚ, ᱡᱮᱞᱮᱠᱟ ᱛᱟᱢᱟᱝ, ᱵᱷᱩᱴᱤᱭᱟ, ᱱᱩᱠᱩ ᱠᱤ ᱟᱹᱫᱤᱵᱟᱹᱥᱤ ᱠᱟᱱᱟ ᱠᱚ? ᱵᱟᱝ, ᱵᱟᱝ, ᱵᱟᱝ᱾ ᱧᱮᱞ ᱢᱮ, ᱟᱹᱫᱤᱵᱟᱹᱥᱤ ᱫᱚ ᱡᱟᱦᱟᱸ ᱫᱚᱠᱚ ᱥᱮᱰᱩᱞ ᱴᱨᱟᱭᱤᱵ ᱠᱚ ᱜᱷᱳᱥᱤᱛ ᱟᱠᱟᱫ ᱠᱚ, ᱟᱹᱫᱤᱵᱟᱹᱥᱤ ᱠᱟᱱᱟ ᱠᱚ᱾ ᱪᱮᱫᱟᱜ ᱵᱟᱝ ᱠᱟᱱᱟ ᱠᱚ ᱟᱹᱫᱤᱵᱟᱹᱥᱤ? ᱟᱹᱫᱤᱵᱟᱹᱥᱤ ᱨᱮᱭᱟᱜ ᱯᱚᱨᱤᱵᱷᱟᱥᱟ ᱜᱮ ᱪᱮᱫ ᱠᱟᱱᱟ? ᱧᱮᱞ ᱢᱮ, ᱢᱤᱫᱴᱮᱱ ᱯᱟᱲᱦᱟᱣ ᱟᱸᱡᱚᱢᱟᱢ ᱠᱟᱱᱟ, ᱴᱷᱤᱠ ᱜᱮᱭᱟ? ᱴᱨᱟᱭᱵᱟᱞ ᱟᱨ ᱟᱹᱫᱤᱵᱟᱹᱥᱤ ᱪᱮᱫ ᱠᱟᱱᱟ ᱢᱮᱱᱛᱮ᱾ ᱪᱚᱞᱚ᱾ ᱟᱸᱡᱚᱢ ᱢᱮ᱾ The tribal population is found in almost all parts of the world. India has the largest concentration of tribal autochthonous population. The tribals are the autochthonous people of the land who are believed to be the early settlers in India peninsula. They are generally called the Adivasi. ᱚᱠᱚᱭ ᱠᱚ ᱴᱨᱟᱭᱤᱵᱥ ᱠᱟᱱᱟ, ᱩᱱᱠᱩ ᱜᱮ ᱢᱟᱠᱚ ᱟᱹᱫᱤᱵᱟᱹᱥᱤ᱾ ᱱᱚᱰᱮ ᱢᱟ ᱟᱵᱚ ᱛᱮᱦᱚᱸ ᱟᱹᱫᱤᱵᱟᱹᱥᱤ ᱵᱚᱱ ᱢᱮᱱᱮᱫ ᱠᱟᱱᱟ, ᱟᱨ ᱮᱴᱟᱜ ᱦᱚᱲ ᱦᱚᱸ ᱟᱹᱫᱤᱵᱟᱹᱥᱤ ᱠᱚ ᱢᱮᱛᱟ ᱵᱚᱱ ᱠᱟᱱᱟ᱾ ᱪᱚᱞᱚ, ᱮᱱᱛᱮ ᱠᱷᱟᱱ ᱱᱚᱣᱟ ᱡᱟᱦᱟᱸ ᱟᱢ ᱠᱟᱛᱷᱟᱢ ᱴᱨᱟᱭᱤᱵ ᱠᱚ ᱢᱮᱱ ᱟᱠᱟᱫᱟ᱾ ᱡᱟᱦᱟᱸ ᱠᱟᱛᱷᱟ ᱟᱢᱮᱢ ᱢᱮᱱ ᱠᱮᱫᱟ, ᱱᱚᱣᱟ ᱨᱮᱜᱮ ᱟᱭᱢᱟ ᱦᱚᱲᱟᱜ ᱢᱮᱱ ᱠᱟᱱᱟ ᱡᱮ ᱴᱨᱟᱭᱤᱵ ᱟᱨ ᱟᱹᱫᱤᱵᱟᱹᱥᱤ ᱱᱚᱣᱟ ᱫᱚ ᱮᱠᱮ ᱚᱯᱚᱨ ᱨᱮᱱᱟᱜ ᱥᱮ ᱢᱤᱫᱴᱟᱝ ᱫᱚ ᱦᱤᱱᱫᱤ ᱠᱟᱱᱟ, ᱚᱱᱟ ᱨᱮᱱᱟᱜ ᱤᱝᱞᱤᱥ ᱴᱨᱟᱭᱤᱵ ᱠᱟᱱᱟ, ᱱᱚᱣᱟ ᱜᱮ ᱵᱟᱝ ᱠᱚ ᱢᱟᱱᱟᱣ ᱵᱟᱛᱟᱣ ᱦᱟᱛᱟᱣ ᱠᱟᱫᱟ ᱟᱭᱢᱟ ᱦᱚᱲ᱾ ᱮᱱᱛᱮ ᱠᱷᱟᱱ ᱮᱱ ᱨᱮᱦᱚᱸ, ᱪᱚᱞᱚ, ᱛᱤᱦᱤᱧ ᱡᱮ ᱟᱵᱚᱣᱟᱜ ᱡᱟᱦᱟᱸ ᱜᱟᱯᱟᱞᱢᱟᱨᱟᱣ ᱨᱮᱱᱟᱜ ᱥᱟᱛᱟᱢ ᱛᱟᱦᱮᱸ ᱠᱟᱱ ᱛᱟᱵᱚᱱᱟ ᱱᱚᱣᱟ ᱟᱹᱫᱤᱵᱟᱹᱥᱤ ᱫᱷᱚᱨᱚᱢ ᱵᱟᱵᱚᱫ ᱛᱮ, ᱟᱭᱢᱟ ᱠᱤᱪᱷᱩ ᱠᱟᱛᱷᱟ ᱱᱚᱰᱮ ᱦᱚᱭᱛᱳ ᱵᱚᱱ ᱛᱷᱩᱛᱤ ᱠᱮᱫᱟ ᱟᱨ ᱟᱭᱢᱟ ᱠᱤᱪᱷᱩ ᱛᱷᱩᱛᱤ ᱨᱮᱱᱟᱜ ᱛᱟᱦᱮᱸᱭᱮᱱ ᱜᱮᱭᱟ, ᱨᱚᱲ ᱨᱮᱱᱟᱜ ᱛᱟᱦᱮᱸᱭᱮᱱ ᱜᱮᱭᱟ᱾ ᱢᱮᱱᱠᱷᱟᱱ ᱢᱩᱪᱟᱹᱫ ᱦᱟᱹᱵᱤᱡ ᱛᱮ ᱰᱤᱥᱤᱥᱮᱱ ᱢᱮᱠᱟᱨ ᱫᱚ ᱟᱯᱮ ᱠᱚᱜᱮ ᱠᱟᱱᱟ ᱯᱮ, ᱡᱟᱦᱟᱸᱭ ᱯᱮ ᱧᱮᱧᱮᱞ ᱠᱟᱱ ᱛᱟᱵᱚᱱᱟ᱾ ᱟᱯᱮ ᱚᱠᱟᱴᱟᱜ ᱵᱷᱟᱜᱮ ᱯᱮ ᱵᱩᱡᱽ ᱮᱫᱟ, ᱚᱠᱟᱴᱟᱜ ᱴᱷᱤᱠ ᱠᱟᱱᱟ ᱵᱟᱝ ᱠᱟᱱᱟ, ᱵᱟᱪ ᱵᱤᱪᱟᱹᱨ ᱥᱟᱱᱟᱢ ᱠᱤᱪᱷᱩ ᱫᱟᱭᱵᱷᱟᱨ ᱟᱯᱮ ᱪᱮᱛᱟᱱ ᱨᱮ ᱛᱟᱦᱮᱸᱭᱮᱱᱟ, ᱥᱮ ᱟᱯᱮ ᱜᱮᱯᱮ ᱵᱟᱪ ᱵᱤᱪᱟᱹᱨᱟ᱾ ᱟᱨ ᱟᱵᱚ ᱥᱟᱞᱟᱜ ᱜᱟᱞᱢᱟᱨᱟᱣ ᱞᱟᱹᱜᱤᱫ ᱠᱤᱱ ᱡᱚᱯᱲᱟᱣ ᱟᱠᱟᱱ ᱛᱟᱦᱮᱸᱫ ᱢᱚᱛᱤᱞᱟᱞ ᱥᱚᱨᱮᱱ ᱜᱚᱢᱠᱮ ᱟᱨ ᱛᱟᱦᱮᱸ ᱠᱟᱱ ᱛᱟᱦᱮᱸᱫ ᱢᱟᱥᱩᱫᱤ ᱴᱩᱰᱩ ᱜᱚᱢᱠᱮ᱾ ᱵᱟᱱᱟᱨ ᱜᱚᱢᱠᱮ ᱜᱮ ᱟᱹᱠᱤᱱᱟᱜ ᱫᱟᱢᱟᱱ ᱠᱟᱛᱷᱟ ᱠᱚ ᱢᱮᱱ ᱠᱷᱟᱹᱛᱤᱨ ᱛᱮ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ᱾ ᱟᱨ ᱛᱤᱦᱤᱧ ᱱᱚᱣᱟ ᱟᱹᱫᱤᱵᱟᱹᱥᱤ ᱫᱷᱚᱨᱚᱢ ᱵᱟᱵᱚᱫ ᱛᱮ, ᱟᱹᱫᱤᱵᱟᱹᱥᱤ ᱫᱷᱚᱨᱚᱢ ᱠᱳᱰ ᱵᱟᱵᱚᱫ ᱛᱮ ᱢᱤᱫᱴᱟᱝ ᱨᱚᱯᱚᱲ ᱦᱩᱭᱱᱟ᱾ ᱦᱮᱸ, ᱱᱚᱣᱟ ᱨᱮ ᱟᱭᱢᱟ ᱦᱚᱲᱟᱜ ᱢᱚᱛᱟᱢᱚᱛ ᱢᱮᱱᱟᱜ ᱟᱠᱟᱫᱟ ᱟᱨ ᱟᱭᱢᱟ ᱦᱚᱲᱟᱜ ᱢᱚᱛᱟᱢᱚᱛ ᱵᱟᱹᱱᱩᱜ ᱟᱠᱟᱫᱟ᱾ ᱢᱮᱱᱠᱷᱟᱱ ᱮᱱ ᱨᱮᱦᱚᱸ ᱫᱷᱚᱨᱚᱢ ᱠᱳᱰ ᱛᱤᱦᱤᱧ ᱞᱟᱹᱠᱛᱤ ᱠᱟᱱᱟ᱾ ᱚᱠᱟᱴᱟᱜ ᱞᱟᱹᱠᱛᱤ ᱠᱟᱱᱟ, ᱚᱠᱚᱭᱟᱜ ᱪᱮᱫ ᱞᱟᱹᱠᱛᱤ ᱠᱟᱱᱟ, ᱥᱮ ᱢᱤᱫᱴᱤᱡ ᱜᱮ ᱞᱟᱹᱠᱛᱤ ᱠᱟᱱᱟ, ᱱᱚᱣᱟ ᱥᱟᱱᱟᱢ ᱟᱯᱱᱟᱨᱟᱜ ᱵᱤᱪᱟᱹᱨ ᱠᱟᱱᱟ᱾ ᱟᱯᱮ ᱠᱚ ᱪᱮᱛᱟᱱ ᱨᱮᱜᱮ ᱞᱟᱫᱮ ᱛᱟᱦᱮᱱᱟ᱾ ᱟᱨ ᱛᱤᱦᱤᱧᱟᱜ ᱜᱟᱞᱢᱟᱨᱟᱣ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ Tribe Brand, sponsored by Nature Pure, rice bran oil and mustard oil, 100% natural, 100% healthy. Co-sponsored by Kalyani Fish Feed, faster growth and maximum farming profits.